ᱧᱮᱞ ᱯᱮ, ᱤᱧ ᱦᱚᱸᱜᱼᱚ ᱱᱚᱣᱟ ᱵᱷᱤᱰᱤᱭᱳ, ᱢᱟᱱᱮ ᱵᱷᱤᱰᱤᱭᱳ ᱮᱰᱤᱴ ᱞᱟᱹᱜᱤᱫ ᱛᱮᱦᱮᱧ ᱫᱚ ᱟᱵᱚ ᱫᱚᱵᱚᱱ ᱥᱮᱬᱟᱭᱮᱫᱟ ᱠᱮᱱᱵᱷᱟ ᱛᱮ ᱵᱷᱤᱰᱤᱭᱳ ᱮᱰᱤᱴ ᱪᱮᱫ ᱞᱮᱠᱟ ᱠᱟᱛᱮ ᱠᱚ ᱮᱰᱤᱴᱟ, ᱦᱮᱸ ᱥᱮ? ᱟᱫᱚ ᱯᱳᱭᱞᱳ ᱦᱚᱸᱜᱼᱚ ᱚᱸᱰᱮ, ᱟᱪᱪᱷᱟ, ᱱᱚᱣᱟ ᱠᱚᱫᱚ ᱮᱠᱫᱚᱢ ᱵᱮᱥᱤᱠ ᱡᱤᱱᱤᱥ ᱠᱟᱱᱟ᱾ ᱡᱚᱠᱷᱚᱱ ᱜᱮ ᱡᱟᱦᱟᱸ ᱵᱷᱤᱰᱤᱭᱳ ᱵᱚᱱ ᱮᱰᱤᱴᱟ, ᱦᱚᱸᱜᱼᱚ ᱚᱸᱰᱮ ᱡᱟᱦᱟᱸ ᱪᱮᱛᱟᱱ ᱨᱮᱱᱟᱜ ᱥᱚᱨᱴ ᱞᱚᱝ, ᱦᱚᱸᱜᱼᱚ ᱱᱚᱸᱰᱮ ᱚᱱᱟ ᱵᱷᱤᱰᱤᱭᱳ ᱨᱮᱱᱟᱜ ᱴᱟᱭᱴᱮᱞ ᱵᱚᱱ ᱮᱢᱟᱜᱼᱟ᱾ ᱮᱸᱰᱮᱠᱷᱟᱱ ᱯᱟᱸᱡᱟ ᱛᱮᱵᱚᱱ ᱧᱟᱢᱟ ᱡᱮ ᱪᱮᱫ ᱵᱷᱤᱰᱤᱭᱳ ᱠᱟᱱ ᱛᱟᱵᱚᱱᱟ, ᱟᱵᱚᱣᱟᱜ ᱵᱷᱤᱰᱤᱭᱳ ᱨᱮᱱᱟᱜ ᱴᱚᱯᱤᱠ ᱪᱮᱫ ᱠᱟᱱ ᱛᱟᱵᱚᱱᱟ᱾ ᱤᱧᱟᱹᱜ ᱫᱚ ᱥᱚᱦᱨᱟᱭ ᱠᱟᱱ ᱛᱤᱧᱟᱹ, ᱥᱚᱦᱨᱟᱭ ᱵᱷᱤᱰᱤᱭᱳ ᱠᱟᱱ ᱛᱤᱧᱟᱹ, ᱥᱚᱦᱨᱟᱭ ᱯᱚᱰᱠᱟᱥᱴ᱾ ᱴᱷᱤᱠ ᱜᱮᱭᱟ, ᱟᱫᱚ ᱩᱱᱤ ᱢᱤᱫᱴᱟᱝ ᱜᱚᱢᱠᱮ ᱠᱟᱱᱟᱭ, ᱟᱫᱚ ᱩᱱᱤ ᱥᱟᱞᱟᱜ ᱤᱧ ᱱᱚᱣᱟ ᱵᱷᱤᱰᱤᱭᱳ ᱴᱟᱜ ᱤᱧ ᱠᱚᱨᱟᱣ ᱮᱫᱟ᱾ ᱟᱫᱚ ᱠᱟᱛᱷᱟ ᱫᱚ ᱦᱩᱭᱩᱜ ᱠᱟᱱᱟ, ᱟᱫᱚ ᱤᱧ ᱦᱟᱱᱮ ᱢᱤᱫ ᱫᱤᱱᱤᱧ ᱥᱮᱬᱟ ᱠᱟᱜ ᱯᱮ ᱠᱟᱴ, ᱦᱮᱸ ᱥᱮ? ᱠᱟᱴ ᱪᱤᱠᱟᱹᱛᱮ ᱠᱟᱴ ᱦᱩᱭᱩᱜᱼᱟ? ᱦᱚᱸᱜᱼᱚᱭ ᱡᱮ ᱱᱩᱱ ᱢᱟᱨᱟᱝ ᱵᱷᱤᱰᱤᱭᱳ, 2 ᱢᱤᱱᱤᱴᱥ ᱨᱮᱱᱟᱜ ᱢᱤᱫᱴᱟᱝ ᱵᱷᱤᱰᱤᱭᱳ ᱠᱟᱱᱟ, ᱱᱚᱣᱟ ᱫᱚᱯᱮ ᱵᱩᱡᱽ ᱫᱟᱲᱮᱭᱟᱜ ᱠᱟᱱᱟ, 2 ᱢᱤᱱᱤᱴᱥ ᱨᱮᱱᱟᱜ ᱵᱷᱤᱰᱤᱭᱳ ᱴᱳᱴᱟᱞ, ᱢᱟᱱᱮ ᱱᱚᱣᱟ ᱯᱮ ᱵᱩᱡᱽ ᱫᱟᱲᱮᱭᱟᱜ ᱠᱟᱱᱟ ᱯᱩᱨᱟᱹ 2 ᱢᱤᱱᱤᱴᱥ ᱨᱮᱱᱟᱜ ᱵᱷᱤᱰᱤᱭᱳ ᱠᱟᱱᱟ᱾ ᱟᱫᱚ ᱦᱚᱸᱜᱼᱚᱭ 2 ᱢᱤᱱᱤᱴᱥ ᱨᱮ ᱫᱚ ᱠᱟᱴ ᱠᱟᱴ ᱠᱟᱛᱮ ᱵᱷᱤᱰᱤᱭᱳ ᱮᱰᱤᱴ ᱦᱩᱭᱩᱜᱼᱟ᱾ ᱥᱚᱵ ᱥᱚᱢᱚᱭ ᱤᱧ ᱫᱩᱧ ᱯᱳᱭᱞᱳ ᱠᱷᱚᱱᱤᱧ ᱢᱮᱛᱟ ᱯᱮᱭᱟ ᱡᱮ ᱵᱷᱤᱰᱤᱭᱳ ᱮᱰᱤᱴᱤᱝ ᱥᱚᱢᱚᱭ ᱡᱚᱠᱷᱚᱱ ᱵᱷᱤᱰᱤᱭᱳ ᱯᱮ ᱡᱟᱦᱟᱸᱭ ᱯᱮ ᱠᱮᱢᱮᱨᱟ ᱯᱮ ᱥᱟᱵᱟ, ᱟᱯᱮ ᱨᱮᱱ ᱡᱟᱦᱟᱸᱭ ᱠᱮᱢᱮᱨᱟ ᱢᱮᱱ ᱠᱚ ᱛᱟᱦᱮᱱᱟ, ᱩᱱᱠᱩ ᱠᱮᱢᱮᱨᱟ ᱢᱮᱱ ᱥᱚᱵ ᱥᱚᱢᱚᱭ ᱢᱮᱛᱟ ᱠᱚᱯᱮ ᱡᱮ ᱠᱟᱹᱴᱤᱡ ᱠᱟᱹᱴᱤᱡ ᱠᱞᱤᱯᱥ, ᱦᱮᱸ ᱥᱮ? ᱢᱟᱨᱟᱝ ᱢᱟᱨᱟᱝ ᱡᱚᱠᱷᱚᱱ ᱢᱩᱵᱷᱤ ᱠᱚ ᱠᱚᱨᱟᱣᱟ, ᱤᱧ ᱪᱮᱫ ᱤᱧ ᱞᱟᱹᱭ ᱠᱮᱫᱟ, 2 ᱜᱷᱚᱱᱴᱟ ᱨᱮᱱᱟᱜ ᱢᱩᱵᱷᱤ, 2 ᱜᱷᱚᱱᱴᱟ ᱨᱮᱱᱟᱜ ᱢᱩᱵᱷᱤ ᱵᱮᱱᱟᱣ ᱛᱮ ᱩᱱᱠᱩ ᱦᱩᱭᱩᱜ ᱠᱟᱱᱟ 2 ᱵᱚᱪᱷᱚᱨ ᱞᱟᱜᱟᱣ ᱠᱟᱱᱟ, 2 ᱤᱭᱟᱨᱥ ᱞᱟᱜᱟᱣ ᱠᱟᱱᱟ᱾ ᱪᱮᱫᱟᱜ? ᱠᱟᱨᱚᱱ ᱫᱚ ᱦᱩᱭᱩᱜ ᱠᱟᱱᱟ ᱠᱟᱹᱴᱤᱡ ᱠᱟᱹᱴᱤᱡ ᱠᱞᱤᱯᱥ ᱠᱚ ᱦᱟᱛᱟᱣᱟ ᱠᱚ, ᱵᱩᱡᱷᱟᱹᱣ ᱠᱮᱫᱟ ᱯᱮ? ᱟᱨ ᱢᱟᱨᱟᱝ ᱢᱟᱨᱟᱝ ᱠᱞᱤᱯᱥ ᱡᱩᱫᱤᱢ ᱦᱟᱛᱟᱣᱟ, ᱚᱱᱟ ᱫᱚ ᱮᱰᱤᱴ ᱨᱮ ᱠᱟᱹᱴᱤᱡ ᱯᱨᱚᱵᱞᱮᱢ ᱦᱩᱭᱩᱜᱼᱟ᱾ ᱟᱫᱚ ᱡᱚᱠᱷᱚᱱ ᱢᱤᱫᱴᱟᱝ ᱢᱩᱵᱷᱤ ᱠᱚ ᱠᱚᱨᱟᱣ ᱮᱫᱟ, ᱢᱩᱵᱷᱤ ᱨᱮᱱᱟᱜ ᱠᱤ ᱟᱨ 5 ᱥᱮᱠᱮᱱᱰ ᱨᱮᱱᱟᱜ, 6 ᱥᱮᱠᱮᱱᱰ ᱨᱮᱱᱟᱜ, ᱦᱮᱸ, ᱚᱱᱠᱟ ᱜᱮ ᱥᱤᱱ, ᱚᱱᱠᱟ ᱠᱟᱹᱴᱤᱡ ᱠᱟᱹᱴᱤᱡ ᱠᱞᱤᱯᱥ ᱫᱚᱠᱚ ᱦᱟᱛᱟᱣ ᱜᱮᱭᱟ ᱠᱚ᱾ ᱟᱫᱚ ᱚᱱᱟ ᱫᱚ ᱮᱰᱤᱴ ᱨᱮ ᱥᱩᱵᱤᱫᱷᱟᱜᱼᱟ, ᱵᱩᱡᱽ ᱠᱮᱫᱟ ᱯᱮ? ᱟᱨ ᱡᱟᱦᱟᱸ ᱢᱩᱵᱷᱤ ᱠᱚᱨᱮ ᱡᱟᱦᱟᱸ ᱵᱷᱤᱰᱤᱭᱳ ᱠᱟᱱᱟ, ᱚᱱᱟ ᱠᱚᱨᱮ ᱫᱚ ᱢᱟᱱᱮ ᱩᱱᱟᱹᱜ ᱜᱨᱟᱯᱷᱤᱠᱥ ᱥᱮ ᱩᱱᱟᱹᱜ ᱚᱱᱠᱟᱱ ᱵᱷᱟᱵᱮ ᱫᱚ ᱦᱟᱱᱮ ᱚᱞ ᱠᱚ ᱚᱱᱟ ᱠᱚᱫᱚ ᱵᱟᱝ ᱨᱟᱠᱟᱵᱼᱟ ᱥᱮ, ᱮᱞᱤᱢᱮᱱᱴ ᱠᱚ ᱚᱱᱠᱟ ᱠᱚᱫᱚ ᱵᱟᱝ ᱨᱟᱠᱟᱵ ᱜᱮᱭᱟ, ᱠᱷᱩᱵ ᱠᱚᱢ ᱨᱟᱠᱟᱵᱼᱟ᱾ ᱚᱱᱟ ᱫᱚ ᱢᱟᱱᱮ ᱚᱱᱠᱟ ᱫᱚ ᱞᱟᱹᱭ ᱵᱟᱝ ᱜᱟᱱᱚᱜᱼᱟ᱾ ᱟᱫᱚ ᱟᱵᱚᱣᱟᱜ ᱵᱷᱤᱰᱤᱭᱳ ᱡᱟᱦᱟᱸ ᱠᱟᱱᱟ, ᱟᱵᱚ ᱡᱟᱦᱟᱸ ᱵᱷᱤᱰᱤᱭᱳ ᱮᱰᱤᱴ ᱵᱚᱱ ᱥᱮᱬᱟᱭᱟ, ᱚᱱᱟ ᱫᱚ ᱦᱩᱭᱩᱜ ᱠᱟᱱᱟ ᱮᱞᱤᱢᱮᱱᱴ ᱠᱚ ᱨᱟᱠᱟᱵ ᱛᱟᱵᱚᱱᱟ, ᱦᱮᱸ ᱥᱮ ᱵᱟᱝ? ᱛᱟᱞᱟᱨᱮ ᱴᱚᱝ ᱴᱟᱝ ᱚᱱᱟ ᱠᱚ ᱨᱟᱠᱟᱵ ᱛᱟᱵᱚᱱᱟ, ᱛᱟᱞᱟᱨᱮ ᱚᱞ ᱪᱮᱫ ᱮ ᱨᱚᱲ ᱫᱟᱭ, ᱚᱱᱟ ᱨᱚᱲ ᱮᱠᱚᱨᱰᱤᱝ ᱚᱱᱟ ᱤᱭᱟᱹ ᱨᱟᱠᱟᱵᱼᱟ, ᱪᱮᱫ ᱠᱚ ᱞᱟᱹᱭᱟ, SFX music ᱥᱟᱰᱮᱭᱟ, ᱥᱟᱶᱛᱮ ᱦᱩᱭᱩᱜ ᱠᱟᱱᱟ ᱴᱮᱠᱥᱴ ᱨᱟᱠᱟᱵᱼᱟ, ᱦᱮᱸ ᱥᱮ ᱵᱟᱝ? ᱟᱫᱚ ᱚᱱᱟ ᱞᱟᱹᱜᱤᱫ ᱦᱩᱭᱩᱜ ᱠᱟᱱᱟ ᱵᱷᱤᱰᱤᱭᱳ ᱠᱟᱴ ᱦᱩᱭᱩᱜ ᱛᱟᱵᱚᱱᱟ, ᱠᱟᱹᱴᱤᱡ ᱠᱟᱹᱴᱤᱡ ᱛᱟᱞᱟᱨᱮ ᱛᱟᱞᱟᱨᱮ ᱠᱟᱴ ᱦᱩᱭᱩᱜ ᱛᱟᱵᱚᱱᱟ᱾ ᱟᱫᱚ ᱠᱟᱴ ᱫᱚ ᱚᱱᱟ ᱯᱳᱨᱥᱚᱱ ᱨᱮᱜᱮ ᱵᱚᱱ ᱠᱟᱴᱟ, ᱡᱟᱦᱟᱸ ᱯᱳᱨᱥᱚᱱ ᱨᱮ ᱦᱩᱭᱩᱜ ᱠᱟᱱᱟ ᱟᱢ ᱢᱤᱫᱴᱟᱝ ᱨᱚᱲ ᱠᱟᱱᱟᱢ, ᱨᱚᱲ ᱨᱚᱲ ᱛᱮ ᱯᱷᱩᱞ ᱥᱴᱚᱯ, ᱢᱟᱱᱮ ᱢᱤᱫᱴᱟᱝ ᱡᱚᱠᱷᱚᱱ ᱜᱮ ᱥᱠᱨᱤᱯᱴ ᱮᱢ ᱵᱮᱱᱟᱣᱟ, ᱡᱚᱠᱷᱚᱱ ᱜᱮ ᱟᱵᱚ ᱤᱭᱟᱹ ᱨᱮᱱᱟᱜ ᱡᱚᱠᱷᱚᱱ ᱵᱷᱤᱰᱤᱭᱳ ᱡᱚᱠᱷᱚᱱ ᱵᱚᱱ ᱮᱰᱤᱴᱟ, ᱵᱷᱤᱰᱤᱭᱳ ᱮᱰᱤᱴ, ᱥᱚᱨᱤ, ᱵᱷᱤᱰᱤᱭᱳ ᱡᱚᱠᱷᱚᱱ ᱵᱚᱱ ᱨᱮᱠᱚᱨᱰᱟ, ᱢᱤᱫᱴᱟᱝ ᱵᱷᱤᱰᱤᱭᱳ ᱵᱚᱱ ᱵᱮᱱᱟᱣᱟ, ᱵᱷᱤᱰᱤᱭᱳ ᱵᱮᱱᱟᱣ ᱞᱟᱦᱟ ᱨᱮ ᱛᱚ ᱟᱵᱚ ᱛᱚ ᱥᱠᱨᱤᱯᱴ ᱚᱞ ᱞᱟᱜᱟᱣ ᱵᱚᱱᱟ ᱥᱮ, ᱢᱟᱱᱮ ᱪᱮᱫ ᱵᱟᱨᱮᱛᱮ ᱵᱷᱤᱰᱤᱭᱳ ᱠᱟᱱ ᱛᱟᱢᱟ, ᱪᱮᱫ ᱮᱢ ᱞᱟᱹᱭᱟ ᱵᱟᱢ ᱞᱟᱹᱭᱟ, ᱟᱢ ᱛᱚ ᱟᱨ ᱱᱮᱛᱟ ᱢᱚᱱᱛᱨᱤ ᱞᱮᱠᱟᱱ ᱦᱚᱲ ᱫᱚ ᱵᱟᱝ ᱠᱟᱱᱟᱢ ᱛᱚ᱾ ᱚᱱᱟ ᱞᱟᱹᱜᱤᱫ ᱦᱩᱭᱩᱜ ᱠᱟᱱᱟ ᱥᱠᱨᱤᱯᱴ ᱞᱟᱜᱟᱜ ᱛᱟᱢᱟ, ᱦᱮᱸ ᱥᱮ? ᱟᱫᱚ ᱥᱠᱨᱤᱯᱴ ᱫᱚ ᱚᱞ ᱟᱠᱚ, ᱥᱠᱨᱤᱯᱴ ᱠᱚ ᱚᱞ ᱟᱠᱚ᱾ ᱟᱡᱷᱩᱲᱟᱹ ᱡᱟᱦᱟᱱ ᱛᱟᱦᱟᱱ ᱞᱟᱹᱭ ᱞᱮᱠᱷᱟᱱ ᱫᱚ ᱵᱟᱝ ᱜᱟᱱᱚᱜᱼᱟ᱾ ᱩᱱᱟᱹᱜ ᱪᱮᱦᱨᱟ ᱤᱧᱟᱹᱜ ᱵᱷᱤᱰᱤᱭᱳ ᱠᱚᱫᱚ ᱡᱷᱚᱛᱚ ᱠᱤᱪᱷᱩ ᱥᱠᱨᱤᱯᱴ ᱵᱮᱥ ᱤᱭᱟᱹ ᱠᱟᱱᱟ, ᱵᱷᱤᱰᱤᱭᱳ ᱠᱟᱱᱟ᱾ ᱛᱚᱵᱮᱱᱟ ᱢᱤᱫᱴᱟᱝ ᱯᱟᱨᱯᱷᱮᱠᱴ ᱢᱤᱫᱴᱟᱝ ᱵᱷᱤᱰᱤᱭᱳ ᱵᱮᱱᱟᱜᱼᱟ, ᱵᱟᱠᱷᱟᱱ ᱫᱚ ᱡᱟᱦᱟᱱᱟᱜ ᱜᱮ ᱟᱪᱠᱟ ᱜᱮ ᱠᱮᱢᱮᱨᱟᱢ ᱚᱱ ᱠᱮᱫᱟ, ᱨᱚᱲ ᱠᱮᱫᱟᱢ, ᱩ ᱟ ᱜᱚ ᱜᱟ ᱪᱚ ᱪᱟ ᱛᱮᱜᱮ ᱟᱢ ᱫᱚ ᱥᱟᱨᱟᱫᱤᱱ ᱴᱟᱭᱤᱢ ᱯᱟᱨᱚᱢᱚᱜ ᱛᱟᱢᱟ᱾ ᱚᱱᱟ ᱫᱚ ᱯᱟᱨᱯᱷᱮᱠᱴ ᱵᱷᱤᱰᱤᱭᱳ ᱫᱚ ᱵᱟᱝ ᱠᱚ ᱞᱟᱹᱭ ᱛᱟᱢᱟ᱾ ᱟᱫᱚ ᱚᱱᱟ ᱚᱠᱚᱭ ᱦᱚᱲ ᱦᱚᱸ ᱵᱟᱝ ᱠᱚ ᱠᱩᱥᱤᱭᱟᱜ ᱛᱟᱢᱟ, ᱧᱮᱞ ᱦᱚᱸ ᱵᱟᱝ ᱠᱚ, ᱰᱤᱥᱞᱟᱭᱤᱠ ᱠᱟᱛᱮ ᱠᱚ ᱫᱟᱹᱲᱟ ᱠᱚ, ᱚᱠᱚᱭ ᱦᱚᱸ ᱵᱟᱝ ᱠᱚ ᱥᱮᱭᱟᱨ ᱛᱟᱢᱟ᱾ ᱚᱱᱟ ᱠᱷᱟᱹᱛᱤᱨ ᱜᱮ ᱵᱷᱤᱰᱤᱭᱳ ᱵᱮᱱᱟᱣ ᱞᱟᱦᱟ ᱥᱠᱨᱤᱯᱴ, ᱟᱫᱚ ᱥᱠᱨᱤᱯᱴ ᱪᱤᱠᱟᱹ ᱠᱟᱛᱮ ᱯᱮ ᱵᱮᱱᱟᱣᱟ ᱚᱱᱟ ᱦᱚᱸ ᱞᱤᱧ ᱢᱮᱛᱟ ᱯᱮᱭᱟ, ᱢᱮᱱᱠᱷᱟᱱ ᱟᱜᱮ ᱵᱷᱤᱰᱤᱭᱳ ᱮᱰᱤᱴᱤᱝ ᱵᱚᱱ ᱥᱮᱬᱟ ᱞᱮᱜᱮ, ᱚᱱᱟ ᱛᱟᱭᱚᱢ ᱥᱠᱨᱤᱯᱴ ᱚᱞ ᱵᱚᱱ ᱥᱮᱬᱟ ᱟᱯᱮᱭᱟᱞᱮ᱾ ᱟᱫᱚ ᱥᱠᱨᱤᱯᱴ ᱨᱮ ᱟᱹᱰᱤ ᱪᱮᱦᱨᱟ ᱢᱚᱡᱽ ᱥᱟᱺᱦᱤᱡ ᱚᱞ ᱛᱟᱦᱮᱱᱟ᱾ ᱟᱫᱚ ᱥᱠᱨᱤᱯᱴ ᱢᱟᱱᱮ ᱪᱮᱫ? ᱥᱠᱨᱤᱯᱴ ᱢᱟᱱᱮ ᱢᱤᱫᱴᱟᱝ ᱠᱚᱯᱤ ᱨᱮᱢ ᱚᱞ ᱮᱫᱟ, ᱢᱟᱱᱮ ᱠᱷᱟᱛᱟ ᱨᱮᱢ ᱚᱞ ᱮᱫᱟ, ᱱᱳᱴᱵᱩᱠ ᱨᱮᱢ ᱚᱞ ᱮᱫᱟ᱾ ᱟᱫᱚ ᱚᱱᱟ ᱨᱮᱛᱚ ᱟᱢᱟᱜ ᱛᱚ ᱠᱚᱢᱟ ᱛᱟᱦᱮᱱ ᱛᱟᱢᱟ, ᱯᱷᱩᱞ ᱥᱴᱚᱯ ᱛᱟᱦᱮᱱ ᱛᱟᱢᱟ, ᱡᱷᱚᱛᱚᱣᱟᱜ ᱜᱮ ᱛᱟᱦᱮᱱ ᱛᱟᱢᱟ, ᱦᱮᱸ ᱥᱮ? ᱚᱱᱟ ᱧᱮᱞ ᱠᱟᱛᱮ ᱜᱮ ᱟᱢ ᱫᱚ, ᱢᱟᱱᱮ ᱪᱮᱫ ᱤᱧ ᱞᱟᱹᱭᱟ, ᱟᱢᱟᱜ ᱡᱟᱦᱟᱸ ᱵᱷᱚᱭᱮᱥ ᱠᱟᱱ ᱛᱟᱢᱟ ᱚᱱᱟᱢ ᱨᱮᱠᱚᱨᱰᱟ᱾ ᱟᱫᱚ ᱦᱚᱸᱜᱼᱚᱭ ᱡᱮ ᱤᱧ ᱴᱷᱮᱱ ᱫᱚ ᱦᱚᱸᱜᱼᱚᱭ ᱧᱮᱞ ᱧᱟᱢ ᱫᱟᱯᱮ, ᱱᱚᱣᱟ ᱫᱚ ᱯᱩᱨᱟᱹᱯᱩᱨᱤ, ᱢᱟᱱᱮ ᱯᱩᱨᱟᱹ ᱟᱹᱞᱤᱧᱟᱜ ᱫᱚ ᱵᱷᱤᱰᱤᱭᱳ ᱟᱹᱰᱤ ᱨᱚᱠᱚᱢ ᱠᱟᱛᱮ ᱞᱤᱧ ᱨᱮᱠᱚᱨᱰ ᱟᱹᱞᱤᱧ, ᱢᱟᱱᱮ ᱚᱱᱟ ᱯᱨᱚᱥᱮᱥ ᱠᱚᱦᱚᱸᱧ ᱩᱫᱩᱜ ᱟᱯᱮᱭᱟ᱾ ᱱᱤᱛᱚᱜ ᱡᱟᱥᱴ ᱢᱚᱱᱮ ᱯᱮ ᱦᱚᱸᱜᱼᱚᱭ ᱤᱧᱟᱹᱜ ᱱᱚᱰᱮ ᱜᱟᱛᱷᱟᱲ ᱠᱟᱱᱟᱹᱧ, ᱢᱤᱫᱴᱟᱝ ᱢᱟᱭᱤᱠ ᱯᱮ ᱧᱮᱞ ᱧᱟᱢᱮᱫ ᱛᱤᱧᱟᱹ, ᱦᱮᱸ ᱥᱮ ᱵᱟᱝ? ᱤᱧᱟᱹᱜ ᱱᱚᱰᱮ ᱢᱤᱫᱴᱟᱝ ᱢᱟᱭᱤᱠ ᱯᱮ ᱧᱮᱞ ᱧᱟᱢ ᱫᱟ ᱛᱚ? ᱦᱚᱸ, ᱢᱟᱭᱤᱠ ᱯᱮ ᱧᱮᱞ ᱧᱟᱢ ᱫᱟ ᱛᱚ? ᱦᱳᱭ᱾ ᱦᱮᱸ ᱫᱟᱫᱟ᱾ ᱦᱳᱭ, ᱦᱳᱭ᱾ ᱱᱚᱣᱟ ᱫᱚ ᱰᱟᱭᱨᱮᱠᱴ ᱨᱮᱠᱚᱨᱰᱚᱜ ᱠᱟᱱ ᱛᱤᱧᱟᱹ, ᱵᱩᱡᱽ ᱫᱟᱯᱮ? ᱱᱚᱰᱮ ᱫᱚ ᱰᱟᱭᱨᱮᱠᱴ ᱤᱧ ᱨᱮᱠᱚᱨᱰ ᱫᱟ᱾ ᱦᱚᱸᱜᱼᱚᱭ ᱢᱟᱭᱤᱠ ᱥᱟᱶᱛᱮ, ᱦᱚᱸᱜᱼᱚᱭ ᱛᱚᱨᱟ ᱢᱟᱭᱤᱠ ᱠᱟᱱᱟ, ᱢᱟᱭᱤᱠ ᱥᱟᱶᱛᱮ ᱠᱮᱢᱮᱨᱟ ᱥᱟᱶᱛᱮ ᱚᱱᱟ ᱫᱚ ᱯᱩᱨᱟᱹ ᱞᱤᱧ ᱤᱭᱟᱹ ᱠᱟᱫᱟ, ᱠᱟᱱᱮᱠᱴ ᱠᱟᱫᱟᱞᱤᱧ᱾ ᱟᱫᱚ ᱚᱱᱠᱟ ᱵᱷᱤᱰᱤᱭᱳ ᱦᱩᱭᱩᱜ ᱠᱟᱱᱟ᱾ ᱟᱫᱚ ᱚᱱᱟᱜᱤᱧ ᱞᱟᱹᱭᱫᱟ ᱡᱮ ᱟᱢ ᱡᱚᱠᱷᱚᱱ ᱚᱱᱠᱟ ᱵᱷᱤᱰᱤᱭᱳᱢ ᱵᱮᱱᱟᱣᱟ, ᱞᱟᱦᱟᱛᱮ ᱟᱢ ᱢᱟᱱᱮ ᱵᱷᱤᱰᱤᱭᱳ ᱯᱷᱩᱴᱮᱡᱽ ᱟᱞᱟᱫᱟ ᱛᱮᱢ ᱦᱟᱛᱟᱣ ᱫᱟᱲᱮᱭᱟᱜᱼᱟ, ᱟᱨ ᱚᱰᱤᱭᱳ ᱛᱮᱫ ᱦᱚᱸ ᱟᱞᱟᱫᱟ ᱛᱮᱢ ᱦᱟᱛᱟᱣ ᱫᱟᱲᱮᱭᱟᱜᱼᱟ᱾ ᱟᱫᱚ ᱟᱹᱞᱤᱧᱟᱜ ᱫᱚ ᱱᱮᱛᱟᱨ ᱫᱚ ᱟᱹᱰᱤ ᱨᱚᱠᱚᱢ ᱠᱟᱛᱮ ᱵᱷᱤᱰᱤᱭᱳ ᱞᱤᱧ ᱦᱟᱛᱟᱣᱟ᱾ ᱰᱟᱭᱨᱮᱠᱴ ᱦᱚᱸ ᱠᱤᱪᱷᱩ ᱵᱷᱤᱰᱤᱭᱳ ᱫᱚ ᱦᱩᱭᱩᱜ ᱠᱟᱱᱟ ᱯᱩᱨᱟᱹ ᱣᱤᱛᱷ ᱵᱷᱤᱰᱤᱭᱳ ᱯᱞᱟᱥ ᱦᱩᱭᱩᱜ ᱠᱟᱱᱟ ᱚᱰᱤᱭᱳ ᱞᱤᱧ ᱦᱟᱛᱟᱣ ᱜᱮᱭᱟ, ᱟᱨ ᱥᱟᱶᱛᱮ ᱦᱩᱭᱩᱜ ᱠᱟᱱᱟ ᱠᱤᱪᱷᱩ ᱠᱤᱪᱷᱩ ᱴᱟᱭᱤᱢ ᱫᱚ ᱚᱰᱤᱭᱳ ᱨᱮᱱᱟᱜ ᱫᱚ ᱟᱞᱟᱫᱟ ᱢᱤᱫᱴᱟᱝ ᱟᱣᱩᱴᱯᱩᱴ ᱛᱟᱦᱮᱱ ᱛᱟᱹᱞᱤᱧᱟ, ᱚᱰᱤᱭᱳ ᱫᱚ ᱟᱞᱟᱫᱟ ᱨᱮᱠᱚᱨᱰᱚᱜ ᱠᱟᱱᱟ᱾ ᱚᱱᱟ ᱡᱟᱦᱟᱸ ᱯᱨᱚᱯᱷᱮᱥᱟᱨ ᱜᱚᱢᱠᱮᱭᱟᱜ ᱤᱧ ᱩᱫᱩᱜ ᱟᱫ ᱯᱮᱭᱟ, ᱚᱱᱟ ᱫᱚ ᱚᱰᱤᱭᱳ ᱟᱞᱟᱫᱟ ᱛᱮᱞᱤᱧ ᱦᱟᱛᱟᱣ ᱠᱟᱫᱟ, ᱟᱨ ᱦᱩᱭᱩᱜ ᱠᱟᱱᱟ ᱵᱷᱤᱰᱤᱭᱳ ᱟᱞᱟᱫᱟ ᱛᱮ, ᱢᱟᱱᱮ ᱵᱟᱨᱭᱟ ᱰᱤᱵᱷᱟᱭᱤᱥ ᱪᱟᱞᱟᱜ ᱠᱟᱱ ᱛᱟᱦᱮᱸᱫ, ᱵᱩᱡᱽ ᱫᱟᱯᱮ? ᱦᱚᱸᱜᱼᱚ ᱱᱚᱣᱟ ᱡᱟᱦᱟᱸ ᱤᱧᱟᱹᱜ ᱢᱟᱭᱤᱠ ᱠᱟᱱᱟ, ᱢᱟᱭᱤᱠ ᱥᱟᱶᱛᱮ ᱫᱚ ᱢᱤᱫᱴᱟᱝ ᱢᱳᱵᱟᱭᱤᱞ ᱥᱟᱶᱛᱮ ᱠᱟᱱᱮᱠᱴ ᱢᱮᱱᱟᱜᱼᱟ, ᱟᱨ ᱱᱚᱣᱟ ᱡᱟᱦᱟᱸ ᱠᱟᱱᱟ ᱚᱱᱟ ᱫᱚ ᱠᱮᱢᱮᱨᱟ ᱛᱮ ᱦᱩᱭᱩᱜ ᱠᱟᱱᱟ, ᱵᱩᱡᱷᱟᱹᱣ ᱠᱮᱫᱟ? ᱵᱟᱨᱭᱟ ᱰᱤᱵᱷᱟᱭᱤᱥ ᱨᱮ ᱠᱟᱹᱢᱤ ᱪᱟᱞᱟᱜ ᱠᱟᱱ ᱛᱟᱦᱮᱸᱫ᱾ ᱟᱫᱚ ᱡᱟᱭᱦᱳᱠ, ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱤᱧ ᱡᱟᱦᱟᱸ ᱠᱟᱛᱷᱟᱧ ᱢᱮᱛᱟ ᱯᱮ ᱠᱟᱱᱟ, ᱚᱱᱟ ᱡᱮ ᱱᱚᱜᱼᱚᱭ ᱠᱟᱴ ᱦᱩᱭᱩᱜ ᱛᱟᱵᱚᱱᱟ, ᱠᱟᱴ ᱴᱟᱭᱤᱢ ᱫᱚ ᱦᱩᱭᱩᱜ ᱠᱟᱱᱟ ᱚᱠᱟ ᱴᱷᱮᱱ ᱵᱚᱱ ᱠᱟᱴᱟ? ᱠᱟᱴ ᱫᱚ ᱚᱱᱠᱟᱱ ᱴᱟᱭᱤᱢ ᱨᱮᱜᱮ ᱡᱟᱦᱟᱸ ᱨᱮᱜᱮ ᱫᱚ ᱦᱩᱭᱩᱜ ᱠᱟᱱᱟ ᱟᱢ ᱯᱷᱩᱞ ᱥᱴᱚᱯ ᱮᱢ ᱞᱟᱜᱟᱣ ᱠᱟᱫᱟ, ᱠᱟᱹᱴᱤᱡ ᱮᱢ ᱛᱤᱸᱜᱩ ᱟᱠᱟᱱᱟ, ᱚᱱᱟ ᱡᱟᱭᱜᱟ ᱨᱮ ᱪᱟᱞᱟᱣ ᱠᱟᱛᱮ ᱦᱚᱸᱜᱼᱚ ᱱᱚᱰᱮ ᱱᱚᱝᱠᱟᱢ ᱠᱞᱤᱠ ᱞᱮᱱᱠᱷᱟᱱ ᱜᱮ ᱟᱫᱚ ᱱᱚᱜᱼᱚᱭ ᱠᱟᱴ ᱮᱱᱟ, ᱢᱤᱫᱴᱟᱝ ᱥᱯᱞᱤᱴ ᱮᱱᱟ, ᱦᱮᱸ ᱥᱮ? ᱱᱚᱣᱟ ᱜᱮ ᱮᱰᱤᱴᱤᱝ ᱵᱷᱟᱥᱟ ᱨᱮᱫᱚ ᱥᱯᱞᱤᱴ ᱦᱚᱸᱠᱚ ᱞᱟᱹᱭᱟ, ᱠᱟᱴ ᱦᱚᱸᱠᱚ ᱞᱟᱹᱭᱟ᱾ ᱟᱫᱚ ᱚᱱᱟ ᱫᱚ ᱡᱟᱦᱟᱸᱭ ᱡᱟᱦᱟᱸᱭ ᱡᱟᱦᱟᱸ ᱴᱩᱞᱥ ᱯᱮ ᱤᱭᱩᱡᱽ ᱫᱟ ᱮᱰᱤᱴᱤᱝ ᱞᱟᱹᱜᱤᱫ, ᱡᱟᱦᱟᱸ ᱴᱩᱞᱥ, ᱥᱚᱯᱷᱴᱣᱮᱭᱟᱨ, ᱮᱯ, ᱡᱟᱦᱟᱸ ᱜᱮᱯᱮ ᱤᱭᱩᱡᱽ ᱮᱫᱟ, ᱚᱱᱟ ᱨᱮᱫᱚ ᱚᱱᱠᱟ ᱜᱮ ᱚᱞ ᱛᱟᱦᱮᱱᱟ, ᱦᱮᱸ ᱥᱮ᱾ ᱱᱚᱣᱟ ᱨᱮᱫᱚ ᱥᱯᱞᱤᱴ ᱚᱞ ᱛᱟᱦᱮᱱᱟ, ᱟᱨᱦᱚᱸ ᱠᱮᱯᱠᱟᱴ ᱨᱮᱯᱮ ᱪᱟᱞᱟᱣ ᱞᱮᱠᱷᱟᱱ ᱦᱚᱭᱛᱳ ᱚᱸᱰᱮ ᱫᱚ ᱠᱟᱴ ᱚᱞ ᱛᱟᱦᱮᱱᱟ, ᱟᱹᱰᱤ ᱨᱚᱠᱚᱢ ᱡᱮ ᱡᱟᱨ ᱴᱩᱞᱥ ᱨᱮ ᱟᱞᱟᱫᱟ, ᱠᱤᱱᱛᱩ ᱢᱮᱱ ᱫᱚ ᱦᱩᱭᱩᱜ ᱠᱟᱱᱟ ᱱᱚᱣᱟ ᱫᱚᱢ ᱰᱤᱵᱷᱟᱭᱤᱰ ᱮᱫᱟ, ᱟᱞᱟᱫᱟ ᱟᱞᱟᱫᱟ ᱯᱟᱨᱴ ᱨᱮᱢ ᱰᱤᱵᱷᱟᱭᱤᱰ ᱮᱫᱟ᱾ ᱱᱚᱰᱮ ᱦᱚᱸ ᱡᱮᱢᱚᱱ ᱚᱸᱰᱮᱧ ᱤᱭᱟᱹ ᱠᱤᱫᱟᱹᱧ, ᱚᱸᱰᱮᱧ ᱥᱤᱞᱮᱠᱴ ᱠᱮᱫᱟ ᱟᱨᱤᱧ ᱱᱚᱰᱮᱧ ᱥᱯᱞᱤᱴ ᱜᱚᱫ ᱠᱟᱫᱟ, ᱥᱯᱞᱤᱴ ᱯᱮᱡᱽ᱾ ᱟᱫᱚ ᱱᱚᱝᱠᱟ ᱱᱚᱝᱠᱟ ᱛᱮ ᱯᱩᱨᱟᱹ ᱥᱯᱞᱤᱴ ᱤᱫᱤ ᱠᱮᱫᱟᱢ᱾ ᱱᱚᱝᱠᱟ ᱱᱚᱝᱠᱟ ᱛᱮ ᱵᱟᱨᱭᱟ ᱯᱮᱭᱟ, ᱤᱧ ᱵᱟᱨᱭᱟ ᱯᱮᱭᱟ ᱥᱯᱞᱤᱴ ᱠᱟᱛᱮᱧ ᱩᱫᱩᱜ ᱟᱯᱮ ᱠᱟᱱᱟ᱾ ᱚᱱᱟᱧ ᱥᱯᱞᱤᱴ ᱠᱮᱫᱟ, ᱥᱯᱞᱤᱴ ᱠᱟᱛᱮ ᱵᱟᱹᱠᱤ ᱫᱚᱧ, ᱤᱧ ᱫᱚ ᱡᱟᱥᱴ ᱟᱯᱮ ᱩᱫᱩᱜ ᱞᱟᱹᱜᱤᱫ ᱱᱚᱣᱟ ᱫᱚᱧ ᱰᱤᱞᱤᱴ ᱠᱟᱜ ᱠᱟᱱᱟ, ᱱᱚᱣᱟᱴᱟᱜ ᱯᱳᱨᱥᱚᱱ ᱫᱚᱧ ᱰᱤᱞᱤᱴ ᱠᱟᱜ ᱠᱟᱱᱟ᱾ ᱟᱫᱚ ᱴᱳᱴᱟᱞ ᱛᱤᱱᱟᱹᱜ ᱦᱩᱭᱱᱟ? ᱴᱳᱴᱟᱞ ᱯᱮᱭᱟ ᱯᱳᱨᱥᱚᱱ ᱦᱩᱭᱱᱟ, ᱦᱮᱸ ᱥᱮ? ᱟᱫᱚ ᱦᱚᱸᱜᱼᱚ ᱱᱚᱝᱠᱟ ᱦᱚᱸᱜᱼᱚᱭ ᱡᱮ ᱟᱫᱚ ᱱᱚᱰᱮ ᱢᱤᱫᱴᱟᱝ ᱢᱤᱫᱴᱟᱝ ᱤᱧ ᱮᱰᱤᱴ ᱠᱮᱫᱟ᱾ ᱟᱫᱚ ᱟᱪᱪᱷᱟ, ᱤᱧ ᱡᱩᱫᱤ ᱵᱟᱹᱧ ᱠᱟᱴ ᱠᱮᱭᱟ, ᱪᱮᱫ ᱯᱨᱚᱵᱞᱮᱢ ᱦᱩᱭᱩᱜ ᱛᱟᱯᱮᱭᱟ, ᱤᱧ ᱩᱫᱩᱜ ᱟᱯᱮ ᱠᱟᱹᱱᱟᱹᱧ, ᱦᱮᱸ ᱥᱮ? ᱡᱟᱦᱟᱸᱭ ᱡᱩᱫᱤ ᱯᱮ ᱞᱟᱹᱭᱟ ᱡᱮ, "ᱫᱟᱫᱟ, ᱪᱮᱫᱟᱜ ᱮᱢ ᱠᱟᱴ ᱮᱫᱟ? ᱵᱟᱝ ᱠᱟᱴ ᱠᱟᱛᱮ ᱛᱚ ᱮᱰᱤᱴ ᱜᱟᱱᱚᱜᱼᱟ", ᱱᱚᱣᱟ ᱠᱚᱥᱪᱮᱱ ᱨᱟᱠᱟᱵ ᱜᱮᱭᱟ᱾ ᱟᱫᱚ ᱚᱱᱟ ᱠᱚᱥᱪᱮᱱ ᱨᱮᱱᱟᱜ ᱟᱱᱥᱟᱨ ᱤᱧ ᱮᱢᱟ ᱯᱮ ᱠᱟᱱᱟ᱾ ᱥᱟᱵ ᱠᱟᱜ ᱯᱮ, ᱤᱧ ᱡᱟᱥᱴ ᱱᱚᱰᱮᱧ ᱞᱟᱹᱭᱫᱟ, ᱱᱚᱰᱮ ᱤᱧ ᱞᱟᱹᱭᱫᱟᱹᱧ ᱥᱟᱹᱜᱩᱱ ᱥᱚᱦᱨᱟᱭ ᱠᱟᱛᱷᱟᱴᱟᱜ ᱤᱧ ᱞᱟᱹᱭ ᱠᱟᱫᱟ, ᱦᱮᱸ ᱥᱮ? ᱱᱚᱰᱮ ᱤᱧ ᱢᱤᱫᱴᱟᱝ ᱥᱟᱹᱜᱩᱱ ᱥᱚᱦᱨᱟᱭ ᱠᱟᱛᱷᱟᱧ ᱞᱟᱹᱭ ᱠᱟᱫᱟ᱾ ᱟᱫᱚ ᱦᱚᱸᱜᱼᱚ ᱱᱚᱰᱮ ᱥᱟᱹᱜᱩᱱ ᱥᱚᱦᱨᱟᱭ ᱤᱧ ᱫᱩᱧ ᱞᱟᱹᱭᱫᱟ ᱚᱞ ᱦᱚᱪᱚᱭᱤᱧ, ᱱᱚᱣᱟ ᱫᱚ ᱯᱩᱨᱟᱹᱧ ᱤᱭᱟᱹ ᱜᱚᱫ ᱠᱟᱱᱟ, ᱥᱮᱴ ᱮᱥ ᱵᱮᱠᱜᱨᱟᱣᱩᱱᱰ ᱜᱚᱫ ᱠᱟᱜ ᱠᱟᱹᱱᱟᱹᱧ᱾ ᱟᱫᱚ ᱥᱟᱹᱜᱩᱱ ᱥᱚᱦᱨᱟᱭ ᱚᱱᱮ ᱡᱮ ᱚᱞ ᱫᱟᱹᱧ, ᱚᱸᱰᱮ ᱥᱟᱹᱜᱩᱱ ᱥᱚᱦᱨᱟᱭᱤᱧ ᱚᱞ ᱫᱟ᱾ ᱟᱫᱚ ᱧᱮᱞ ᱯᱮ, ᱥᱟᱹᱜᱩᱱ ᱥᱚᱦᱨᱟᱭ, ᱱᱚᱣᱟ ᱠᱟᱛᱷᱟᱧ ᱚᱞ ᱠᱮᱫᱟ᱾ ᱱᱚᱣᱟ ᱚᱞ ᱠᱟᱛᱮ, ᱚᱱᱟ ᱠᱚᱫᱚ ᱡᱷᱚᱛᱚ ᱤᱭᱟᱹ ᱨᱮᱜᱮ ᱥᱮᱬᱟ ᱦᱩᱭ ᱠᱟᱱᱟ᱾ ᱟᱯᱮ ᱤᱭᱟᱹ ᱨᱮᱯᱮ ᱚᱱᱟ ᱪᱮᱫ ᱠᱚ ᱪᱤᱠᱟᱹᱭ ᱦᱩᱭᱩᱜᱼᱟ, ᱵᱟᱝ ᱪᱤᱠᱟᱹᱭ ᱦᱩᱭᱩᱜᱼᱟ, ᱱᱚᱣᱟ ᱠᱚᱫᱚ ᱡᱷᱚᱛᱚ ᱟᱵᱚᱣᱟᱜ ᱡᱟᱦᱟᱸ ᱜᱨᱟᱯᱷᱤᱠ ᱰᱤᱡᱟᱭᱤᱱ ᱨᱮᱱᱟᱜ ᱠᱞᱟᱥ ᱦᱩᱭ ᱠᱟᱱᱟ, ᱚᱱᱟᱨᱮ ᱡᱷᱚᱛᱚ ᱦᱚᱲ ᱥᱮᱬᱟ ᱦᱩᱭ ᱠᱟᱱᱟ᱾ ᱟᱫᱚ ᱦᱚᱸᱜᱼᱚᱭ ᱡᱮ ᱱᱩᱱ ᱢᱟᱨᱟᱝ ᱤᱧ ᱥᱟᱹᱜᱩᱱ ᱥᱚᱦᱨᱟᱭ ᱤᱧ ᱚᱞ ᱠᱟᱫᱟ, ᱟᱫᱚ ᱦᱟᱱᱮ ᱵᱟᱹᱧ ᱢᱮᱱ ᱠᱟᱜ ᱯᱮ ᱡᱮ ᱡᱟᱦᱟᱸ ᱴᱷᱮᱱ ᱡᱟᱦᱟᱸ ᱠᱟᱛᱷᱟ ᱞᱟᱹᱭ ᱢᱮᱱᱟᱜᱼᱟ, ᱡᱟᱦᱟᱸᱢ ᱨᱚᱲ ᱠᱟᱫᱟ, ᱚᱸᱰᱮ ᱚᱱᱟ ᱫᱚ ᱚᱸᱰᱮ ᱜᱮ ᱡᱮᱢᱚᱱ ᱧᱮᱧᱟᱢᱚᱜ ᱢᱟ᱾ ᱦᱳᱭ, ᱥᱟᱹᱜᱩᱱ ᱥᱚᱦᱨᱟᱭ ᱠᱟᱛᱷᱟ ᱡᱩᱫᱤ ᱜᱚᱴᱟ ᱜᱮ ᱯᱩᱨᱟᱹ ᱯᱷᱟᱥᱴ ᱴᱩ ᱞᱟᱥᱴ ᱡᱩᱫᱤ ᱦᱚᱸᱜᱼᱚ ᱱᱚᱝᱠᱟ ᱡᱩᱫᱤ ᱚᱞ ᱛᱟᱦᱮᱱᱟ, ᱛᱟᱦᱚᱞᱮ ᱠᱤ ᱵᱷᱤᱰᱤᱭᱳ ᱵᱷᱟᱜᱮ ᱧᱮᱞᱚᱜᱼᱟ ᱠᱤ? ᱞᱟᱹᱭ ᱯᱮ, ᱵᱷᱟᱜᱮ ᱧᱮᱞᱚᱜ ᱛᱮ ᱚᱱᱠᱟ ᱥᱟᱹᱜᱩᱱ ᱥᱚᱦᱨᱟᱭ ᱠᱟᱛᱷᱟ ᱡᱩᱫᱤ ᱱᱚᱝᱠᱟ ᱚᱞ ᱛᱟᱦᱮᱱᱟ, ᱯᱩᱨᱟᱹ ᱵᱷᱤᱰᱤᱭᱳ ᱠᱤ ᱵᱷᱟᱜᱮ ᱧᱮᱞᱚᱜᱼᱟ? ᱵᱷᱟᱜᱮ ᱵᱟᱝ ᱧᱮᱞᱚᱜᱼᱟ, ᱟᱹᱲᱤᱥ ᱜᱮ ᱧᱮᱞᱚᱜᱼᱟ᱾ ᱚᱱᱟ ᱠᱷᱟᱹᱛᱤᱨ ᱦᱩᱭᱩᱜ ᱠᱟᱱᱟ, ᱦᱚᱸᱜᱼᱚ ᱱᱚᱣᱟ ᱡᱟᱦᱟᱸ ᱠᱟᱱ ᱛᱟᱵᱚᱱᱟ᱾ ᱟᱪᱪᱷᱟ, ᱤᱧᱟᱹᱜ ᱥᱠᱨᱤᱱ ᱯᱮ ᱧᱮᱞ ᱧᱟᱢ ᱮᱫᱟ ᱥᱮ ᱵᱟᱝ? ᱧᱮᱞᱚᱜ ᱠᱟᱱᱟ᱾ ᱦᱮᱸ᱾ ᱧᱮᱞᱚᱜ ᱠᱟᱱᱟ᱾ ᱦᱳᱭ, ᱦᱳᱭ, ᱦᱳᱭ᱾ ᱟᱫᱚ ᱦᱚᱸᱜᱼᱚ ᱱᱚᱰᱮ ᱪᱮᱫ ᱠᱚ ᱞᱟᱹᱭᱟ, ᱦᱚᱸᱜᱼᱚ ᱱᱚᱰᱮ, ᱦᱚᱸᱜᱼᱚᱭ ᱡᱮ ᱯᱩᱨᱟᱹ ᱯᱷᱟᱥᱴ ᱴᱩ ᱞᱟᱥᱴ ᱱᱚᱜᱼᱚᱭ ᱡᱮ ᱥᱟᱹᱜᱩᱱ ᱥᱚᱦᱨᱟᱭ ᱠᱟᱛᱷᱟ ᱧᱮᱞᱚᱜ ᱠᱟᱱᱟ, ᱦᱚᱸᱜᱼᱚ ᱱᱚᱰᱮᱧ ᱮᱰ ᱠᱮᱫᱟ᱾ ᱯᱩᱨᱟᱹ ᱱᱚᱣᱟ ᱫᱚ ᱢᱤᱫᱴᱟᱝ, ᱪᱮᱫ ᱮᱢ ᱞᱟᱹᱭ ᱯᱮᱥᱮ, ᱢᱤᱫᱴᱟᱝ ᱯᱮᱡᱽ ᱨᱮ ᱦᱩᱭ ᱠᱟᱱᱟ᱾ ᱱᱚᱣᱟ ᱫᱚ ᱢᱤᱫᱴᱟᱝ ᱯᱮᱡᱽ ᱨᱮᱜᱮ ᱦᱩᱭ ᱠᱟᱱᱟ, ᱚᱱᱟ ᱠᱷᱟᱹᱛᱤᱨ ᱛᱮ ᱡᱟᱦᱟᱱᱟᱜ ᱜᱮᱢ ᱮᱰᱟ, ᱯᱩᱨᱟᱹ ᱯᱮᱡᱽ ᱨᱮᱜᱮ ᱯᱩᱨᱟᱹ ᱧᱮᱞᱚᱜᱼᱟ᱾ ᱟᱨ ᱯᱩᱨᱟᱹ ᱯᱷᱟᱥᱴ ᱴᱩ ᱞᱟᱥᱴ, ᱱᱚᱜᱼᱚᱭ ᱯᱩᱨᱟᱹ ᱯᱷᱟᱥᱴ ᱴᱩ ᱞᱟᱥᱴ ᱥᱩᱫᱷᱩ ᱥᱟᱹᱜᱩᱱ ᱥᱚᱦᱨᱟᱭ ᱚᱞ ᱜᱮ ᱛᱟᱦᱮᱱᱟ᱾ ᱱᱚᱜᱼᱚᱭ ᱧᱮᱞ ᱯᱮ, ᱤᱧ ᱯᱞᱮ ᱠᱟᱛᱮ ᱩᱫᱩᱜ ᱟᱯᱮ ᱠᱟᱱᱟ᱾ ᱱᱚᱜᱼᱚᱭ ᱥᱟᱹᱜᱩᱱ ᱥᱚᱦᱨᱟᱭ ᱧᱮᱞ ᱯᱮ, ᱚᱱᱟ ᱚᱞ ᱜᱮ ᱛᱟᱦᱮᱱᱟ᱾ ᱱᱚᱜᱼᱚᱭ ᱞᱟᱥᱴ ᱫᱷᱟᱹᱵᱤᱡ ᱥᱟᱹᱜᱩᱱ ᱥᱚᱦᱨᱟᱭ, ᱥᱟᱹᱜᱩᱱ ᱥᱚᱦᱨᱟᱭ, ᱱᱚᱣᱟ ᱚᱞ ᱜᱮ ᱛᱟᱦᱮᱱᱟ᱾ ᱟᱫᱚ ᱚᱱᱟ ᱠᱷᱟᱹᱛᱤᱨ ᱛᱮ ᱮᱢᱚᱱ ᱟᱵᱚ ᱢᱤᱫᱴᱟᱝ ᱡᱤᱱᱤᱥ ᱠᱚᱨᱟᱣ ᱦᱩᱭᱩᱜ ᱛᱟᱵᱚᱱᱟ, ᱡᱟᱛᱮ ᱠᱚᱨᱮ ᱦᱩᱭᱩᱜ ᱠᱟᱱᱟ, ᱡᱟᱦᱟᱸ ᱫᱚ ᱢᱟᱱᱮ ᱟᱢ ᱟᱢᱟᱜ ᱵᱷᱤᱰᱤᱭᱳ ᱨᱮ ᱢᱟᱱᱮᱢ ᱮᱰᱤᱴ ᱫᱟᱲᱮᱭᱟᱜ ᱢᱟ, ᱮᱰᱤᱴ ᱨᱮᱢ ᱥᱩᱵᱤᱫᱷᱟᱜ ᱢᱟ, ᱚᱱᱟ ᱠᱷᱟᱹᱛᱤᱨ ᱜᱮ ᱠᱟᱹᱴᱤᱡ ᱠᱟᱹᱴᱤᱡ ᱠᱟᱴ ᱠᱟᱛᱮ ᱠᱚ ᱫᱚᱦᱚ ᱠᱟᱜᱼᱟ ᱠᱚ᱾ ᱟᱫᱚ ᱚᱱᱟᱜᱮ ᱤᱧ ᱩᱫᱩᱜ ᱟᱯᱮ ᱠᱟᱹᱱᱟᱹᱧ ᱢᱤᱫᱴᱟᱝ ᱡᱟᱥᱴ᱾ ᱱᱚᱣᱟᱴᱟᱜ ᱜᱤᱧ ᱤᱭᱟᱹᱭᱮᱫᱟ, ᱦᱟᱱᱟᱴᱟᱜ ᱫᱚ ᱟᱹᱰᱤ ᱢᱟᱨᱟᱝ ᱛᱟᱦᱮᱸ ᱠᱟᱱᱟ, ᱵᱩᱡᱽᱛᱮ ᱯᱮ ᱚᱥᱩᱵᱤᱫᱷᱟᱜᱼᱟ, ᱯᱨᱚᱵᱞᱮᱢ ᱦᱩᱭ ᱫᱟᱲᱮᱭᱟᱜ ᱛᱟᱯᱮᱭᱟ᱾ ᱠᱟᱹᱴᱤᱡ ᱛᱤᱸᱜᱩᱱ ᱛᱟᱵᱚᱱ ᱯᱮ᱾ ᱱᱮᱴᱣᱟᱨᱠ ᱯᱨᱚᱵᱞᱮᱢ ᱦᱩᱭᱩᱜ ᱠᱟᱱᱟ ᱢᱮᱵᱤ ᱤᱧ ᱴᱷᱮᱱ, ᱦᱟᱯᱮ᱾ ᱱᱚᱣᱟ ᱵᱷᱤᱰᱤᱭᱳᱴᱟᱜ ᱠᱟᱹᱴᱤᱡ ᱟᱸᱡᱚᱢ ᱛᱟᱵᱚᱱ ᱯᱮ, ᱦᱮᱸ᱾ ᱟᱵᱚ ᱥᱟᱱᱛᱟᱲ ᱫᱚ ᱫᱷᱟᱹᱨᱛᱤ ᱨᱮᱱᱟᱜ ᱨᱮᱭᱟᱲ ᱨᱟᱵᱟᱝ, ᱥᱤᱛᱩᱝ ᱞᱚᱞᱚ ᱦᱚᱭ ᱦᱤᱸᱥᱤᱫ ᱠᱚ ᱴᱮᱠᱟᱣ ᱫᱟᱨᱟᱢ ᱨᱮᱱᱟᱜ ᱫᱟᱲᱮ ᱢᱮᱱᱟᱜ ᱛᱟᱵᱚᱱᱟ᱾ ᱚᱱᱟ ᱠᱚ ᱧᱮᱞ ᱡᱚᱝ ᱠᱟᱛᱮ ᱪᱟᱥ ᱟᱵᱟᱫ ᱵᱚᱱ ᱟᱨᱡᱟᱣ ᱫᱟᱲᱮᱭᱟᱜᱼᱟ᱾ ᱦᱳᱭ, ᱟᱨᱡᱟᱣ ᱫᱟᱲᱮᱭᱟᱜᱼᱟ᱾ ᱦᱚᱸᱜᱼᱚᱸᱰᱮ ᱦᱚᱸᱜᱼᱚᱱᱟ ᱠᱟᱛᱷᱟᱧ ᱞᱟᱹᱭ ᱠᱮᱫᱟ, ᱡᱟᱦᱟᱸ ᱴᱷᱮᱱ ᱟᱫᱚ ᱱᱚᱝᱠᱟᱱ ᱱᱚᱝᱠᱟᱱ ᱯᱷᱩᱞ ᱥᱴᱚᱯ ᱡᱟᱭᱜᱟ ᱨᱮ ᱠᱟᱴ ᱯᱮ, ᱮᱸᱰᱮᱠᱷᱟᱱ ᱫᱚ ᱢᱟᱱᱮ ᱵᱷᱟᱜᱮ ᱧᱚᱜ ᱮᱰᱤᱴᱚᱜᱼᱟ, ᱥᱯᱞᱤᱴ ᱯᱮ᱾ ᱟᱫᱚ ᱤᱧ ᱵᱟᱹᱧ ᱞᱟᱹᱭ ᱠᱮᱫᱟ ᱡᱮ ᱡᱩᱫᱤ ᱵᱟᱝ ᱥᱯᱞᱤᱴ ᱠᱟᱛᱮ ᱤᱧ ᱡᱩᱫᱤ ᱱᱚᱰᱮᱧ ᱡᱟᱦᱟᱱᱟᱜ ᱜᱮ ᱤᱭᱟᱹ ᱧᱚᱜ, ᱟᱵᱚ ᱥᱟᱱᱛᱟᱲ ᱫᱚ, ᱥᱟᱯᱳᱡᱽ ᱤᱧ ᱱᱚᱣᱟ ᱫᱚ ᱢᱟᱱᱮ ᱤᱧ ᱠᱮᱯᱥᱚᱱᱤᱧ ᱚᱞ ᱞᱟᱹᱜᱤᱫ, ᱦᱮᱸ ᱥᱮ, ᱚᱱᱟ ᱡᱟᱦᱟᱸ ᱤᱭᱟᱹ ᱠᱟᱱᱟ, ᱱᱚᱰᱮᱧ ᱮᱢᱟᱜ ᱠᱟᱱᱟ, ᱤᱭᱟᱹ, ᱦᱟᱯᱮ, ᱪᱮᱫ ᱠᱚ ᱞᱟᱹᱭᱟ? ᱟᱵᱚ ᱥᱟᱱᱛᱟᱲ ᱫᱚ ᱫᱷᱟᱹᱨᱛᱤ ᱨᱮᱱᱟᱜ ᱨᱮᱭᱟᱲ ᱨᱟᱵᱟᱝ ᱥᱤᱛᱩᱝ ᱞᱚᱞᱚ᱾ ᱦᱳᱭ, ᱟᱵᱚ ᱥᱟᱱᱛᱟᱲ ᱫᱚ ᱫᱷᱟᱹᱨᱛᱤ ᱨᱮᱱᱟᱜ ᱨᱮᱭᱟᱲ ᱨᱟᱵᱟᱝ ᱥᱤᱛᱩᱝ ᱦᱚᱲ᱾ ᱟᱫᱚ ᱚᱱᱠᱟᱱ ᱴᱟᱭᱤᱯ ᱤᱧ ᱱᱚᱰᱮ ᱢᱤᱫᱴᱟᱝ, ᱤᱧ ᱚᱱᱮ ᱡᱮᱦᱮᱛᱩᱧ ᱞᱟᱹᱭ ᱠᱮᱫᱟ ᱟᱵᱚ ᱥᱟᱱᱛᱟᱲᱟᱜ ᱡᱩᱫᱤ ᱢᱤᱫᱴᱟᱝ ᱯᱷᱳᱴᱳ ᱢᱮᱱᱟᱜᱼᱟ, ᱤᱧ ᱦᱚᱸ ᱚᱸᱰᱮ ᱥᱟᱵ ᱠᱟᱜ ᱯᱮ ᱱᱚᱣᱟᱴᱟᱜ, ᱤᱧ ᱱᱚᱣᱟᱴᱟᱜ ᱯᱷᱳᱴᱳ ᱜᱮ ᱚᱸᱰᱮᱧ ᱤᱭᱩᱡᱽ ᱞᱟᱹᱜᱤᱫ, ᱟᱵᱚ ᱥᱟᱱᱛᱟᱲ ᱫᱚ ᱫᱷᱟᱹᱨᱛᱤ ᱨᱮᱱᱟᱜ ᱨᱮᱭᱟᱲ ᱨᱟᱵᱟᱝ ᱚᱱᱠᱟᱱ ᱴᱟᱭᱤᱯ ᱟᱨᱠᱤ᱾ ᱟᱫᱚ ᱚᱸᱰᱮ ᱚᱱᱠᱟᱱ ᱴᱟᱭᱤᱯ ᱜᱮ ᱯᱷᱳᱴᱳ ᱤᱭᱩᱡᱽ ᱦᱩᱭᱩᱜᱼᱟ, ᱥᱟᱱᱛᱟᱲ ᱨᱮᱱᱟᱜ ᱨᱮᱭᱟᱲ ᱨᱟᱵᱟᱝ ᱠᱟᱛᱷᱟ᱾ ᱟᱫᱚ ᱡᱟᱥᱴ ᱢᱚᱱᱮ ᱠᱟᱜ ᱯᱮ ᱱᱚᱣᱟ ᱫᱚ ᱚᱱᱟ ᱠᱟᱱᱟ ᱟᱨᱠᱤ, ᱟᱵᱚ ᱥᱟᱱᱛᱟᱲ ᱫᱚ᱾ ᱟᱪᱪᱷᱟ, ᱱᱚᱣᱟ ᱜᱮ ᱥᱟᱵ ᱠᱟᱜ ᱯᱮ, ᱟᱵᱚ ᱥᱟᱱᱛᱟᱲᱟᱜ ᱠᱟᱛᱷᱟ ᱡᱚᱠᱷᱚᱱᱤᱧ ᱞᱟᱹᱭ ᱠᱮᱫᱟ ᱱᱚᱣᱟ, ᱦᱮᱸ᱾ ᱥᱟᱱᱛᱟᱲ ᱫᱚ ᱫᱷᱟᱹᱨᱛᱤ ᱨᱮᱱᱟᱜ ᱨᱮᱭᱟᱲ ᱨᱟᱵᱟᱝ ᱥᱤᱛᱩᱝ᱾ ᱟᱫᱚ ᱦᱚᱸᱜᱼᱚᱭ ᱡᱮ ᱤᱧ ᱱᱚᱣᱟ ᱡᱮᱧ ᱮᱰ ᱠᱮᱫᱟ, ᱮᱰ ᱠᱟᱛᱮ ᱯᱩᱨᱟᱹ ᱵᱷᱤᱰᱤᱭᱳ ᱜᱮᱛᱚ, ᱢᱟᱱᱮ ᱧᱮᱞ ᱯᱮ, ᱯᱩᱨᱟᱹ ᱵᱷᱤᱰᱤᱭᱳ ᱜᱮ ᱱᱚᱣᱟ ᱫᱚ ᱮᱥᱮᱫ ᱠᱮᱫᱟᱭ, ᱦᱮᱸ ᱥᱮ ᱵᱟᱝ? ᱟᱫᱚ ᱱᱚᱣᱟ ᱫᱚ ᱟᱫᱚ ᱮᱰᱤᱴ ᱨᱮ ᱟᱫᱚ ᱱᱚᱣᱟ ᱫᱚ ᱠᱤ ᱵᱷᱟᱜᱮ ᱧᱮᱞᱚᱜ ᱠᱟᱱᱟ? ᱚᱱᱟ ᱠᱷᱟᱹᱛᱤᱨ ᱠᱟᱹᱴᱤᱡ ᱠᱟᱹᱴᱤᱡ ᱠᱟᱴ ᱠᱟᱜ ᱦᱩᱭᱩᱜᱼᱟ᱾ ᱮᱸᱰᱮᱠᱷᱟᱱ ᱫᱚ ᱧᱮᱞᱟᱯᱮ, ᱤᱧ ᱱᱚᱰᱮᱧ ᱠᱟᱴ ᱫᱟᱹᱧ, ᱦᱮᱸ, ᱚᱱᱠᱟᱱ ᱯᱳᱨᱥᱚᱱ ᱜᱤᱧ ᱚᱱᱟ ᱠᱚ ᱧᱮᱞ ᱡᱚᱝ ᱠᱟᱛᱮ ᱪᱟᱥ ᱟᱵᱟᱫ ᱵᱚᱱ ᱟᱨᱡᱟᱣ ᱫᱟᱲᱮᱭᱟᱜᱼᱟ᱾ ᱚᱸᱰᱮ ᱟᱨᱡᱟᱣ ᱫᱟᱲᱮᱭᱟᱜᱼᱟ᱾ ᱟᱫᱚ ᱱᱚᱰᱮᱧ ᱠᱟᱴ ᱠᱮᱫᱟ, ᱠᱟᱴ ᱠᱟᱛᱮ ᱧᱮᱞ ᱯᱮ, ᱱᱤᱛᱚᱜ ᱫᱚ ᱡᱟᱥᱴ ᱚᱱᱟ ᱯᱳᱨᱥᱚᱱ ᱨᱮᱜᱮ ᱩᱱᱤ, ᱢᱟᱱᱮ ᱱᱚᱜᱼᱚᱭ ᱡᱮ ᱥᱟᱱᱛᱟᱲ ᱦᱚᱸᱜᱼᱚ ᱱᱟ ᱡᱮᱧ ᱮᱰ ᱠᱮᱫ ᱠᱚᱣᱟ, ᱱᱚᱣᱟ ᱞᱟᱛᱟᱨ ᱨᱮ ᱠᱟᱹᱴᱤᱡ ᱠᱚᱭᱚᱜ ᱯᱮ, ᱞᱟᱛᱟᱨ ᱨᱮ, ᱢᱮᱱ ᱫᱚ ᱞᱟᱛᱟᱨ ᱨᱮ, ᱱᱚᱜᱼᱚᱭ ᱞᱟᱛᱟᱨ ᱨᱮ ᱡᱟᱦᱟᱸ ᱱᱚᱣᱟᱧ ᱮᱰ ᱠᱮᱫᱟ, ᱱᱚᱣᱟ ᱧᱮᱞ ᱯᱮ, ᱥᱩᱫᱷᱩ ᱱᱩᱱᱟᱹᱜ ᱫᱷᱟᱹᱵᱤᱡ ᱜᱮ ᱢᱮᱱᱟᱜᱼᱟ, ᱯᱩᱨᱟᱹ ᱱᱩᱱᱟᱹᱜ ᱱᱚᱱᱛᱮ ᱫᱷᱟᱹᱵᱤᱡ ᱫᱚ ᱵᱟᱹᱱᱩᱜᱼᱟ, ᱦᱮᱸ ᱥᱮ? ᱱᱚᱱᱛᱮ ᱫᱚ ᱟᱫᱚ ᱵᱟᱹᱱᱩᱜᱼᱟ ᱪᱮᱫ ᱦᱚᱸ᱾ ᱟᱫᱚ ᱚᱱᱟᱜᱤᱧ ᱞᱟᱹᱭ ᱦᱚᱪᱚᱭᱮᱫᱟ ᱡᱮ ᱪᱮᱫ ᱠᱚ ᱞᱟᱹᱭᱟ, ᱡᱮ ᱦᱚᱸᱜᱼᱚ ᱱᱚᱣᱟ ᱠᱷᱟᱹᱛᱤᱨ ᱜᱮ ᱠᱟᱴ, ᱟᱯᱮ ᱮᱰᱤᱴ ᱨᱮ ᱥᱩᱵᱤᱫᱷᱟᱜ ᱟᱯᱮ᱾ ᱟᱫᱚ ᱱᱚᱣᱟ ᱫᱚ ᱯᱩᱨᱟᱹᱯᱩᱨᱤ ᱫᱚ ᱟᱫᱚ ᱱᱩᱱᱟᱹᱜ ᱫᱷᱟᱹᱵᱤᱡ ᱫᱚ ᱟᱫᱚ ᱵᱟᱝ ᱦᱮᱡ ᱞᱮᱱᱟ, ᱡᱟᱥᱴ ᱢᱤᱫᱴᱟᱝ ᱯᱳᱨᱥᱚᱱ ᱨᱮ, ᱢᱟᱱᱮ ᱟᱢ ᱠᱟᱴ ᱫᱚ ᱢᱟᱱᱮ ᱪᱮᱫ, ᱥᱯᱞᱤᱴ ᱠᱮᱫᱟᱢ, ᱥᱯᱞᱤᱴ ᱢᱟᱱᱮ ᱟᱢ ᱫᱚ ᱱᱚᱰᱮ ᱜᱮ ᱟᱢ ᱫᱚ ᱚᱱᱟ ᱫᱚᱢ ᱮᱰᱤᱴ ᱠᱮᱫᱟ, ᱱᱚᱣᱟᱴᱟᱜ ᱮᱰᱤᱴ ᱮᱱᱟ᱾ ᱤᱱᱟᱹ ᱛᱟᱭᱚᱢ ᱫᱚ ᱟᱨᱦᱚᱸ ᱠᱟᱹᱴᱤᱡ ᱪᱩᱞᱩᱝ ᱱᱚᱱᱛᱮᱢ ᱪᱟᱞᱟᱣᱮᱱᱟ, ᱱᱚᱱᱛᱮ ᱨᱮ ᱚᱠᱟ ᱴᱷᱮᱱ ᱚᱱᱟ ᱚᱱᱠᱟᱱ ᱯᱷᱩᱞ ᱥᱴᱚᱯ ᱮᱢ ᱮᱢ ᱠᱟᱫᱟ᱾ ᱟᱫᱚ ᱚᱱᱟ ᱵᱟᱝ ᱨᱮᱦᱚᱸ ᱠᱟᱹᱴᱤᱡ ᱠᱟᱹᱴᱤᱡ ᱯᱳᱨᱥᱚᱱ ᱧᱮᱞ ᱯᱮ, 5 ᱥᱮᱠᱮᱱᱰ, 10 ᱥᱮᱠᱮᱱᱰ, ᱡᱟᱦᱟᱸ ᱛᱤᱱᱟᱹᱜ ᱠᱟᱛᱮ ᱜᱮ, ᱟᱫᱚ ᱠᱟᱴ ᱠᱟᱛᱮ, ᱚᱱᱟ ᱠᱟᱴ ᱠᱟᱴ ᱠᱟᱛᱮ ᱫᱚᱦᱚᱭ ᱯᱮ᱾ ᱟᱨ ᱵᱟᱝ ᱯᱮ ᱠᱟᱴ ᱨᱮᱦᱚᱸ ᱤᱧ ᱢᱮᱱ ᱠᱟᱜ ᱯᱮ, ᱤᱧ 5 ᱥᱮᱠᱮᱱᱰ, 10 ᱥᱮᱠᱮᱱᱰ ᱨᱮᱱᱟᱜ ᱠᱞᱤᱯᱥ ᱦᱟᱛᱟᱣ ᱠᱟᱛᱮ ᱰᱟᱭᱨᱮᱠᱴ ᱱᱚᱰᱮ ᱮᱢ ᱯᱮ, ᱢᱤᱫᱴᱟᱝ ᱢᱤᱫᱴᱟᱝ ᱮᱰ ᱯᱮ ᱟᱨ ᱮᱢ ᱯᱮ, ᱮᱸᱰᱮᱠᱷᱟᱱ ᱯᱮ ᱢᱟᱱᱮ ᱟᱯᱮ ᱮᱰᱤᱴ ᱨᱮᱯᱮ ᱥᱩᱵᱤᱫᱷᱟᱜᱼᱟ᱾ ᱵᱩᱡᱷᱟᱹᱣ ᱠᱮᱫᱟ ᱯᱮ? ᱚᱱᱟ ᱠᱷᱟᱹᱛᱤᱨ ᱜᱮ ᱤᱧ ᱫᱚ ᱦᱟᱱᱮ ᱫᱤᱱ ᱥᱯᱞᱤᱴ ᱤᱧ ᱥᱮᱬᱟ ᱯᱮ ᱛᱟᱦᱮᱸᱫ᱾ ᱱᱩᱱᱟᱹᱜ ᱫᱷᱟᱹᱵᱤᱡ ᱫᱚ ᱢᱚᱴᱟᱢᱩᱴᱤ ᱥᱮᱬᱟ ᱦᱚᱪᱚ ᱦᱩᱭ ᱠᱟᱱᱟ, ᱦᱮᱸ ᱥᱮ ᱵᱟᱝ? ᱱᱤᱭᱟᱹ ᱯᱚᱨᱮ ᱴᱮᱠᱥᱴ ᱪᱮᱠᱟ ᱠᱟᱛᱮ ᱠᱚ ᱮᱰᱟ, ᱚᱱᱟ ᱦᱚᱸᱧ ᱥᱮᱬᱟ ᱠᱟᱜ ᱯᱮᱭᱟ, ᱚᱱᱟ ᱦᱚᱸ ᱛᱮᱦᱮᱧ ᱚᱱᱟᱧ ᱨᱤᱯᱤᱴ ᱠᱮᱫᱟ᱾ ᱟᱹᱰᱤ ᱫᱤᱱ ᱨᱮ ᱦᱩᱭ ᱞᱮᱱᱟ ᱛᱚ, ᱚᱱᱟ ᱠᱷᱟᱹᱛᱤᱨ ᱟᱨᱤᱧ ᱨᱤᱯᱤᱴ ᱠᱮᱫᱟ᱾ ᱟᱫᱚ ᱛᱮᱦᱮᱧ ᱫᱚ ᱢᱤᱫᱴᱟᱝ ᱡᱤᱱᱤᱥᱤᱧ ᱥᱮᱬᱟ ᱟᱯᱮᱭᱟ᱾ ᱛᱮᱦᱮᱧ ᱫᱚ ᱦᱚᱸᱜᱼᱚ ᱱᱚᱣᱟ ᱡᱤᱱᱤᱥᱤᱧ ᱥᱮᱬᱟ ᱟᱯᱮ ᱠᱟᱱᱟ᱾ ᱥᱠᱩᱞ ᱠᱷᱚᱱ ᱠᱚᱞᱮᱡᱽ, ᱠᱚᱞᱮᱡᱽ ᱠᱷᱚᱱ ᱤᱭᱩᱱᱤᱵᱷᱟᱨᱥᱤᱴᱤ, ᱠᱟᱜᱚᱡᱽ ᱥᱟᱠᱟᱢ ᱨᱮ ᱢᱤᱫ ᱴᱤᱰᱟᱹᱜ ᱠᱟᱹᱞᱤ ᱛᱮ ᱰᱤᱜᱽᱨᱤ ᱦᱟᱛᱟᱣ ᱞᱟᱹᱜᱤᱫ ᱛᱮᱵᱚᱱ ᱫᱟᱹᱲ ᱵᱟᱲᱟᱭ ᱠᱟᱱᱟ᱾ ᱢᱟᱱᱣᱟ ᱵᱤᱨ ᱛᱚᱦᱚᱫ ᱛᱟᱨᱠᱚ ᱢᱤᱫ ᱜᱚᱢᱠᱮ ᱴᱷᱮᱱ ᱠᱷᱚᱱ ᱟᱨ ᱢᱤᱫ ᱜᱚᱢᱠᱮ ᱴᱷᱮᱱ᱾ ᱴᱤᱭᱩᱥᱚᱱ ᱠᱳᱪᱤᱝ ᱛᱟᱞᱟ ᱨᱮᱜᱮ ᱛᱚᱞ ᱵᱚᱱ ᱛᱟᱦᱮᱱ ᱠᱟᱱᱟ ᱟᱨ ᱵᱚᱱ ᱞᱟᱹᱞᱟᱹᱭ ᱠᱟᱱᱟ, "ᱤᱧ ᱫᱚ ᱟᱹᱠᱤᱞ ᱜᱮᱭᱟᱱᱤᱧ ᱦᱟᱢᱮᱴ ᱡᱚᱝ ᱠᱟᱱᱟ᱾" ᱢᱮᱱᱠᱷᱟᱱ ᱩᱭᱦᱟᱹᱨ ᱢᱮᱥᱮ᱾ ᱦᱚᱸᱜᱼᱚᱭ ᱧᱮᱞ ᱧᱟᱢ ᱫᱟᱯᱮ ᱛᱚ, ᱦᱚᱸᱜᱼᱚᱭ ᱛᱟᱞᱟᱨᱮ ᱱᱚᱣᱟ ᱦᱚᱸ ᱠᱟᱴ ᱟᱠᱟᱱᱟ᱾ ᱱᱚᱸᱰᱮ ᱢᱤᱫᱴᱟᱝ ᱯᱳᱨᱥᱚᱱ, ᱞᱟᱛᱟᱨ ᱨᱮ ᱧᱮᱞ ᱯᱮ, ᱱᱚᱸᱰᱮ ᱢᱤᱫᱴᱟᱝ ᱯᱳᱨᱥᱚᱱ, ᱱᱚᱸᱰᱮ ᱢᱤᱫᱴᱟᱝ ᱯᱳᱨᱥᱚᱱ᱾ ᱱᱚᱣᱟ ᱫᱚ, ᱚᱱᱟ ᱫᱚ ᱚᱱᱮ ᱮᱰᱤᱴ ᱞᱟᱹᱜᱤᱫ, ᱱᱚᱣᱟ ᱫᱚ ᱥᱩᱵᱤᱫᱷᱟ ᱞᱟᱹᱜᱤᱫ, ᱵᱩᱡᱷᱟᱹᱣ ᱠᱮᱫᱟ ᱯᱮ? ᱟᱫᱚ ᱧᱮᱞ ᱯᱮ, ᱦᱚᱸᱜᱼᱚᱭ ᱡᱮ ᱦᱚᱸᱜᱼᱚ ᱱᱚᱣᱟ ᱠᱚ SFX ᱪᱮᱫ ᱠᱚ ᱞᱟᱹᱭᱟ, ᱚᱱᱟ ᱞᱟᱛᱟᱨ ᱨᱮ ᱡᱮ ᱚᱱᱟ ᱡᱮ ᱢᱤᱭᱩᱡᱤᱠ ᱥᱟᱰᱮ ᱠᱟᱱᱟ, ᱱᱚᱜᱼᱚᱭ ᱡᱮ ᱛᱤᱱ ᱫᱷᱟᱣ ᱦᱚᱸᱜᱼᱚ ᱱᱟ ᱤᱯᱷᱮᱠᱴ ᱠᱚ, ᱦᱚᱸᱜᱼᱚᱭ ᱡᱮ ᱦᱚᱸᱜᱼᱚᱭ ᱤᱢᱮᱡᱽ ᱠᱚ ᱡᱚᱠᱷᱚᱱ ᱩᱰᱩᱠᱚᱜ ᱠᱟᱱᱟ, ᱱᱚᱣᱟ ᱠᱚ ᱩᱰᱩᱠ ᱴᱟᱭᱤᱢ ᱚᱱᱮ ᱡᱮ ᱥᱮᱠ ᱥᱮᱠ ᱥᱟᱰᱮ ᱠᱟᱱᱟ, ᱦᱮᱸ ᱥᱮ ᱵᱟᱝ? ᱢᱤᱫᱴᱟᱝ ᱢᱤᱭᱩᱡᱤᱠ ᱵᱟᱝ ᱥᱟᱰᱮ ᱠᱟᱱᱟ? ᱦᱮᱸ, ᱥᱟᱰᱮ ᱠᱟᱱᱟ᱾ ᱟᱨ ᱢᱤᱫ ᱫᱷᱟᱣ ᱟᱸᱡᱚᱢ ᱯᱮ, ᱡᱩᱫᱤ ᱵᱟᱯᱮ ᱟᱸᱡᱚᱢ ᱠᱟᱜ ᱠᱷᱟᱱ ᱧᱮᱞ ᱯᱮ, ᱦᱮᱸ᱾ ᱥᱠᱩᱞ ᱠᱷᱚᱱ ᱠᱚᱞᱮᱡᱽ, ᱠᱚᱞᱮᱡᱽ ᱠᱷᱚᱱ ᱤᱭᱩᱱᱤᱵᱷᱟᱨᱥᱤᱴᱤ, ᱠᱟᱜᱚᱡᱽ ᱥᱟᱠᱟᱢ ᱨᱮ ᱢᱤᱫ ᱴᱤᱰᱟᱹᱜ ᱠᱟᱹᱞᱤ ᱛᱮ ᱰᱤᱜᱽᱨᱤ ᱦᱟᱛᱟᱣ ᱞᱟᱹᱜᱤᱫ ᱛᱮᱵᱚᱱ ᱟᱨ ᱵᱮᱠᱜᱨᱟᱣᱩᱱᱰ ᱨᱮ ᱢᱤᱫᱴᱟᱝ ᱢᱤᱭᱩᱡᱤᱠ ᱥᱟᱰᱮ ᱠᱟᱱᱟ, ᱦᱮᱸ ᱥᱮ? ᱵᱮᱠᱜᱨᱟᱣᱩᱱᱰ ᱢᱤᱭᱩᱡᱤᱠ, ᱦᱟᱯᱮᱧ ᱱᱚᱣᱟ ᱫᱚᱧ ᱡᱤᱨᱳᱭᱮᱫᱟ, ᱮᱸᱰᱮᱠᱷᱟᱱ ᱫᱚ ᱟᱨᱦᱚᱸ ᱵᱷᱟᱜᱮ ᱴᱷᱤᱠ ᱯᱮ ᱟᱸᱡᱚᱢ ᱫᱟᱲᱮᱭᱟᱜᱼᱟ᱾ ᱧᱮᱞ ᱯᱮ ᱦᱟᱯᱮ, ᱱᱤᱛᱚᱜ ᱧᱮᱞ ᱯᱮ, ᱦᱮᱸ, ᱱᱤᱛᱚᱜ ᱫᱚ ᱟᱨᱦᱚᱸ ᱯᱮ ᱵᱩᱡᱽ ᱫᱟᱲᱮᱭᱟᱜᱼᱟ ᱵᱷᱟᱜᱮ ᱴᱷᱤᱠ᱾ ᱥᱠᱩᱞ ᱠᱷᱚᱱ ᱠᱚᱞᱮᱡᱽ, ᱠᱚᱞᱮᱡᱽ ᱠᱷᱚᱱ ᱤᱭᱩᱱᱤᱵᱷᱟᱨᱥᱤᱴᱤ, ᱠᱟᱜᱚᱡᱽ ᱥᱟᱠᱟᱢ ᱨᱮ ᱢᱤᱫ ᱴᱤᱰᱟᱹᱜ ᱠᱟᱹᱞᱤ ᱛᱮ ᱰᱤᱜᱽᱨᱤ ᱦᱟᱛᱟᱣ ᱞᱟᱹᱜᱤᱫ ᱛᱮᱵᱚᱱ ᱫᱟᱹᱲ ᱵᱟᱲᱟᱭ ᱠᱟᱱᱟ᱾ ᱢᱟᱱᱣᱟ ᱵᱤᱨ ᱛᱚᱦᱚᱫ ᱛᱟᱨᱠᱚ ᱢᱤᱫ ᱜᱚᱢᱠᱮ ᱴᱷᱮᱱ ᱠᱷᱚᱱ ᱟᱨ ᱢᱤᱫ ᱜᱚᱢᱠᱮ ᱴᱷᱮᱱ᱾ ᱴᱤᱭᱩᱥᱚᱱ ᱱᱤᱛᱚᱜ ᱫᱚᱯᱮ ᱟᱸᱡᱚᱢ ᱠᱮᱫᱟ, ᱦᱮᱸ ᱥᱮ ᱵᱟᱝ? ᱦᱮᱸ ᱥᱮ ᱵᱟᱝ, ᱚᱱᱟ ᱛᱚ ᱞᱟᱹᱭ ᱯᱮ᱾ ᱦᱳᱭ, ᱦᱳᱭ, ᱦᱳᱭ᱾ ᱦᱮᱸ᱾ ᱦᱳᱭ, ᱦᱳᱭ᱾ ᱟᱸᱡᱚᱢᱚᱜ ᱠᱟᱱᱟ᱾ ᱦᱳᱭ, ᱟᱫᱚ ᱦᱚᱸᱜᱼᱚᱭ ᱡᱮ ᱤᱧ ᱛᱤᱱᱟᱹᱜ ᱤᱧ ᱤᱭᱩᱡᱽ ᱠᱟᱫᱟ, ᱱᱚᱣᱟᱴᱟᱜ ᱱᱚᱣᱟ ᱢᱤᱫᱴᱟᱝ ᱯᱳᱨᱥᱚᱱ ᱨᱮᱜᱮ ᱱᱚᱜᱼᱚ ᱱᱚᱣᱟ ᱴᱩᱠᱩ ᱠᱟᱱᱟ ᱞᱟᱦᱟ ᱨᱮᱱᱟᱜ ᱯᱷᱟᱥᱴ ᱡᱟᱦᱟᱸ ᱠᱞᱤᱯᱥ ᱠᱟᱱᱟ, ᱚᱱᱟᱨᱮ ᱛᱤᱱᱟᱹᱜ ᱠᱤᱪᱷᱩᱧ ᱮᱰ ᱠᱟᱫᱟ, ᱛᱤᱱᱟᱹᱜ ᱢᱟᱱᱮ ᱤᱯᱷᱮᱠᱴ ᱠᱚ, ᱛᱤᱱᱟᱹᱜ ᱠᱤᱪᱷᱩᱧ ᱤᱭᱩᱡᱽ ᱠᱟᱫᱟ, ᱦᱚᱸᱜᱼᱚ ᱱᱚᱸᱰᱮ ᱜᱮᱯᱮ ᱵᱩᱡᱽ ᱫᱟᱲᱮᱭᱟᱜᱼᱟ᱾ ᱚᱱᱟ ᱞᱟᱛᱟᱨ ᱥᱮᱫ ᱠᱷᱚᱱᱟᱜ ᱠᱚᱭᱚᱜ ᱤᱫᱤ ᱯᱮ, ᱦᱮᱸ᱾ ᱦᱚᱸᱜᱼᱚᱭ ᱛᱚᱨᱟ ᱢᱤᱫᱴᱟᱝ ᱧᱮᱞ ᱯᱮ, ᱱᱚᱣᱟᱴᱟᱜ ᱤᱧ ᱤᱭᱩᱡᱽ ᱠᱟᱫᱟ, ᱱᱩᱠᱩ ᱠᱩᱲᱤ ᱜᱤᱫᱽᱨᱟᱹ ᱠᱚ ᱠᱚᱞᱮᱡᱽ ᱨᱮᱠᱚ ᱯᱟᱲᱦᱟᱜ ᱠᱟᱱᱟ᱾ ᱤᱱᱟᱹ ᱛᱟᱭᱚᱢ ᱫᱚ ᱦᱩᱭᱩᱜ ᱠᱟᱱᱟ ᱦᱚᱸᱜᱼᱚ ᱩᱱᱠᱩ ᱠᱚᱞᱮᱡᱽ, ᱤᱭᱩᱱᱤᱵᱷᱟᱨᱥᱤᱴᱤ, ᱦᱚᱸᱜᱼᱚᱭ ᱡᱮ ᱢᱟᱱᱮ ᱦᱚᱸᱜᱼᱚᱭ ᱯᱟᱲᱦᱟᱜ ᱜᱤᱫᱽᱨᱟᱹ ᱨᱮᱱᱟᱜ ᱪᱮᱫ ᱠᱟᱱᱟ ᱵᱟᱝ ᱠᱟᱱᱟ, ᱚᱱᱟ ᱫᱚᱯᱮ ᱵᱩᱡᱽ ᱫᱟᱲᱮᱭᱟᱜ ᱠᱟᱱᱟ ᱥᱮ? ᱦᱚᱸᱜᱼᱚ ᱱᱚᱝᱠᱟᱱ ᱯᱷᱳᱴᱳ ᱠᱚ ᱤᱭᱩᱡᱽ ᱦᱩᱭᱩᱜᱼᱟ᱾ ᱱᱚᱣᱟ ᱠᱚᱫᱚ ᱡᱷᱚᱛᱚ AI ᱛᱮ ᱵᱮᱱᱟᱣ ᱦᱩᱭ ᱠᱟᱱᱟ, ᱚᱱᱟ ᱦᱚᱸᱞᱮ ᱥᱮᱬᱟ ᱟᱯᱮᱭᱟ᱾ ᱟᱨ ᱦᱚᱸᱜᱼᱚᱭ ᱛᱚᱨᱟ ᱥᱠᱩᱞ, ᱟᱨ ᱦᱚᱸᱜᱼᱚᱭ ᱛᱚᱨᱟ ᱦᱚᱸᱜᱼᱚᱭ ᱠᱚᱞᱮᱡᱽ ᱨᱮᱱ ᱠᱩᱲᱤ ᱜᱤᱫᱽᱨᱟᱹᱧ ᱞᱟᱹᱭ ᱠᱮᱫᱟ, ᱛᱟᱨᱯᱚᱨᱮ ᱦᱚᱸᱜᱼᱚᱭ ᱠᱚᱞᱮᱡᱽ ᱚᱞ ᱟᱠᱟᱱᱟ, ᱱᱚᱣᱟᱧ ᱤᱭᱩᱡᱽ ᱠᱟᱫᱟ᱾ ᱤᱱᱟᱹ ᱛᱟᱭᱚᱢ ᱤᱭᱩᱱᱤᱵᱷᱟᱨᱥᱤᱴᱤ, ᱤᱱᱟᱹ ᱛᱟᱭᱚᱢ ᱫᱚ ᱦᱩᱭᱩᱜ ᱠᱟᱱᱟ ᱦᱚᱸᱜᱼᱚᱭ ᱢᱟᱪᱮᱫ ᱜᱚᱢᱠᱮ ᱯᱟᱲᱦᱟᱣᱮᱫ ᱠᱚᱣᱟᱭ, ᱠᱞᱟᱥᱨᱩᱢ, ᱦᱚᱸᱜᱼᱚᱭ ᱛᱚᱨᱟ ᱢᱤᱫᱴᱟᱝ ᱢᱮᱰᱟᱢᱮ ᱯᱟᱲᱦᱟᱣᱮᱫ ᱠᱚᱣᱟᱭ, ᱚᱱᱟ ᱨᱮᱱᱟᱜ ᱢᱤᱫᱴᱟᱝ ᱯᱷᱩᱴᱮᱡᱽ ᱤᱭᱟᱹ ᱦᱟᱛᱟᱣ ᱦᱩᱭ ᱠᱟᱱᱟ, ᱯᱷᱳᱴᱳ᱾ ᱤᱱᱟᱹ ᱛᱟᱭᱚᱢ ᱫᱚ ᱦᱩᱭᱩᱜ ᱠᱟᱱᱟ ᱱᱚᱜᱼᱚᱭ ᱠᱚᱞᱮᱡᱽ ᱨᱮᱱ ᱜᱤᱫᱽᱨᱟᱹ, ᱠᱚᱞᱮᱡᱽ ᱦᱳᱠ ᱥᱠᱩᱞ ᱨᱮᱱ ᱦᱳᱠ ᱥᱴᱩᱰᱮᱱᱴ ᱠᱟᱱᱟ ᱠᱚ, ᱱᱩᱠᱩ ᱯᱟᱲᱦᱟᱜ ᱠᱟᱱᱟ ᱠᱚ, ᱱᱚᱣᱟ ᱠᱚ ᱡᱷᱚᱛᱚ ᱵᱮᱱᱟᱣ ᱦᱩᱭ ᱠᱟᱱᱟ ᱤᱭᱟᱹ ᱛᱮᱜᱮ, AI ᱛᱮᱜᱮ᱾ ᱟᱨ ᱱᱚᱣᱟ ᱦᱚᱸ ᱢᱤᱫᱴᱟᱝ AI ᱛᱮ ᱵᱮᱱᱟᱣ ᱦᱩᱭ ᱠᱟᱱᱟ, ᱧᱮᱞ ᱯᱮ, ᱠᱚᱞᱮᱡᱽ ᱦᱳᱠ ᱤᱭᱩᱱᱤᱵᱷᱟᱨᱥᱤᱴᱤ ᱦᱳᱠ ᱢᱤᱫᱴᱟᱝ ᱨᱟᱥᱛᱟ ᱛᱮᱠᱚ ᱛᱟᱲᱟᱢ ᱤᱫᱤᱭᱮᱫᱟ, ᱦᱮᱸ ᱥᱮ ᱵᱟᱝ? ᱚᱱᱟ ᱫᱚᱯᱮ ᱧᱮᱞ ᱧᱟᱢ ᱠᱮᱫᱟ ᱥᱮ? ᱟᱫᱚ ᱦᱚᱸᱜᱼᱚᱭ ᱡᱮ ᱱᱩᱱᱟᱹᱜ ᱠᱤᱪᱷᱩ ᱢᱮᱥᱟ ᱠᱟᱛᱮ ᱢᱤᱫᱴᱟᱝ ᱵᱮᱱᱟᱣ ᱦᱩᱭ ᱠᱟᱱᱟ᱾ ᱟᱨ ᱱᱚᱣᱟ ᱠᱚ ᱤᱧ ᱫᱚ ᱪᱮᱫ ᱤᱧ ᱢᱮᱱ ᱠᱟᱜ ᱯᱮᱭᱟ ᱡᱮ ᱠᱟᱹᱴᱤᱡ ᱠᱟᱹᱴᱤᱡ, ᱢᱟᱱᱮ ᱚᱠᱟ ᱴᱷᱮᱱ ᱪᱮᱫ ᱮᱢ ᱞᱟᱹᱭ ᱠᱮᱫᱟ ᱚᱸᱰᱮ ᱜᱮ ᱡᱮᱱᱚ ᱱᱚᱣᱟ ᱩᱫᱩᱜᱚᱜ ᱢᱟ᱾ ᱦᱚᱸᱜᱼᱚᱭ ᱡᱮᱢᱚᱱ ᱯᱳᱭᱞᱳ ᱧᱮᱞ ᱯᱮ, ᱦᱮᱸ᱾ ᱥᱠᱩᱞ ᱠᱷᱚᱱ ᱠᱚᱞᱮᱡᱽ, ᱠᱚᱞᱮᱡᱽ ᱠᱷᱚᱱ ᱤᱭᱩᱱᱤᱵᱷᱟᱨᱥᱤᱴᱤ, ᱠᱟᱜᱚᱡᱽ ᱥᱟᱠᱟᱢ ᱨᱮ ᱢᱤᱫ ᱴᱤᱰᱟᱹᱜ ᱠᱟᱹᱞᱤ ᱛᱮ ᱰᱤᱜᱽᱨᱤ ᱦᱟᱛᱟᱣ ᱞᱟᱹᱜᱤᱫ ᱛᱮᱵᱚᱱ ᱫᱟᱹᱲ ᱵᱟᱲᱟᱭ ᱠᱟᱱᱟ᱾ ᱢᱟᱱᱮ ᱪᱮᱫ ᱜᱤᱧ ᱞᱟᱹᱭᱫᱟ ᱚᱱᱠᱟᱱ ᱯᱷᱳᱴᱳ ᱜᱮ, ᱤᱢᱮᱡᱽ ᱜᱮ ᱩᱰᱩᱠᱚᱜ ᱠᱟᱱᱟ, ᱦᱮᱸ ᱥᱮ ᱵᱟᱝ? ᱟᱨ ᱮᱸᱰᱮᱠᱷᱟᱱ ᱫᱚ ᱪᱮᱫ ᱢᱟᱥᱮ ᱞᱟᱹᱭ ᱢᱮᱥᱮ, ᱟᱢ ᱪᱮᱫ ᱜᱮᱢ ᱞᱟᱹᱭᱫᱟ ᱚᱱᱟ ᱯᱷᱳᱴᱳ ᱜᱮ ᱡᱩᱫᱤ ᱩᱰᱩᱠᱚᱜᱼᱟ, ᱮᱸᱰᱮᱠᱷᱟᱱ ᱡᱟᱦᱟᱸᱭ ᱟᱢᱟᱜ ᱵᱷᱤᱰᱤᱭᱳ ᱧᱮᱞ ᱫᱟᱭ ᱩᱱᱤ ᱧᱮᱞ ᱛᱮ ᱚᱱᱟ ᱟᱨ ᱵᱩᱡᱽ ᱛᱮ ᱠᱟᱹᱴᱤᱡ ᱦᱮᱞᱯᱚᱜᱼᱟᱭ, ᱥᱩᱵᱤᱫᱷᱟᱜᱼᱟᱭ, ᱦᱮᱸ ᱥᱮ ᱵᱟᱝ? ᱟᱫᱚ ᱚᱱᱟ ᱠᱚᱜᱮ ᱟᱨᱠᱤ ᱱᱚᱣᱟ ᱠᱚ ᱪᱤᱠᱟ ᱠᱟᱛᱮᱧ ᱤᱭᱩᱡᱽ ᱠᱟᱫᱟ, ᱦᱟᱱᱮ ᱢᱤᱫ ᱫᱤᱱ ᱦᱚᱸ ᱠᱟᱹᱴᱤᱡ ᱤᱧ ᱩᱫᱩᱜᱟᱜ ᱯᱮ ᱛᱟᱦᱮᱸᱫ ᱟᱨ ᱛᱮᱦᱮᱧ ᱦᱚᱸ ᱠᱟᱹᱴᱤᱡ ᱤᱧ ᱩᱫᱩᱜ ᱟᱯᱮ ᱠᱟᱱᱟ, ᱦᱮᱸ᱾ ᱚᱱᱟᱜᱮ ᱤᱧ ᱱᱚᱣᱟ ᱜᱮ ᱠᱟᱹᱴᱤᱡ ᱤᱧ ᱩᱫᱩᱜᱟᱜ ᱯᱮᱭᱟ᱾ ᱟᱫᱚ ᱱᱚᱣᱟ ᱠᱚ ᱪᱤᱠᱟ ᱠᱟᱛᱮ SFX, ᱚᱱᱟ ᱡᱮ ᱢᱤᱭᱩᱡᱤᱠ ᱠᱚ ᱚᱠᱟ ᱠᱷᱚᱱ ᱦᱤᱡᱩᱜ ᱠᱟᱱᱟ ᱵᱟᱝ ᱦᱤᱡᱩᱜ ᱠᱟᱱᱟ, ᱱᱚᱣᱟ ᱢᱤᱭᱩᱡᱤᱠ ᱠᱚ ᱚᱠᱟ ᱨᱮᱵᱚᱱ ᱧᱟᱢᱟ, ᱚᱱᱟ ᱠᱚ ᱡᱷᱚᱛᱚᱧ ᱥᱮᱬᱟ ᱟᱯᱮᱭᱟ᱾ ᱧᱮᱞ ᱯᱮ, ᱱᱚᱣᱟ ᱛᱟᱦᱮᱸ ᱠᱟᱱᱟ ᱱᱚᱝᱠᱟ᱾ ᱤᱱᱟᱹ ᱛᱟᱭᱚᱢ ᱦᱩᱭᱩᱜ ᱠᱟᱱᱟ ᱥᱮᱴ ᱮᱥ ᱵᱮᱠᱜᱨᱟᱣᱩᱱᱰ ᱠᱮᱫᱟ ᱵᱚᱱ᱾ ᱵᱮᱠᱜᱨᱟᱣᱩᱱᱰ ᱦᱮᱡ ᱠᱟᱛᱮ ᱱᱚᱣᱟ ᱡᱟᱦᱟᱸ ᱥᱟᱵᱡᱮᱠᱴ ᱠᱟᱱᱟ, ᱢᱟᱱᱮ ᱤᱧ ᱠᱟᱹᱱᱟᱹᱧ ᱱᱚᱰᱮ ᱛᱟᱞᱟ ᱨᱮᱵᱚᱱ ᱢᱤᱰᱤᱞ ᱨᱤᱧ ᱵᱟᱹᱭᱥᱟᱹᱣ ᱠᱮᱫᱟ, ᱵᱟᱹᱭᱥᱟᱹᱣ ᱠᱟᱛᱮ ᱱᱚᱝᱠᱟ ᱵᱚᱱ ᱫᱚᱦᱚ ᱠᱮᱫᱟ᱾ ᱤᱱᱟᱹ ᱛᱟᱭᱚᱢ ᱦᱩᱭᱩᱜ ᱠᱟᱱᱟ ᱟᱫᱚ ᱟᱵᱚ ᱵᱚᱱ ᱮᱰᱤᱴ ᱟᱵᱚᱱ, ᱦᱮᱸ ᱥᱮ? ᱧᱮᱞ ᱯᱮ᱾ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ, ᱢᱮᱱᱠᱷᱟᱱ ᱚᱠᱟ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜ ᱠᱟᱱᱟ᱾ ᱦᱳᱭ, ᱤᱧ ᱫᱚ ᱟᱫᱚ ᱱᱚᱰᱮ ᱦᱚᱸᱜᱼᱚ ᱱᱚᱣᱟ ᱯᱳᱨᱥᱚᱱ ᱨᱮ ᱦᱮᱡ ᱠᱟᱛᱮ ᱱᱚᱰᱮᱧ ᱠᱟᱴ ᱠᱮᱫᱟ, ᱱᱚᱰᱮᱧ ᱠᱟᱴ ᱠᱮᱫᱟ᱾ ᱟᱫᱚ ᱯᱳᱭᱞᱳ ᱟᱵᱚᱣᱟᱜ ᱠᱟᱹᱢᱤ ᱦᱩᱭᱩᱜ ᱠᱟᱱᱟ ᱦᱚᱸᱜᱼᱚ ᱱᱚᱝᱠᱟᱱ ᱡᱟᱭᱜᱟ ᱨᱮ ᱪᱟᱞᱟᱣ ᱠᱟᱛᱮ ᱠᱟᱴ, ᱦᱮᱸ ᱥᱮ? ᱯᱩᱨᱟᱹ ᱵᱷᱤᱰᱤᱭᱳ ᱟᱸᱡᱚᱢ ᱦᱩᱭᱩᱜ ᱛᱟᱵᱚᱱᱟ᱾ ᱥᱚᱨᱴ ᱵᱷᱤᱰᱤᱭᱳ ᱥᱮ ᱞᱚᱝ ᱵᱷᱤᱰᱤᱭᱳᱢ ᱵᱮᱱᱟᱣᱟ, ᱪᱮᱫ ᱦᱚᱸ ᱜᱮ ᱵᱟᱢ ᱵᱩᱡᱷᱟᱹᱣ ᱫᱟᱲᱮᱭᱟᱜ ᱠᱟᱱᱟ᱾ ᱤᱧ ᱤᱱᱟᱹ ᱛᱟᱭᱚᱢ ᱫᱚ ᱟᱨᱦᱚᱸ ᱦᱚᱸᱜᱼᱚᱭ ᱱᱚᱰᱮᱧ ᱠᱟᱴ ᱠᱮᱫᱟ᱾ ᱟᱢ ᱟᱢᱟᱜ ᱡᱟᱦᱟᱸ ᱨᱮ ᱛᱤᱱ ᱢᱟᱨᱟᱝ ᱢᱟᱨᱟᱝ ᱥᱩᱵᱤᱫᱷᱟᱜ ᱛᱟᱢᱟ, ᱩᱱ ᱢᱟᱨᱟᱝ ᱢᱟᱨᱟᱝ ᱜᱮ ᱚᱸᱰᱮ ᱠᱟᱴ ᱢᱮ᱾ ᱤᱧ ᱦᱮᱞᱯ ᱢᱮᱭᱟ ᱥᱟᱱᱟᱢᱟᱜ ᱜᱮ᱾ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱨᱮ ᱞᱟᱭᱤᱵᱷ ᱠᱞᱟᱥ ᱛᱟᱞᱟᱛᱮ ᱡᱚᱛᱚᱣᱟᱜ ᱤᱧ ᱥᱮᱬᱟ ᱟᱢᱟ᱾ ᱦᱳᱭ, ᱱᱚᱰᱮᱧ ᱤᱭᱟᱹ ᱠᱮᱫᱟ, ᱦᱮᱸ ᱥᱮ᱾ ᱟᱫᱚ ᱤᱧ ᱦᱚᱸ ᱚᱸᱰᱮ ᱯᱳᱭᱞᱳ ᱨᱮᱱᱟᱜ, ᱟᱫᱚ ᱯᱳᱭᱞᱳ ᱤᱧ ᱯᱨᱟᱭ ᱦᱩᱭ ᱠᱟᱱ ᱛᱤᱧᱟᱹ ᱚᱞᱢᱳᱥᱴ, ᱦᱩᱰᱤᱧ ᱵᱷᱤᱰᱤᱭᱳ ᱠᱟᱱᱟ ᱛᱚ, ᱱᱚᱣᱟ ᱫᱚ 21 ᱥᱮᱠᱮᱱᱰ ᱨᱮᱱᱟᱜ ᱵᱷᱤᱰᱤᱭᱳ ᱠᱟᱱᱟ᱾ ᱚᱱᱟ ᱠᱷᱟᱹᱛᱤᱨ ᱛᱮ ᱟᱫᱚ ᱡᱟᱹᱥᱛᱤ ᱫᱚ ᱵᱟᱹᱧ ᱠᱟᱴ ᱞᱮᱫᱟ᱾ ᱟᱫᱚ ᱦᱚᱸᱜᱼᱚ ᱱᱚᱣᱟ ᱠᱚ ᱡᱟᱦᱟᱸ ᱦᱩᱭ ᱠᱟᱱᱟ ᱱᱩᱱᱟᱹᱜ ᱫᱷᱟᱹᱵᱤᱡ ᱜᱮ᱾ ᱟᱫᱚ ᱦᱚᱸᱜᱼᱚᱭ ᱧᱮᱞ ᱯᱮ, ᱦᱮᱸ᱾ ᱯᱷᱮᱥᱵᱩᱠ ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱟᱫᱚ ᱯᱷᱮᱥᱵᱩᱠ ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ᱾ ᱟᱫᱚ ᱤᱧ ᱫᱩᱧ ᱞᱟᱹᱭᱫᱟ ᱱᱚᱰᱮ ᱯᱷᱮᱥᱵᱩᱠ ᱤᱭᱩᱴᱤᱭᱩᱵ ᱚᱱᱟ ᱨᱮᱱᱟᱜ ᱵᱟᱨᱭᱟ ᱱᱚᱰᱮ ᱤᱭᱟᱹᱧ ᱟᱹᱜᱩᱭᱟ, ᱢᱟᱱᱮ ᱚᱱᱟ ᱮᱞᱤᱢᱮᱱᱴ ᱤᱧ ᱟᱹᱜᱩᱭᱟ᱾ ᱟᱫᱚ ᱯᱷᱮᱥᱵᱩᱠ ᱱᱚᱰᱮᱧ ᱥᱟᱨᱪ ᱠᱮᱫᱟ, ᱮᱞᱤᱢᱮᱱᱴ ᱨᱮ ᱦᱮᱡ ᱠᱟᱛᱮ Facebook logo, Facebook logo search ᱠᱟᱛᱮ ᱧᱮᱞ ᱯᱮ, ᱟᱹᱰᱤ ᱨᱚᱠᱚᱢᱟᱜ ᱯᱮ ᱧᱟᱢᱟ, ᱠᱤᱱᱛᱩ ᱤᱧ ᱫᱚ ᱱᱚᱣᱟᱴᱟᱜ ᱤᱧ ᱥᱟᱨᱪ ᱠᱮᱫᱟ, ᱱᱚᱣᱟᱴᱟᱜ ᱤᱧ ᱤᱭᱟᱹ ᱠᱮᱫᱟ, ᱱᱚᱣᱟᱴᱟᱜ ᱤᱧ ᱦᱟᱛᱟᱣ ᱠᱮᱫᱟ, ᱱᱚᱣᱟᱴᱟᱜ ᱯᱷᱮᱥᱵᱩᱠ᱾ ᱟᱨ ᱚᱱᱟ ᱛᱟᱭᱚᱢ ᱪᱮᱫ ᱤᱧ ᱞᱟᱹᱭ ᱠᱮᱫᱟ? ᱤᱭᱩᱴᱤᱭᱩᱵ, ᱤᱭᱩᱴᱤᱭᱩᱵ ᱱᱚᱰᱮᱧ ᱚᱞ ᱠᱮᱫᱟ, ᱤᱭᱩᱴᱤᱭᱩᱵ ᱞᱳᱜᱳ, ᱤᱭᱩᱴᱤᱭᱩᱵ ᱞᱳᱜᱳᱧ ᱚᱞ ᱠᱮᱫᱟ᱾ ᱟᱨ ᱧᱮᱞ ᱯᱮ, ᱤᱭᱩᱴᱤᱭᱩᱵ ᱞᱳᱜᱳ ᱦᱮᱡ ᱮᱱᱟ᱾ ᱦᱮᱸ, ᱚᱱᱟᱠᱤᱱ ᱵᱟᱨᱭᱟ ᱜᱮ᱾ ᱱᱚᱣᱟᱴᱟᱜ ᱞᱳᱜᱳ ᱫᱚ ᱵᱟᱹᱧ ᱠᱩᱥᱤᱭᱟᱜ ᱠᱟᱱᱟ, ᱮᱴᱟᱜᱟᱜ ᱞᱳᱜᱳᱧ ᱤᱭᱩᱡᱟ᱾ ᱦᱚᱸ, ᱱᱚᱣᱟ ᱠᱤᱱ ᱵᱟᱨᱭᱟᱧ ᱦᱟᱛᱟᱣ ᱠᱮᱫᱟ, ᱦᱮᱸ ᱥᱮ? ᱱᱚᱣᱟ ᱠᱤᱱ ᱵᱟᱨᱭᱟᱧ ᱦᱟᱛᱟᱣ ᱠᱮᱫᱟ᱾ ᱟᱫᱚ ᱦᱚᱸᱜᱼᱚᱭ, ᱟᱫᱚ ᱧᱮᱞ ᱯᱮ, ᱦᱮᱸ, ᱯᱩᱨᱟᱹ ᱤᱧ ᱡᱩᱫᱤ ᱱᱚᱣᱟ ᱠᱚ ᱪᱮᱫ ᱦᱚᱸ ᱵᱟᱹᱧ ᱪᱤᱠᱟᱹᱭᱟ, ᱟᱫᱚ ᱧᱮᱞ ᱯᱮ ᱪᱮᱫᱠᱟ ᱧᱮᱞᱚᱜᱼᱟ᱾ ᱯᱷᱮᱥᱵᱩᱠ ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ᱾ ᱱᱚᱣᱟ ᱠᱤ ᱵᱷᱟᱜᱮ ᱧᱮᱞᱚᱜ ᱠᱟᱱᱟ? ᱦᱚᱸᱜᱼᱚᱭ ᱡᱮ ᱥᱟᱨᱟᱫᱤᱱ ᱜᱚᱴᱟ ᱜᱮ ᱱᱚᱣᱟ ᱧᱮᱞᱚᱜ ᱠᱟᱱᱟ, ᱵᱷᱟᱜᱮ ᱵᱟᱝ ᱧᱮᱞᱚᱜ ᱠᱟᱱᱟ᱾ ᱟᱫᱚ ᱛᱟᱦᱚᱞᱮ ᱯᱷᱮᱥᱵᱩᱠ ᱤᱭᱩᱴᱤᱭᱩᱵ ᱚᱠᱟᱨᱮ ᱠᱟᱛᱷᱟᱧ ᱞᱟᱹᱭ ᱠᱟᱫᱟ, ᱚᱱᱟ ᱴᱟᱭᱤᱢ, ᱥᱳᱭᱤᱝ ᱴᱟᱭᱤᱢ ᱩᱱᱟᱹᱜ ᱫᱷᱟᱹᱵᱤᱡ ᱜᱮ ᱫᱚᱦᱚᱭ ᱦᱩᱭᱩᱜᱼᱟ᱾ ᱦᱚᱸᱜᱼᱚᱭ ᱡᱮᱢᱚᱱ ᱯᱷᱮᱥᱵᱩᱠ ᱤᱭᱩᱴᱤᱭᱩᱵ ᱨᱮ ᱵᱷᱤᱰᱤᱭᱳ, ᱯᱷᱮᱥᱵᱩᱠ, ᱟᱫᱚ ᱯᱷᱮᱥᱵᱩᱠ ᱫᱚ ᱱᱩᱱᱟᱹᱜ ᱴᱟᱧ ᱟᱹᱜᱩ ᱠᱮᱫᱟ᱾ ᱦᱚᱸᱜᱼᱚᱭ ᱧᱮᱞ ᱯᱮ, ᱦᱮᱸ᱾ ᱯᱷᱮᱥᱵᱩᱠ ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ᱾ ᱯᱷᱮᱥᱵᱩᱠ ᱠᱟᱛᱷᱟ ᱫᱚ ᱱᱚᱰᱮᱧ ᱞᱟᱹᱭ ᱠᱮᱫᱟ, ᱯᱳᱭᱞᱳ ᱜᱮ ᱯᱷᱮᱥᱵᱩᱠ, ᱤᱱᱟᱹ ᱛᱟᱭᱚᱢ ᱯᱷᱮᱥᱵᱩᱠ ᱤᱭᱩᱴᱤᱭᱩᱵ ᱨᱮ ᱤᱭᱩᱴᱤᱭᱩᱵ᱾ ᱟᱫᱚ ᱤᱭᱩᱴᱤᱭᱩᱵ ᱫᱚ ᱦᱚᱸᱜᱼᱚᱭ ᱚᱸᱰᱮ ᱠᱷᱚᱱᱟᱜ ᱞᱟᱛᱟᱨ ᱨᱮ ᱡᱟᱦᱟᱸ ᱞᱟᱭᱤᱱ ᱠᱟᱱᱟ, ᱚᱱᱟ ᱧᱮᱞ ᱯᱮ, ᱵᱷᱟᱨᱴᱤᱠᱮᱞ ᱞᱟᱭᱤᱱ, ᱦᱮᱸ, ᱱᱚᱸᱰᱮ ᱠᱷᱚᱱᱟᱜ ᱱᱚᱝᱠᱟ ᱯᱷᱮᱥᱵᱩᱠ ᱤᱭᱩᱴᱤᱭᱩᱵ, ᱥᱚᱨᱤ, ᱦᱮᱸ, ᱟᱨ ᱱᱚᱣᱟ ᱫᱚ ᱟᱨ ᱠᱟᱹᱴᱤᱡ, ᱟᱨ ᱠᱟᱹᱴᱤᱡ ᱱᱚᱱᱛᱮᱧ ᱤᱭᱟᱹ ᱠᱮᱫᱟ᱾ ᱟᱫᱚ ᱱᱤᱛᱚᱜ ᱧᱮᱞ ᱯᱮ, ᱦᱮᱸ, ᱟᱨᱚ ᱱᱚᱣᱟᱧ ᱥᱢᱩᱛᱷᱟᱹᱧ, ᱦᱮᱸ᱾ ᱯᱷᱮᱥᱵᱩᱠ ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣ᱾ ᱟᱫᱚ ᱱᱚᱣᱟ ᱫᱚ ᱠᱟᱹᱴᱤᱡ ᱵᱷᱟᱜᱮ ᱴᱷᱤᱠ ᱟᱫᱚ ᱮᱱᱤᱢᱮᱴ ᱦᱩᱭᱩᱜᱼᱟ᱾ ᱱᱤᱭᱟᱹ ᱛᱟᱭᱚᱢ ᱦᱩᱭᱩᱜ ᱠᱟᱱᱟ, ᱟᱫᱚ ᱱᱚᱣᱟ ᱨᱤᱧ ᱥᱟᱨᱪ ᱠᱮᱫᱟ, ᱢᱟᱱᱮ ᱱᱚᱰᱮᱧ ᱤᱭᱟᱹ ᱠᱮᱫᱟ, ᱯᱷᱮᱥᱵᱩᱠ ᱨᱤᱧ ᱠᱞᱤᱠ ᱠᱮᱫᱟ, ᱟᱫᱚ ᱮᱱᱤᱢᱮᱴ ᱨᱤᱧ ᱦᱮᱡ ᱮᱱᱟ᱾ ᱮᱱᱤᱢᱮᱴ ᱨᱮ ᱦᱮᱡ ᱠᱟᱛᱮ ᱟᱫᱚ ᱤᱧ ᱫᱩᱧ ᱞᱟᱹᱭᱫᱟ ᱱᱚᱣᱟᱴᱟᱜ ᱤᱧ ᱮᱢᱟᱜᱼᱟ᱾ ᱟᱨ ᱱᱚᱣᱟᱴᱟᱜ ᱤᱯᱷᱮᱠᱴ ᱤᱧ ᱮᱢᱟᱜᱼᱟ᱾ ᱟᱨ ᱱᱚᱣᱟ ᱤᱭᱩᱴᱤᱭᱩᱵᱽ ᱨᱮᱦᱚᱸ ᱱᱚᱣᱟᱴᱟᱜ ᱤᱧ ᱮᱢᱟᱜᱼᱟ, ᱱᱚᱣᱟᱴᱟᱜ ᱯᱚᱯ ᱜᱤᱧ ᱮᱢᱟᱫᱟ, ᱦᱮᱸ᱾ ᱟᱫᱚ ᱧᱮᱞ ᱯᱮ, ᱱᱤᱛᱚᱜ ᱧᱮᱞ ᱯᱮ, ᱦᱮᱸ, ᱥᱚᱨᱤ, ᱱᱤᱛᱚᱜ ᱧᱮᱞ ᱯᱮ᱾ ᱯᱷᱮᱥᱵᱩᱠ, ᱤᱭᱩᱴᱤᱭᱩᱵᱽ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣ ᱟᱫᱚ ᱱᱚᱰᱮ ᱪᱮᱫ ᱤᱧ ᱞᱟᱹᱭ ᱠᱮᱫᱟ ᱡᱮ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ᱾ ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ᱾ ᱟᱫᱚ ᱠᱚᱱᱴᱮᱱᱴ ᱠᱨᱤᱭᱮᱴᱟᱨ, ᱟᱫᱚ ᱤᱧ ᱱᱚᱰᱮᱧ ᱥᱟᱨᱪᱟ ᱠᱚᱱᱴᱮᱱᱴ ᱠᱨᱤᱭᱮᱴᱚᱨ, ᱦᱮᱸ ᱥᱮ, ᱠᱚᱱᱴᱮᱱᱴ ᱠᱨᱤᱭᱮᱴᱚᱨ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ᱾ ᱟᱫᱚ ᱟᱯᱮ ᱱᱚᱰᱮ ᱯᱷᱳᱴᱳ ᱦᱚᱸᱯᱮ ᱤᱭᱩᱡᱽ ᱫᱟᱲᱮᱭᱟᱜᱼᱟ ᱟᱨ ᱱᱚᱰᱮ ᱮᱞᱤᱢᱮᱱᱴ ᱦᱚᱸᱯᱮ ᱤᱭᱩᱡᱽ ᱫᱟᱲᱮᱭᱟᱜᱼᱟ, ᱟᱨ ᱵᱟᱝᱠᱷᱟᱱ ᱵᱷᱤᱰᱤᱭᱳ ᱦᱚᱸᱯᱮ ᱤᱭᱩᱡᱽ ᱫᱟᱲᱮᱭᱟᱜᱼᱟ᱾ ᱡᱟᱦᱟᱸ ᱜᱮ ᱟᱯᱮᱭᱟᱜ ᱥᱩᱵᱤᱫᱷᱟ ᱠᱟᱱᱟ ᱚᱱᱟ᱾ ᱟᱫᱚ ᱯᱟᱹᱭᱞᱟᱹ ᱯᱟᱹᱭᱞᱟᱹ ᱡᱚᱠᱷᱚᱱ ᱵᱷᱤᱰᱤᱭᱳ ᱯᱮ ᱮᱰᱤᱴᱟ ᱥᱮ, ᱟᱯᱮ ᱫᱚ ᱮᱞᱤᱢᱮᱱᱴ ᱟᱨᱦᱚᱸ ᱚᱱᱠᱟᱱ ᱯᱷᱳᱴᱳ ᱜᱮ ᱤᱭᱩᱡᱽ ᱯᱮ, ᱵᱟᱝᱠᱷᱟᱱ ᱫᱚ ᱠᱟᱹᱴᱤᱡ ᱯᱮ ᱠᱚᱱᱯᱷᱤᱭᱩᱡᱽ ᱜᱚᱫᱚᱜ ᱟᱯᱮ᱾ ᱟᱫᱚ ᱤᱧ ᱫᱩᱧ ᱞᱟᱹᱭᱫᱟ ᱠᱚᱱᱴᱮᱱᱴ ᱠᱨᱤᱭᱮᱴ ᱨᱮᱱᱟᱜ ᱤᱪᱪᱷᱟᱹ ᱢᱮᱱᱟᱜ ᱛᱟᱢᱟ, ᱦᱮᱸ ᱥᱮ? ᱠᱚᱱᱴᱮᱱᱴ ᱠᱨᱤᱭᱮᱴᱟᱨ ᱫᱚ ᱚᱠᱚᱭ ᱠᱚ ᱢᱮᱛᱟ ᱠᱚᱣᱟ? ᱡᱟᱦᱟᱸᱭ ᱵᱷᱤᱰᱤᱭᱳ ᱠᱚ ᱵᱮᱱᱟᱣᱟ, ᱦᱮᱸ ᱥᱮ ᱵᱟᱝ? ᱡᱟᱦᱟᱸᱭ ᱠᱚᱱᱴᱮᱱᱴ ᱠᱚ ᱵᱮᱱᱟᱣᱟ ᱩᱱᱠᱩ ᱫᱚ ᱠᱚᱱᱴᱮᱱᱴ ᱠᱨᱤᱭᱮᱴᱟᱨ᱾ ᱟᱫᱚ ᱦᱚᱸᱜᱼᱚ ᱱᱩᱭ ᱠᱩᱲᱤ ᱜᱤᱫᱽᱨᱟᱹ, ᱟᱫᱚ ᱦᱚᱸᱜᱼᱚᱭ ᱧᱮᱞ ᱯᱮ, ᱦᱚᱸᱜᱼᱚᱭ ᱡᱮ ᱱᱩᱭ ᱠᱩᱲᱤ ᱜᱤᱫᱽᱨᱟᱹ ᱱᱚᱰᱮᱧ ᱮᱰ ᱠᱮᱫᱮᱭᱟ, ᱮᱰ ᱠᱟᱛᱮ ᱯᱩᱨᱟᱹᱯᱩᱨᱤ ᱡᱮᱢᱚᱱ ᱥᱠᱨᱤᱱ ᱨᱮ ᱦᱤᱡᱩᱜ ᱢᱟᱭ, ᱦᱚᱸᱜᱼᱚ ᱱᱚᱝᱠᱟ ᱡᱮ ᱛᱟᱞᱟᱨᱤᱧ ᱫᱚᱦᱚᱭᱟ, ᱱᱚᱣᱟ ᱫᱚ ᱟᱹᱲᱤᱥ ᱜᱮ ᱧᱮᱞᱚᱜᱼᱟ ᱥᱮ? ᱯᱩᱨᱟᱹᱯᱩᱨᱤ ᱱᱚᱣᱟ ᱯᱩᱨᱟᱹ ᱯᱷᱩᱞ ᱥᱠᱨᱤᱱ ᱨᱮ ᱯᱩᱨᱟᱹ ᱧᱮᱞ ᱧᱟᱢᱚᱜ ᱢᱟᱭ, ᱯᱩᱨᱟᱹ ᱱᱚᱣᱟ ᱫᱚᱧ ᱜᱚᱦᱚᱲ ᱢᱟᱨᱟᱝ ᱠᱮᱫᱮᱭᱟ ᱱᱩᱭ ᱠᱩᱲᱤ ᱜᱤᱫᱽᱨᱟᱹ ᱫᱚ᱾ ᱟᱫᱚ ᱱᱩᱭ ᱡᱩᱫᱤᱧ ᱜᱚᱦᱚᱲ ᱢᱟᱨᱟᱝ ᱮᱭᱟ, ᱟᱫᱚ ᱪᱮᱫ ᱦᱚᱸ ᱡᱩᱫᱤ ᱵᱟᱹᱧ ᱪᱤᱠᱟᱹᱭᱟ, ᱱᱤᱛᱚᱜ ᱧᱮᱞ ᱯᱮ ᱪᱮᱫᱠᱟ ᱧᱮᱞᱚᱜᱼᱟ᱾ ᱯᱷᱮᱥᱵᱩᱠ, ᱤᱭᱩᱴᱤᱭᱩᱵᱽ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ? ᱟᱫᱚ ᱦᱚᱸᱜᱼᱚ ᱱᱚᱝᱠᱟ ᱠᱤ ᱵᱷᱟᱜᱮ ᱧᱮᱞᱚᱜ ᱠᱟᱱᱟ? ᱵᱷᱟᱜᱮ ᱵᱟᱝ ᱧᱮᱞᱚᱜ ᱠᱟᱱᱟ᱾ ᱟᱫᱚ ᱦᱩᱜᱼᱩ ᱱᱩᱭ ᱠᱩᱲᱤ ᱜᱤᱫᱽᱨᱟᱹ ᱫᱚ ᱚᱸᱰᱮ ᱜᱤᱧ ᱤᱫᱤᱭᱮᱭᱟ, ᱡᱟᱦᱟᱸ ᱨᱮ ᱠᱚᱱᱴᱮᱱᱴ ᱠᱨᱤᱭᱮᱴᱟᱨ ᱨᱮᱱᱟᱜ ᱠᱟᱛᱷᱟᱧ ᱞᱟᱹᱭ ᱠᱟᱫᱟ᱾ ᱟᱫᱚ ᱧᱮᱞ ᱯᱮ ᱱᱚᱰᱮ, ᱦᱳᱭ ᱧᱮᱞ ᱯᱮ, ᱦᱮᱸ, ᱯᱳᱭᱞᱳ ᱠᱷᱚᱱᱟᱜ ᱧᱮᱞ ᱛᱟᱵᱚᱱ ᱯᱮ᱾ ᱯᱷᱮᱥᱵᱩᱠ, ᱤᱭᱩᱴᱤᱭᱩᱵᱽ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ, ᱢᱮᱱᱠᱷᱟᱱ ᱚᱠᱟ ᱠᱷᱚᱱ ᱟᱫᱚ ᱩᱱᱟᱹᱜ ᱫᱷᱟᱹᱵᱤᱡ ᱜᱤᱧ, ᱠᱚᱱᱴᱮᱱᱴ ᱠᱨᱤᱭᱮᱴᱟᱨ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ᱾ ᱟᱫᱚ ᱱᱩᱭ ᱠᱩᱲᱤ ᱜᱤᱫᱽᱨᱟᱹ ᱦᱚᱸ ᱱᱚᱜᱼᱚᱭ ᱡᱮ ᱱᱚᱝᱠᱟᱭ ᱦᱤᱡᱩᱜ ᱠᱟᱱᱟ ᱟᱪᱠᱟ ᱜᱮ, ᱱᱚᱣᱟ ᱫᱚ ᱢᱟᱱᱮ ᱵᱷᱟᱜᱮ ᱵᱟᱝ ᱵᱩᱡᱷᱟᱹᱜ ᱠᱟᱱᱟ᱾ ᱚᱱᱟ ᱠᱷᱟᱹᱛᱤᱨ ᱮᱱᱤᱢᱮᱴ ᱪᱟᱞᱟᱣ ᱠᱟᱛᱮ ᱠᱨᱳᱢᱟ ᱳᱭᱮᱵᱷ ᱟᱨ ᱵᱟᱝᱠᱷᱟᱱ ᱫᱚ ᱦᱩᱭᱩᱜ ᱠᱟᱱᱟ ᱥᱮᱠ ᱡᱩᱢ, ᱱᱚᱜᱼᱚᱭ ᱥᱮᱠ ᱡᱩᱢ ᱜᱤᱧ ᱠᱚᱨᱟᱣ ᱮᱫᱟ᱾ ᱦᱮᱸ, ᱥᱮᱠ ᱡᱩᱢ ᱠᱚᱨᱟᱣ ᱠᱟᱛᱮ ᱟᱫᱚ ᱧᱮᱞ ᱯᱮ, ᱱᱤᱛᱚᱜ ᱧᱮᱞ ᱯᱮ, ᱦᱮᱸ᱾ ᱯᱷᱮᱥᱵᱩᱠ, ᱤᱭᱩᱴᱤᱭᱩᱵᱽ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ, ᱢᱮᱱᱠᱷᱟᱱ ᱚᱠᱟ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜ ᱠᱟᱱᱟ᱾ ᱢᱮᱱᱠᱷᱟᱱ ᱚᱠᱟ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜ ᱠᱟᱱᱟ᱾ ᱢᱟᱱᱮ ᱱᱚᱰᱮ ᱫᱚ ᱠᱚᱥᱪᱮᱱ ᱴᱟᱭᱤᱯ, ᱢᱟᱱᱮ ᱠᱚᱥᱪᱮᱱ, ᱚᱱᱟ ᱡᱮ ᱠᱚᱥᱪᱮᱱ ᱨᱮᱱᱟᱜ, ᱢᱟᱱᱮ ᱠᱚᱥᱪᱮᱱ ᱦᱤᱡᱩᱜ ᱠᱟᱱᱟ ᱥᱮ, ᱢᱟᱱᱮ ᱵᱟᱝ ᱯᱮ ᱵᱩᱡᱽ ᱫᱟᱲᱮᱭᱟᱜ ᱠᱟᱱᱟ᱾ ᱟᱫᱚ ᱱᱚᱰᱮ ᱟᱨᱚ ᱵᱷᱟᱜᱮ ᱴᱷᱤᱠ ᱡᱩᱫᱤ ᱮᱞᱤᱢᱮᱱᱴ ᱤᱧ ᱮᱢᱟ, ᱛᱟᱦᱚᱞᱮ ᱱᱚᱰᱮ ᱦᱩᱭᱩᱜ ᱠᱟᱱᱟ ᱠᱚᱥᱪᱮᱱ ᱨᱮᱱᱟᱜ ᱥᱟᱭᱤᱱ ᱚᱱᱠᱟᱱ ᱴᱟᱭᱤᱯ ᱯᱮ ᱮᱢ ᱫᱟᱲᱮᱭᱟᱜᱼᱟ, ᱡᱮ ᱵᱟᱢ ᱵᱩᱡᱽ ᱫᱟᱲᱮᱭᱟᱜ ᱠᱟᱱᱟ ᱚᱠᱟ ᱞᱮᱠᱟᱱ ᱵᱷᱤᱰᱤᱭᱳᱢ ᱵᱮᱱᱟᱣᱟ, ᱵᱟᱢ ᱤᱭᱟᱹ ᱫᱟᱲᱮᱭᱟᱜ ᱠᱟᱱᱟ ᱚᱠᱟ ᱞᱮᱠᱟᱱ ᱪᱮᱫ ᱮᱢ ᱪᱤᱠᱟᱹᱭᱟ ᱵᱟᱢ ᱪᱤᱠᱟᱹᱭᱟ᱾ ᱟᱫᱚ ᱱᱚᱣᱟ ᱮᱱᱤᱢᱮᱴ ᱡᱩᱫᱤ ᱯᱮ ᱧᱟᱢ ᱠᱷᱟᱱ, ᱱᱚᱝᱠᱟ ᱮᱱᱤᱢᱮᱴᱟᱜ ᱫᱚ ᱵᱷᱟᱜᱮ ᱜᱮ᱾ ᱮᱱᱤᱢᱮᱴ ᱯᱟᱸᱡᱟ ᱞᱟᱹᱜᱤᱫ ᱫᱚ ᱱᱚᱰᱮ ᱦᱮᱡ ᱠᱟᱛᱮ ᱮᱱᱤᱢᱮᱴᱮᱰ ᱡᱩᱫᱤ ᱯᱮ ᱱᱚᱰᱮ ᱯᱮ ᱮᱢᱟ ᱯᱮ, ᱮᱸᱰᱮᱠᱷᱟᱱ ᱫᱚ ᱮᱠᱮᱱ ᱡᱟᱦᱟᱸ ᱞᱟᱲᱟᱜᱼᱟ ᱚᱱᱠᱟᱱᱟᱜ ᱜᱮᱯᱮ ᱧᱟᱢᱟ ᱯᱮ᱾ ᱟᱫᱚ ᱚᱱᱟᱨᱮ ᱵᱟᱨᱭᱟ ᱯᱮᱭᱟ ᱢᱮᱱᱟᱜᱼᱟ, ᱟᱫᱚ ᱚᱱᱟ ᱠᱷᱟᱹᱛᱤᱨ ᱤᱧ ᱫᱚ ᱚᱱᱟ ᱵᱟᱨᱭᱟ ᱯᱮᱭᱟ ᱫᱚ ᱵᱟᱝ ᱯᱟᱸᱡᱟ ᱠᱟᱛᱮ ᱱᱚᱰᱮ ᱵᱟᱨᱭᱟ ᱯᱮᱭᱟ ᱫᱚ ᱱᱚᱰᱮ ᱫᱚᱧ ᱧᱟᱢ ᱮᱫᱟ ᱮᱢᱱᱤ ᱛᱮᱦᱚᱸ᱾ ᱟᱫᱚ ᱱᱚᱰᱮ ᱜᱤᱧ ᱮᱢᱟᱫᱟᱹᱧ, ᱱᱚᱣᱟᱧ ᱮᱢᱟᱫᱟ᱾ ᱢᱟᱱᱮ ᱚᱠᱟ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜ ᱠᱟᱱᱟ᱾ ᱟᱫᱚ ᱚᱱᱟ ᱠᱟᱛᱷᱟ ᱚᱠᱟᱨᱤᱧ ᱞᱟᱹᱭ ᱠᱮᱫᱟ, ᱤᱧ ᱫᱩᱧ ᱵᱟᱲᱟᱭᱟ, ᱤᱧ ᱫᱚ ᱵᱷᱤᱰᱤᱭᱳ ᱮᱰᱤᱴ ᱮᱰᱤᱴ ᱛᱮ ᱤᱧ ᱫᱩᱧ, ᱟᱫᱚ ᱧᱮᱞ ᱯᱮ, ᱦᱮᱸ, ᱱᱤᱛᱚᱜ ᱧᱮᱞ ᱯᱮ᱾ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ, ᱢᱮᱱᱠᱷᱟᱱ ᱚᱠᱟ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜ ᱠᱟᱱᱟ᱾ ᱥᱚᱨᱴ ᱵᱷᱤᱰᱤᱭᱳ ᱥᱮ ᱞᱚᱝ ᱵᱷᱤᱰᱤᱭᱳ? ᱦᱟᱯᱮ, ᱟᱨ ᱠᱟᱹᱴᱤᱡ ᱢᱟᱨᱟᱝ ᱞᱮᱜᱮ ᱱᱚᱣᱟ ᱫᱚ᱾ ᱢᱮᱱᱠᱷᱟᱱ ᱚᱠᱟ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜ ᱠᱟᱱᱟ, ᱦᱮᱸ ᱥᱮ? ᱱᱤᱛᱚᱜ ᱧᱮᱞ ᱯᱮ᱾ ᱢᱮᱱᱠᱷᱟᱱ ᱚᱠᱟ ᱠᱷᱚᱱᱮᱢ ᱥᱴᱟᱨᱴᱟ ᱵᱟᱢ ᱵᱩᱡᱽ, ᱥᱚᱨᱴ ᱵᱷᱤᱰᱤᱭᱳ ᱥᱮ ᱞᱚᱝ ᱵᱷᱤᱰᱤᱭᱳᱢ ᱵᱮᱱᱟᱣᱟ, ᱪᱮᱫ ᱦᱚᱸ ᱜᱮ ᱵᱟᱢ ᱵᱩᱡᱷᱟᱹᱣ ᱫᱟᱲᱮᱭᱟᱜ ᱠᱟᱱᱟ᱾ ᱟᱫᱚ ᱦᱚᱸᱜᱼᱚᱭ ᱡᱮ ᱱᱚᱣᱟᱧ ᱵᱮᱱᱟᱣ ᱠᱮᱫᱟ, ᱟᱫᱚ ᱱᱚᱰᱮ ᱟᱵᱚ ᱤᱭᱟᱹ ᱵᱚᱱ ᱮᱢᱟᱜᱼᱟ, ᱦᱚᱸᱜᱼᱚᱭ ᱡᱮ ᱪᱮᱫ ᱦᱚᱸ ᱵᱟᱝ ᱥᱟᱰᱮ ᱠᱟᱱᱟ ᱥᱮ, ᱚᱱᱟ ᱥᱟᱰᱮ ᱞᱟᱹᱜᱤᱫ ᱦᱩᱭᱩᱜ ᱠᱟᱱᱟ ᱥᱟᱣᱩᱱᱰ ᱤᱯᱷᱮᱠᱴ ᱵᱚᱱ ᱮᱢᱟᱜᱼᱟ, SFX music ᱠᱚ᱾ ᱟᱫᱚ ᱦᱚᱸᱜᱼᱚ ᱚᱸᱰᱮ ᱪᱟᱞᱟᱣ ᱠᱟᱛᱮ, ᱮᱞᱤᱢᱮᱱᱴ ᱨᱮ ᱪᱟᱞᱟᱣ ᱠᱟᱛᱮ ᱜᱮ ᱠᱤᱪᱷᱩ SFX music ᱢᱮᱱᱟᱜᱼᱟ᱾ ᱟᱫᱚ ᱚᱱᱟ ᱫᱚ ᱚᱱᱠᱟᱱ ᱴᱟᱭᱤᱯ ᱜᱮ ᱟᱫᱚ ᱤᱭᱩᱡᱽ ᱦᱩᱭᱩᱜ ᱛᱟᱵᱚᱱᱟ, ᱣᱟᱴᱟᱨ ᱰᱨᱚᱯ ᱥᱮ ᱴᱟᱭᱯᱤᱝ ᱥᱮ ᱪᱮᱫ᱾ ᱟᱫᱚ ᱤᱧ ᱫᱩᱧ ᱞᱟᱹᱭᱫᱟ ᱱᱚᱰᱮ ᱫᱚ ᱣᱟᱴᱟᱨ ᱰᱨᱚᱯ ᱨᱮᱱᱟᱜ ᱡᱟᱦᱟᱸ ᱥᱟᱣᱩᱱᱰ ᱠᱟᱱᱟ ᱚᱱᱟ ᱵᱚᱱ ᱮᱢᱟᱜᱼᱟ᱾ ᱣᱟᱴᱟᱨ ᱰᱨᱚᱯ ᱨᱮᱱᱟᱜ ᱥᱟᱣᱩᱱᱰ ᱧᱮᱞ ᱯᱮ, ᱦᱮᱸ, ᱪᱮᱫᱠᱟ ᱟᱸᱡᱚᱢᱚᱜ ᱠᱟᱱᱟ ᱡᱟᱥᱴ᱾ ᱟᱨ ᱱᱚᱣᱟ ᱠᱚ ᱦᱚᱸᱜᱼᱚᱭ ᱡᱮ, ᱦᱚᱸᱜᱼᱚᱭ ᱱᱚᱰᱮ ᱧᱮᱞ ᱯᱮ, ᱱᱚᱰᱮ ᱚᱞ ᱨᱮᱫᱚ ᱵᱟᱝ, ᱱᱚᱰᱮ ᱯᱷᱳᱴᱳᱥ ᱨᱮᱦᱚᱸ ᱵᱟᱝ, ᱚᱰᱤᱭᱳ ᱨᱮ ᱪᱟᱞᱟᱣ ᱠᱟᱛᱮ ᱣᱟᱴᱟᱨ ᱰᱨᱚᱯ ᱨᱮᱱᱟᱜ ᱡᱟᱦᱟᱸ ᱥᱟᱣᱩᱱᱰ ᱠᱟᱱᱟ, ᱚᱱᱟᱧ ᱤᱭᱩᱡᱽ ᱞᱟᱹᱜᱤᱫ ᱱᱚᱰᱮ᱾ ᱡᱟᱥᱴ ᱱᱚᱰᱮᱧ ᱮᱢ ᱠᱮᱫᱟ, ᱧᱮᱞ ᱯᱮ, ᱦᱮᱸ᱾ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ᱾ ᱟᱫᱚ ᱤᱭᱩᱴᱤᱭᱩᱵ, ᱯᱷᱮᱥᱵᱩᱠ, ᱤᱭᱩᱴᱤᱭᱩᱵ, ᱦᱚᱸᱜᱼᱚ ᱱᱟ ᱥᱚᱡᱷᱮ ᱥᱚᱡᱷᱮ ᱜᱮ ᱱᱚᱣᱟ ᱠᱚᱦᱚᱸ ᱮᱢ ᱦᱩᱭᱩᱜᱼᱟ᱾ ᱟᱫᱚ ᱱᱤᱛᱚᱜ ᱧᱮᱞ ᱯᱮ, ᱦᱮᱸ, ᱯᱷᱟᱭᱱᱟᱞ ᱧᱮᱞ ᱯᱮ ᱪᱮᱠᱟ ᱟᱸᱡᱚᱢᱚᱜ ᱠᱟᱱᱟ᱾ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ᱾ ᱠᱚᱱᱴᱮᱱᱴ ᱠᱨᱤᱭᱮᱴᱟᱨ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ᱾ ᱟᱫᱚ ᱦᱚᱸᱜᱼᱚ ᱱᱚᱣᱟ ᱦᱚᱸ ᱤᱧ ᱫᱩᱧ ᱞᱟᱹᱭᱫᱟ ᱱᱚᱰᱮ ᱫᱚ ᱵᱮᱞ ᱟᱨ ᱵᱟᱝᱠᱷᱟᱱ ᱫᱚ ᱥᱞᱟᱭᱤᱰ ᱚᱱᱠᱟᱱ ᱴᱟᱭᱤᱯ, ᱱᱚᱜᱼᱚ ᱱᱚᱣᱟ ᱠᱚᱫᱚ, ᱱᱚᱣᱟ ᱠᱚᱫᱚ ᱪᱮᱫ ᱤᱧ ᱞᱟᱹᱭᱟ, ᱱᱚᱣᱟ ᱠᱚᱫᱚ ᱢᱟᱱᱮ ᱤᱧ ᱢᱤᱫᱴᱟᱝ ᱟᱞᱟᱫᱟᱛᱮ ᱞᱤᱥᱴᱤᱝ ᱟᱨ ᱵᱟᱝᱠᱷᱟᱱ ᱚᱱᱠᱟᱱ ᱠᱤᱪᱷᱩ ᱡᱟᱭᱜᱟ ᱠᱷᱚᱱᱟᱜ ᱧᱟᱢᱚᱜᱼᱟ, ᱚᱱᱠᱟᱱ ᱴᱟᱭᱤᱯ ᱜᱮ ᱱᱚᱣᱟ ᱠᱚᱨᱮ ᱡᱩᱫᱤ ᱯᱮ ᱮᱢᱟ, ᱚᱱᱟ ᱫᱚ ᱟᱹᱰᱤ ᱵᱷᱟᱜᱮ ᱵᱩᱡᱷᱟᱹᱜᱼᱟ, ᱵᱩᱡᱟᱯᱮ? ᱤᱧ ᱛᱚᱵᱩ ᱨᱮᱦᱚᱸ ᱤᱧ ᱢᱤᱫᱴᱟᱝ ᱡᱤᱱᱤᱥ ᱤᱧ ᱤᱭᱟᱹ ᱟᱯᱮ ᱠᱟᱱᱟ, ᱟᱞᱮ ᱡᱚᱭᱚᱱᱛᱚ ᱡᱟᱦᱟᱸᱭ ᱤᱭᱩᱡᱟ ᱚᱱᱟ ᱢᱤᱭᱩᱡᱤᱠ ᱠᱚ, ᱚᱱᱟ ᱠᱚᱨᱮᱱᱟᱜ ᱞᱤᱥᱴ ᱠᱚ ᱡᱚᱛᱚᱧ ᱠᱳᱞ ᱟᱯᱮᱭᱟ᱾ ᱤᱭᱩᱱᱤᱵᱷᱟᱨᱥᱤᱴᱤ ᱢᱤᱫ ᱜᱚᱢᱠᱮ ᱴᱷᱮᱱ ᱠᱷᱚᱱ ᱟᱨ ᱢᱤᱫ᱾ ᱚᱱᱟ SFX music ᱠᱚᱫᱚ ᱟᱞᱟᱫᱟ ᱛᱮ, ᱢᱟᱱᱮ ᱤᱧ ᱟᱞᱟᱫᱟ ᱛᱮ ᱞᱤᱥᱴᱤᱝ ᱛᱤᱧ ᱠᱳᱞ ᱟᱯᱮᱭᱟ᱾ ᱟᱫᱚ ᱱᱚᱣᱟ ᱱᱚᱰᱮᱧ ᱮᱢ ᱠᱮᱫᱟ᱾ ᱟᱫᱚ ᱱᱤᱛᱚᱜ ᱧᱮᱞ ᱯᱮ, ᱦᱮᱸ᱾ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ, ᱢᱮᱱᱠᱷᱟᱱ ᱚᱠᱟ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜ᱾ ᱟᱫᱚ ᱵᱟᱢ ᱵᱩᱡᱽ ᱫᱟᱲᱮᱭᱟᱜ ᱠᱟᱱᱟ᱾ ᱟᱫᱚ ᱚᱱᱟ ᱨᱮᱱᱟᱜ ᱦᱚᱸᱜᱼᱚᱭ ᱡᱮ ᱱᱚᱣᱟ ᱠᱟᱱᱟ, ᱤᱧ ᱫᱚ ᱚᱱᱟ ᱫᱚ ᱨᱤᱝᱜᱤᱝ ᱵᱮᱞ, ᱤᱧ ᱫᱚ ᱱᱚᱰᱮ ᱫᱚ ᱵᱮᱞ ᱤᱧ ᱤᱭᱩᱡᱟ, ᱵᱮᱞ᱾ ᱟᱫᱚ ᱱᱤᱛᱚᱜ ᱧᱮᱞ ᱯᱮ, ᱦᱮᱸ᱾ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ, ᱢᱮᱱᱠᱷᱟᱱ ᱚᱠᱟ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜ ᱠᱟᱱᱟ᱾ ᱥᱚᱨᱴ ᱵᱷᱤᱰᱤᱭᱳ ᱥᱮ ᱞᱚᱝ ᱵᱷᱤᱰᱤᱭᱳᱢ ᱵᱮᱱᱟᱣᱟ, ᱪᱮᱫ ᱦᱚᱸ ᱜᱮ ᱵᱟᱢ ᱵᱩᱡᱷᱟᱹᱣ᱾ ᱟᱫᱚ ᱤᱧ ᱡᱮ ᱦᱚᱸᱜᱼᱚ ᱱᱟ ᱢᱤᱭᱩᱡᱤᱠ ᱤᱧ ᱮᱢᱟᱫᱟ, ᱱᱚᱣᱟ ᱠᱚᱜᱮ ᱯᱟᱨᱯᱷᱮᱠᱴ ᱠᱟᱱᱟ, ᱚᱱᱠᱟ ᱫᱚ ᱵᱟᱝ ᱠᱟᱱᱟ᱾ ᱱᱚᱣᱟ ᱫᱚ ᱟᱯᱮ ᱠᱚ ᱵᱩᱡᱷᱟᱹᱣ ᱞᱟᱹᱜᱤᱫ, ᱦᱮᱸ ᱥᱮ᱾ ᱱᱚᱝᱠᱟᱱ ᱟᱨᱦᱚᱸ ᱟᱭᱢᱟ ᱢᱤᱭᱩᱡᱤᱠ ᱢᱮᱱᱟᱜᱼᱟ, ᱟᱹᱰᱤ ᱪᱮᱦᱨᱟᱱ ᱪᱮᱦᱨᱟᱱ ᱢᱤᱭᱩᱡᱤᱠ ᱢᱮᱱᱟᱜᱼᱟ᱾ ᱚᱱᱟ ᱠᱚᱫᱚ ᱟᱞᱟᱫᱟ ᱛᱮ ᱤᱧ ᱢᱤᱫᱴᱟᱝ ᱞᱤᱥᱴ ᱠᱚᱧ ᱮᱢᱟ ᱯᱮᱭᱟ ᱡᱮ ᱚᱠᱟ ᱴᱷᱮᱱ ᱚᱠᱟ ᱢᱤᱭᱩᱡᱤᱠ ᱮᱢ ᱞᱮᱠᱷᱟᱱ ᱵᱷᱟᱜᱮ ᱵᱩᱡᱷᱟᱹᱜᱼᱟ᱾ ᱱᱚᱜᱼᱚᱭ ᱡᱮᱢᱚᱱ ᱤᱧ ᱡᱩᱫᱤ ᱟᱨᱦᱚᱸ ᱱᱚᱰᱮ ᱤᱧ ᱥᱮᱠᱮᱱᱰ ᱨᱮᱱᱟᱜ ᱯᱳᱨᱥᱚᱱ ᱤᱧ ᱪᱟᱞᱟᱣᱮᱱᱟ, ᱡᱟᱥᱴ ᱢᱚᱱᱮ ᱠᱟᱜ ᱯᱮ ᱱᱚᱝᱠᱟ ᱠᱟᱛᱮ ᱟᱨᱦᱚᱸ ᱢᱟᱱᱮ ᱟᱹᱰᱤ ᱨᱚᱠᱚᱢ ᱱᱚᱰᱮ ᱢᱮᱥᱮᱡᱽ ᱨᱮᱱᱟᱜ ᱤᱭᱟᱹ, ᱱᱚᱰᱮᱢ ᱡᱩᱫᱤᱢ ᱤᱭᱟᱹ ᱚᱞᱟ ᱢᱮᱥᱮᱡᱽ, ᱢᱮᱥᱮᱡᱽ ᱚᱞ ᱠᱟᱛᱮ ᱱᱚᱰᱮᱢ ᱥᱟᱨᱪᱟ, ᱥᱟᱨᱪ ᱞᱮᱱᱠᱷᱟᱱ ᱜᱮ ᱟᱢ ᱢᱚᱴᱟᱢᱩᱴᱤ ᱚᱱᱠᱟᱱ ᱡᱟᱦᱟᱸ ᱠᱟᱹᱴᱤᱡ ᱠᱟᱹᱴᱤᱡ ᱰᱤᱭᱩᱨᱮᱥᱚᱱ, ᱢᱟᱨᱟᱝ ᱢᱟᱨᱟᱝ ᱟᱜ ᱫᱚ ᱵᱟᱝ, ᱱᱚᱰᱮ ᱠᱟᱹᱴᱤᱡ ᱠᱟᱹᱴᱤᱡᱟᱜ ᱡᱟᱦᱟᱸ 1 ᱥᱮᱠᱮᱱᱰ, 0.00 ᱥᱮᱠᱮᱱᱰ ᱚᱱᱠᱟᱱᱟᱜ ᱤᱧ ᱥᱟᱯᱳᱡᱽ ᱥᱟᱵ ᱠᱟᱹᱫᱟᱹᱧ ᱱᱚᱣᱟ ᱫᱚ, ᱱᱚᱣᱟ ᱵᱟᱝ ᱮᱢ ᱠᱟᱛᱮ, ᱱᱚᱣᱟᱴᱟᱜ ᱵᱟᱝ ᱮᱢ ᱠᱟᱛᱮ ᱤᱧ ᱫᱩᱧ ᱞᱟᱹᱭᱫᱟ ᱟᱵᱚ ᱫᱚ ᱱᱚᱣᱟᱴᱟᱜ ᱵᱚᱱ ᱮᱢᱟ᱾ ᱦᱚᱸᱜᱼᱚ ᱱᱚᱣᱟ ᱥᱚᱡᱷᱮ ᱥᱚᱡᱷᱮ ᱜᱮ ᱢᱤᱭᱩᱡᱤᱠ ᱤᱧ ᱮᱢ ᱮᱫᱟ᱾ ᱦᱚᱸᱜᱼᱚ ᱱᱚᱰᱮ ᱪᱮᱛᱟᱱ ᱨᱮᱱᱟᱜ ᱱᱚᱰᱮ ᱠᱞᱤᱠ ᱦᱩᱭᱩᱜᱼᱟ, ᱚᱠᱟ ᱥᱚᱡᱷᱮ ᱥᱚᱡᱷᱮ ᱢᱤᱭᱩᱡᱤᱠ ᱮᱢ ᱮᱢᱟ ᱚᱱᱟ ᱥᱚᱡᱷᱮ ᱥᱚᱡᱷᱮ ᱜᱮ ᱱᱚᱰᱮ ᱠᱞᱤᱠ ᱦᱩᱭᱩᱜᱼᱟ᱾ ᱱᱤᱛᱚᱜ ᱱᱚᱣᱟ ᱪᱮᱠᱟ ᱥᱟᱰᱮ ᱠᱟᱱᱟ ᱟᱸᱡᱚᱢ ᱯᱮᱥᱮ ᱱᱚᱰᱮ᱾ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜ ᱠᱟᱱᱟ᱾ ᱥᱚᱨᱴ ᱵᱷᱤᱰᱤᱭᱳ ᱥᱮ ᱞᱚᱝ ᱵᱷᱤᱰᱤᱭᱳᱢ ᱵᱮᱱᱟᱣ ᱮᱠᱫᱚᱢ ᱟᱹᱰᱤ ᱥᱞᱳ ᱥᱴᱟᱨᱴᱟ ᱵᱟᱢ ᱵᱩᱡᱽ ᱫᱟᱲᱮᱭᱟᱜ᱾ ᱟᱹᱰᱤ ᱥᱞᱳ ᱥᱟᱰᱮᱭᱮᱱᱟ ᱱᱚᱣᱟ ᱫᱚ᱾ ᱟᱫᱚ ᱱᱚᱰᱮ ᱠᱷᱚᱱᱟᱜ ᱦᱩᱭᱩᱜ ᱠᱟᱱᱟ ᱚᱱᱟ ᱨᱮᱱᱟᱜ ᱢᱤᱭᱩᱡᱤᱠ ᱨᱮᱱᱟᱜ ᱠᱟᱹᱴᱤᱡ ᱤᱭᱟᱹ ᱯᱮ ᱵᱟᱹᱲᱛᱤ ᱫᱟᱲᱮᱭᱟᱜᱼᱟ ᱯᱮ, ᱵᱷᱚᱞᱤᱭᱟᱢ ᱛᱮᱫ ᱯᱮ ᱵᱟᱹᱲᱛᱤ ᱫᱟᱲᱮᱭᱟᱜᱼᱟ ᱚᱱᱟ ᱡᱟᱦᱟᱸ SFX music ᱨᱮᱱᱟᱜ᱾ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜ ᱠᱟᱱᱟ᱾ ᱥᱚᱨᱴ ᱦᱮᱸ, ᱠᱟᱹᱴᱤᱡ ᱥᱟᱰᱮ ᱫᱚ ᱥᱟᱰᱮᱭᱮᱱᱟ, ᱟᱹᱰᱤ ᱟᱹᱰᱤ ᱥᱞᱳ᱾ ᱚᱱᱠᱟᱱ ᱟᱹᱰᱤ ᱟᱭᱢᱟ ᱚᱱᱠᱟᱱ ᱢᱤᱭᱩᱡᱤᱠ ᱢᱮᱱᱟᱜᱼᱟ ᱱᱚᱰᱮ, ᱵᱩᱡᱷᱟᱹᱣ ᱠᱮᱫᱟ ᱯᱮ? ᱠᱟᱹᱴᱤᱡ ᱠᱟᱹᱴᱤᱡ ᱟᱨᱠᱤ ᱵᱤᱯ᱾ ᱡᱟᱦᱟᱸᱭ ᱱᱚᱣᱟ ᱠᱚ ᱡᱷᱚᱛᱚ ᱠᱷᱚᱱᱟᱜ ᱵᱷᱟᱜᱮ ᱯᱮ ᱵᱩᱡᱽ ᱫᱟᱲᱮᱭᱟᱜᱼᱟ, ᱡᱟᱦᱟᱸᱭ ᱫᱚ ᱦᱩᱭᱩᱜ ᱠᱟᱱᱟ ᱵᱞᱮᱠ ᱮᱱᱰ ᱦᱳᱣᱟᱭᱤᱴ ᱨᱮᱱᱟᱜ ᱢᱳᱵᱟᱭᱤᱞ ᱡᱟᱦᱟᱸᱭ ᱯᱮ ᱤᱭᱩᱡᱽ ᱛᱟᱦᱮᱸᱫ, ᱚᱱᱟᱨᱮ ᱡᱟᱦᱟᱸ ᱨᱤᱝᱴᱳᱱ ᱠᱚ ᱛᱟᱦᱮᱸ ᱠᱟᱱᱟ, ᱚᱱᱟ ᱠᱚᱨᱮᱱᱟᱜ ᱡᱟᱦᱟᱸ ᱚᱱᱟ ᱴᱟᱝ ᱴᱚᱝ ᱴᱤᱝ ᱴᱚᱝ ᱥᱟᱰᱮ ᱛᱟᱦᱮᱸᱫ, ᱚᱱᱟ ᱠᱚ ᱡᱟᱦᱟᱸ ᱧᱩᱛᱩᱢ, ᱚᱱᱟ ᱠᱚ ᱧᱩᱛᱩᱢ, ᱚᱱᱟ ᱨᱤᱝᱴᱳᱱ ᱨᱮᱱᱟᱜ ᱧᱩᱛᱩᱢ ᱠᱚ ᱡᱩᱫᱤ ᱯᱮ ᱩᱭᱦᱟᱹᱨ ᱫᱚᱦᱚ ᱠᱟᱫᱟ, ᱛᱟᱦᱚᱞᱮ ᱠᱷᱟᱱ ᱫᱚ ᱟᱹᱰᱤ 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 ᱢᱚᱡᱽ᱾ ᱵᱩᱡᱽ ᱠᱮᱫᱟ ᱯᱮ? ᱵᱤᱯ, ᱱᱚᱜᱼᱚᱭ ᱡᱮᱢᱚᱱ ᱵᱤᱯ ᱢᱤᱭᱩᱡᱤᱠ, ᱵᱤᱯ, ᱦᱮᱸ ᱥᱮ, ᱵᱤᱯ ᱢᱟᱱᱮ ᱚᱱᱠᱟ ᱵᱤᱯ ᱵᱤᱯ ᱥᱟᱰᱮᱭᱟ, ᱠᱟᱹᱴᱤᱡ ᱠᱟᱹᱴᱤᱡ ᱥᱟᱰᱮᱭᱟ᱾ ᱟᱫᱚ ᱚᱱᱟ, ᱟᱫᱚ ᱚᱱᱟᱧ ᱞᱟᱹᱭᱫᱟ, ᱱᱚᱣᱟ ᱫᱚ ᱢᱚᱱᱮ ᱠᱟᱜ ᱯᱮ ᱱᱚᱣᱟᱴᱟᱜ ᱫᱚ ᱮᱰᱤᱴ ᱦᱩᱭᱮᱱ ᱛᱟᱵᱚᱱᱟ᱾ ᱟᱫᱚ ᱱᱮᱠᱥᱴ ᱯᱳᱨᱥᱚᱱ, ᱦᱮᱸ ᱥᱮ, ᱱᱮᱠᱥᱴ ᱯᱳᱨᱥᱚᱱ ᱨᱤᱧ ᱦᱮᱡ ᱮᱱᱟ᱾ ᱵᱷᱤᱰᱤᱭᱳ ᱥᱮ ᱞᱚᱝ ᱵᱷᱤᱰᱤᱭᱳᱢ ᱵᱮᱱᱟᱣᱟ, ᱪᱮᱫ ᱦᱚᱸ ᱜᱮ ᱵᱟᱢ ᱵᱩᱡᱷᱟᱹᱣ ᱫᱟᱲᱮᱭᱟᱜ ᱠᱟᱱᱟ᱾ ᱦᱳᱭ, ᱡᱮᱢᱚᱱ ᱥᱚᱨᱴ ᱵᱷᱤᱰᱤᱭᱳᱢ ᱵᱮᱱᱟᱣᱟ ᱥᱮ ᱞᱚᱝ ᱵᱷᱤᱰᱤᱭᱳᱢ ᱵᱮᱱᱟᱣᱟ, ᱵᱟᱢ ᱵᱩᱡᱽ ᱫᱟᱲᱮᱭᱟᱜ ᱠᱟᱱᱟ᱾ ᱟᱫᱚ ᱱᱚᱰᱮ ᱫᱚ ᱤᱧ ᱫᱚ ᱞᱮᱴᱟᱨᱤᱧ ᱤᱭᱩᱡᱟ ᱱᱚᱰᱮ ᱫᱚ, ᱦᱮᱸ ᱥᱮ᱾ ᱥᱟᱨᱟᱫᱤᱱ ᱜᱮ ᱡᱮ ᱜᱚᱴᱟ ᱡᱷᱚᱛᱚ ᱵᱷᱤᱰᱤᱭᱳ ᱨᱮ ᱛᱚ ᱟᱨ ᱵᱟᱹᱧ ᱤᱭᱟᱹ ᱠᱟᱫᱟ᱾ ᱱᱚᱰᱮ ᱫᱚᱧ ᱚᱞ ᱫᱟ ᱥᱚᱨᱴ, ᱥᱚᱨᱴ ᱥᱮ ᱞᱚᱝ ᱵᱟᱢ ᱵᱩᱡᱽ ᱫᱟᱲᱮᱭᱟᱜ ᱠᱟᱱᱟ᱾ ᱥᱚᱨᱴ ᱠᱟᱛᱷᱟ ᱟᱨ ᱱᱚᱣᱟᱜᱤᱧ ᱠᱚᱯᱤ ᱰᱩᱯᱞᱤᱠᱮᱴ ᱠᱮᱫ ᱛᱮ ᱞᱚᱝ, ᱞᱚᱝ, ᱚᱠᱟᱴᱟᱜ ᱜᱮ ᱵᱟᱹᱧ ᱵᱩᱡᱽ ᱫᱟᱲᱮᱭᱟᱜ ᱠᱟᱱᱟ᱾ ᱟᱫᱚ ᱱᱚᱣᱟ ᱨᱮ ᱮᱱᱤᱢᱮᱴ ᱨᱮ ᱤᱧ ᱫᱚ ᱢᱟᱱᱮ ᱦᱚᱸᱜᱼᱚ ᱱᱟᱧ ᱮᱢᱟᱜ ᱠᱟᱱᱟ᱾ ᱴᱟᱭᱤᱯ ᱨᱟᱭᱴᱟᱨ ᱫᱚ ᱢᱟᱱᱮ ᱟᱹᱰᱤ ᱢᱟᱨᱟᱝ ᱢᱟᱨᱟᱝ ᱡᱚᱠᱷᱚᱱ ᱞᱟᱹᱭᱚᱜᱼᱟ, ᱩᱱ ᱴᱟᱭᱤᱢ ᱨᱮ, ᱡᱚᱠᱷᱚᱱ ᱠᱟᱹᱴᱤᱡ ᱠᱟᱹᱴᱤᱡ ᱚᱞᱚᱜᱼᱟ, ᱚᱱᱟ ᱫᱚ ᱟᱞᱚᱯᱮ ᱮᱢᱟᱜᱼᱟ᱾ ᱚᱱᱟ ᱫᱚ ᱦᱚᱸᱜᱼᱚ ᱱᱟ ᱜᱮ ᱵᱷᱟᱜᱮᱜᱼᱟ, ᱮᱥᱮᱱᱴ ᱵᱷᱟᱜᱮᱜᱼᱟ, ᱥᱤᱯᱴ ᱵᱷᱟᱜᱮᱜᱼᱟ᱾ ᱥᱤᱯᱴ ᱤᱧ ᱮᱢᱟᱜ ᱠᱟᱱᱟ, ᱥᱤᱯᱴ, ᱵᱩᱡᱷᱟᱹᱣ ᱠᱮᱫᱟ ᱯᱮ? ᱱᱚᱣᱟ ᱥᱤᱯᱴ᱾ ᱟᱫᱚ ᱦᱚᱸᱜᱼᱚ ᱱᱚᱸᱰᱮ ᱦᱮᱡ ᱠᱟᱛᱮ ᱟᱫᱚ ᱵᱩᱡᱽ ᱦᱩᱭᱩᱜ, ᱟᱫᱚ ᱧᱮᱞ ᱦᱩᱭᱩᱜ ᱛᱟᱵᱚᱱᱟ᱾ ᱦᱚᱸ, ᱧᱮᱞ ᱯᱮ, ᱥᱚᱨᱤ, ᱱᱚᱸᱰᱮ ᱦᱮᱡ ᱠᱟᱛᱮ ᱥᱚᱨᱴ ᱵᱷᱤᱰᱤᱭᱳ ᱥᱮ ᱞᱚᱝ ᱵᱷᱤᱰᱤᱭᱳᱢ ᱵᱮᱱᱟᱣ ᱟᱫᱚ ᱥᱚᱨᱴ ᱵᱷᱤᱰᱤᱭᱳ ᱥᱮ ᱞᱚᱝ ᱵᱷᱤᱰᱤᱭᱳ, ᱥᱚᱨᱴ ᱠᱟᱛᱷᱟ ᱡᱚᱠᱷᱚᱱᱤᱧ ᱞᱟᱹᱭ ᱠᱮᱫᱟ, ᱛᱚᱠᱷᱚᱱ ᱦᱚᱸ ᱞᱚᱝ ᱧᱮᱧᱟᱢᱚᱜ ᱠᱟᱱᱟ, ᱛᱟᱦᱚᱞᱮ ᱚᱱᱟ ᱫᱚ ᱵᱟᱝ ᱜᱟᱱᱚᱜ ᱠᱟᱱᱟ᱾ ᱟᱫᱚ ᱠᱟᱹᱴᱤᱡ ᱠᱟᱹᱴᱤᱡ ᱤᱧ ᱟᱞᱟᱫᱟᱭᱮᱫᱟ, ᱧᱮᱞ ᱯᱮ, ᱦᱮᱸ, ᱦᱟᱯᱮ, ᱠᱟᱹᱴᱤᱡ ᱱᱚᱣᱟᱧ, ᱦᱟᱯᱮ, ᱥᱚᱨᱴ ᱵᱷᱤᱰᱤᱭᱳ ᱥᱮ ᱞᱚᱝ ᱵᱷᱤᱰᱤᱭᱳ, ᱞᱚᱝ ᱵᱷᱤᱰᱤᱭᱳ ᱦᱚᱸ ᱚᱸᱰᱮ ᱠᱷᱚᱱᱟᱜ ᱫᱚ ᱵᱟᱝ, ᱠᱟᱹᱴᱤᱡ ᱤᱧ ᱦᱩᱰᱤᱧ ᱠᱮᱫᱟ ᱠᱟᱹᱴᱤᱡ, ᱠᱟᱨᱚᱱ ᱠᱚᱱᱴᱤᱱᱤᱭᱩᱧ ᱨᱚᱲ ᱠᱟᱫᱟ ᱥᱮ᱾ ᱦᱚᱸ, ᱟᱸᱡᱚᱢ, ᱧᱮᱞ ᱯᱮ᱾ ᱥᱚᱨᱴ ᱵᱷᱤᱰᱤᱭᱳ ᱥᱮ ᱞᱚᱝ ᱵᱷᱤᱰᱤᱭᱳᱢ ᱵᱮᱱᱟᱣᱟ, ᱪᱮᱫ ᱦᱚᱸ ᱜᱮ ᱵᱟᱢ ᱵᱩᱡᱷᱟᱹᱣ ᱫᱟᱲᱮᱭᱟᱜᱼᱟ᱾ ᱟᱪᱪᱷᱟ, ᱱᱚᱣᱟ ᱠᱚᱨᱮ, ᱱᱩᱠᱤᱱᱟᱜ ᱮᱱᱤᱢᱮᱥᱚᱱ ᱜᱮ ᱱᱚᱣᱟ ᱜᱮ ᱵᱟᱹᱧ ᱠᱩᱥᱤᱭᱟᱜ ᱠᱟᱱᱟ, ᱚᱱᱟ ᱠᱷᱟᱹᱛᱤᱨ ᱛᱮ ᱵᱟᱝ ᱵᱩᱡᱷᱟᱹᱜ ᱠᱟᱱᱟ ᱡᱮ ᱚᱠᱟᱴᱟᱜ ᱠᱟᱱᱟ ᱵᱟᱝ ᱠᱟᱱᱟ᱾ ᱚᱱᱟ ᱵᱟᱣᱩᱱᱥ ᱤᱧ ᱮᱢᱟᱜ ᱠᱟᱱᱟ, ᱵᱟᱣᱩᱱᱥ, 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 ᱵᱟᱣᱩᱱᱥ ᱤᱧ ᱮᱢᱟᱫᱟ᱾ ᱤᱱᱟᱹ ᱛᱟᱭᱚᱢ ᱦᱩᱭᱩᱜ ᱠᱟᱱᱟ, ᱧᱮᱞ ᱯᱮ᱾ ᱵᱷᱤᱰᱤᱭᱳ ᱥᱮ ᱞᱚᱝ ᱵᱷᱤᱰᱤᱭᱳᱢ ᱵᱮᱱᱟᱣᱟ? ᱥᱚᱨᱴ ᱵᱷᱤᱰᱤᱭᱳ ᱥᱮ ᱞᱚᱝ ᱵᱷᱤᱰᱤᱭᱳᱢ ᱵᱮᱱᱟᱣᱟ, ᱵᱟᱢ ᱵᱩᱡᱽ ᱫᱟᱲᱮᱭᱟᱜ ᱠᱟᱱᱟ, ᱦᱮᱸ ᱥᱮ? ᱦᱳᱭ, ᱱᱤᱛᱚᱜ ᱧᱮᱞ ᱯᱮ᱾ ᱥᱚᱨᱴ ᱵᱷᱤᱰᱤᱭᱳ ᱥᱮ ᱞᱚᱝ ᱵᱷᱤᱰᱤᱭᱳᱢ ᱵᱮᱱᱟᱣᱟ, ᱪᱮᱫ ᱦᱚᱸ ᱜᱮ ᱵᱟᱢ ᱵᱩᱡᱷᱟᱹᱣ ᱫᱟᱲᱮᱭᱟᱜ ᱠᱟᱱᱟ᱾ ᱤᱧᱤᱧ ᱦᱮᱞᱯ ᱧᱮᱞ ᱯᱮ, ᱦᱮᱸ, ᱟᱫᱚ ᱱᱚᱰᱮ ᱱᱚᱣᱟ ᱠᱤᱱ ᱨᱮᱦᱚᱸ ᱢᱤᱫᱴᱟᱝ, ᱱᱚᱰᱮ ᱦᱚᱸ ᱢᱤᱫᱴᱟᱝ ᱤᱭᱟᱹᱧ ᱮᱢᱟᱜ ᱠᱟᱱᱟ, ᱧᱮᱞ ᱯᱮ, SFX ᱤᱧ ᱮᱢᱟᱜ ᱠᱟᱱᱟ, ᱦᱮᱸ ᱥᱮ? ᱱᱚᱰᱮ, ᱱᱚᱰᱮᱧ ᱮᱢᱟᱫᱟ, ᱟᱨ ᱤᱱᱟᱹ ᱛᱟᱭᱚᱢ ᱫᱚ ᱟᱨᱚ ᱥᱮᱠᱮᱱᱰ ᱨᱮᱱᱟᱜ ᱦᱚᱸ ᱱᱚᱰᱮᱧ ᱮᱢᱟᱜ ᱠᱟᱱᱟ᱾ ᱚᱱᱟ ᱡᱟᱦᱟᱸ ᱥᱴᱟᱨᱴ ᱟᱠᱟᱱᱟ, ᱚᱸᱰᱮ ᱠᱤᱱᱛᱩ ᱮᱢ ᱦᱩᱭᱩᱜᱼᱟ, ᱵᱩᱡᱷᱟᱹᱣ ᱠᱮᱫᱟ ᱯᱮ? ᱮᱴᱟᱜ ᱡᱟᱭᱜᱟ ᱨᱮᱫᱚ ᱵᱟᱝ᱾ ᱧᱮᱞ ᱯᱮ, ᱦᱮᱸ, ᱱᱤᱛᱚᱜ ᱟᱫᱚ ᱧᱮᱞ ᱛᱟᱵᱚᱱ ᱯᱮ, ᱦᱮᱸ, ᱱᱤᱛᱚᱜ ᱧᱮᱞ ᱯᱮ᱾ ᱥᱚᱨᱴ ᱵᱷᱤᱰᱤᱭᱳ ᱥᱮ ᱞᱚᱝ ᱵᱷᱤᱰᱤᱭᱳᱢ ᱵᱮᱱᱟᱣᱟ, ᱪᱮᱫ ᱦᱚᱸ ᱜᱮ ᱵᱟᱢ ᱵᱩᱡᱷᱟᱹᱣ ᱫᱟᱲᱮᱭᱟᱜ ᱠᱟᱱᱟ᱾ ᱤᱧᱤᱧ ᱦᱮᱞᱯ ᱢᱮᱭᱟ ᱥᱟᱱᱟᱢᱟᱜ ᱜᱮ᱾ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱨᱮ ᱧᱮᱞ ᱠᱮᱫᱟ ᱯᱮ, ᱱᱚᱣᱟ ᱠᱤᱱ ᱤᱧ ᱵᱟᱨᱭᱟ SFX ᱤᱧ ᱤᱭᱩᱡᱽ ᱠᱮᱫᱟ ᱚᱱᱟ ᱞᱟᱛᱟᱨ ᱨᱮ, ᱦᱮᱸ ᱥᱮ ᱵᱟᱝ? ᱵᱩᱡᱽ ᱫᱟᱲᱮᱭᱟᱜ ᱠᱟᱱᱟ ᱯᱮ ᱥᱮ ᱵᱟᱝ? ᱦᱮᱸ ᱥᱮ ᱦᱩᱸ ᱥᱮ ᱵᱟᱝ? ᱢᱟ ᱦᱟᱱᱮ ᱤᱧ ᱞᱟᱹᱭ ᱤᱫᱤᱭᱮᱫᱟ, ᱱᱩᱱᱟᱹᱜ ᱫᱷᱟᱹᱵᱤᱡ ᱫᱚᱯᱮ ᱵᱩᱡᱽ ᱫᱟᱲᱮᱭᱟᱜ ᱠᱟᱱᱟ᱾ ᱟᱨ ᱢᱤᱫ ᱫᱷᱟᱣ, ᱟᱨ ᱢᱤᱫ ᱫᱷᱟᱣ ᱢᱟ ᱟᱸᱡᱚᱢ ᱦᱚᱪᱚ ᱞᱮᱢ᱾ ᱟᱨ ᱢᱤᱫ ᱫᱷᱟᱣ ᱤᱧ ᱟᱸᱡᱚᱢ ᱦᱚᱪᱚᱭᱮᱫ ᱯᱮ, ᱧᱮᱞ ᱯᱮ, ᱦᱮᱸ, ᱯᱳᱭᱞᱳ ᱠᱷᱚᱱ ᱜᱮ ᱧᱮᱞ ᱯᱮ᱾ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱢᱟ, ᱠᱚᱱᱴᱮᱱᱴ ᱠᱨᱤᱭᱮᱴᱟᱨ ᱵᱮᱱᱟᱣ ᱵᱩᱡᱷᱟᱹᱣᱮᱫ ᱢᱮᱭᱟ, ᱢᱮᱱᱠᱷᱟᱱ ᱚᱠᱟ ᱠᱷᱚᱱᱮᱢ ᱥᱴᱟᱨᱴᱟ ᱵᱟᱢ ᱵᱩᱡᱽ ᱫᱟᱲᱮᱭᱟᱜᱼᱟ᱾ ᱥᱚᱨᱴ ᱵᱷᱤᱰᱤᱭᱳ ᱥᱮ ᱞᱚᱝ ᱵᱷᱤᱰᱤᱭᱳᱢ ᱵᱮᱱᱟᱣᱟ, ᱪᱮᱫ ᱦᱚᱸ ᱜᱮ ᱵᱟᱢ ᱵᱩᱡᱷᱟᱹᱣ ᱫᱟᱲᱮᱭᱟᱜ ᱠᱟᱱᱟ᱾ ᱟᱸᱡᱚᱢ ᱠᱮᱫᱟ ᱯᱮ? ᱦᱳᱭ᱾ ᱦᱳᱭ᱾ ᱟᱫᱚ ᱱᱚᱣᱟ ᱠᱚᱨᱮᱱᱟᱜ SFX music ᱩᱱᱟᱹᱜ ᱫᱚ ᱟᱞᱚᱯᱮ ᱵᱮᱥᱤᱭᱟ, ᱚᱱᱟ ᱨᱮᱱᱟᱜ ᱚᱱᱟ ᱡᱟ ᱵᱷᱚᱞᱤᱭᱟᱢ ᱛᱮᱫ ᱠᱟᱱᱟ, ᱤᱧ ᱧᱮᱞ ᱯᱮ, ᱚᱱᱟ ᱡᱩᱫᱤ ᱤᱧ ᱱᱩᱱᱟᱹᱜ ᱡᱩᱫᱤ 400 ᱡᱩᱫᱤᱧ ᱮᱢᱟᱜᱼᱟ, ᱚᱱᱟ ᱫᱚ ᱟᱹᱲᱤᱥ ᱜᱮ ᱟᱸᱡᱚᱢᱚᱜᱼᱟ ᱥᱮ, ᱟᱹᱰᱤ, ᱢᱟᱱᱮ, ᱟᱢᱟᱜ ᱡᱟᱦᱟᱸ ᱢᱮᱱ ᱡᱟᱦᱟᱸ ᱵᱷᱚᱭᱮᱥ ᱠᱟᱱ ᱛᱟᱢᱟ, ᱚᱱᱟ ᱠᱷᱚᱱᱟᱜ ᱦᱚᱸ ᱟᱹᱰᱤ ᱡᱟᱹᱥᱛᱤ ᱜᱚᱫᱚᱜᱼᱟ᱾ ᱚᱱᱟ ᱠᱷᱟᱹᱛᱤᱨ ᱛᱮ ᱱᱚᱣᱟ ᱫᱚ ᱛᱤᱱᱟᱹᱜ ᱢᱮᱱᱟᱜᱼᱟ, ᱚᱱᱟ 100, ᱚᱱᱟ ᱜᱮ ᱫᱚᱦᱚ ᱠᱟᱜ ᱯᱮ᱾ ᱱᱤᱛᱚᱜ ᱧᱮᱞᱟᱯᱮ ᱪᱮᱠᱟ ᱟᱸᱡᱚᱢᱚᱜᱼᱟ, ᱟᱹᱰᱤ ᱡᱳᱨ ᱛᱮ ᱟᱸᱡᱚᱢᱚᱜᱼᱟ᱾ ᱥᱴᱟᱨᱴᱟ ᱵᱟᱢ ᱵᱩᱡᱽ ᱫᱟᱲᱮᱭᱟᱜ ᱠᱟᱱᱟ᱾ ᱥᱚᱨᱴ ᱵᱷᱤᱰᱤᱭᱳ ᱥᱮ ᱞᱚᱝ ᱵᱷᱤᱰᱤᱭᱳᱢ ᱵᱮᱱᱟᱣᱟ, ᱪᱮᱫ ᱦᱚᱸ ᱜᱮ ᱵᱟᱝ᱾ ᱢᱟᱱᱮ ᱩᱱᱟᱹᱜ ᱟᱹᱰᱤ ᱡᱳᱨ ᱛᱮ ᱥᱟᱰᱮᱭᱮᱱᱟ ᱥᱮ, ᱩᱱᱟᱹᱜ ᱟᱹᱰᱤ ᱡᱳᱨ ᱛᱮᱫᱚ ᱱᱚᱰᱮ ᱫᱚ ᱥᱟᱰᱮ ᱦᱚᱪᱚ ᱵᱟᱝ ᱜᱟᱱᱚᱜᱼᱟ᱾ ᱛᱟᱦᱚᱞᱮ ᱠᱷᱟᱱ ᱫᱚ ᱢᱟᱱᱮ ᱟᱢᱟᱜ ᱡᱟᱦᱟᱸ ᱢᱮᱱ ᱠᱟᱱ ᱛᱟᱢᱟ, ᱢᱮᱱ ᱴᱚᱯᱤᱠ ᱠᱟᱱ ᱛᱟᱢᱟ, ᱱᱚᱣᱟ ᱠᱚᱫᱚ ᱤᱧ ᱫᱩᱧ ᱞᱟᱹᱭ ᱠᱟᱜ ᱯᱮ ᱪᱮᱫ ᱢᱟᱥᱮ ᱞᱟᱹᱭ ᱯᱮᱥᱮ, ᱱᱚᱣᱟ ᱫᱚ ᱥᱚᱲᱚᱢ ᱞᱟᱹᱜᱤᱫ, ᱵᱩᱡᱷᱟᱹᱣ ᱠᱮᱫᱟ ᱯᱮ? ᱥᱟᱥᱟᱝ ᱫᱚ ᱠᱳᱱᱳ ᱠᱟᱹᱢᱤ ᱨᱮ ᱞᱟᱜᱟᱜ ᱠᱟᱱᱟ ᱠᱤ? ᱥᱟᱥᱟᱝ ᱛᱚ ᱢᱮᱫ ᱥᱤᱵᱤᱞ, ᱢᱟᱱᱮ ᱡᱟᱛᱮ ᱥᱟᱥᱟᱝ ᱧᱮᱞᱚᱜ ᱢᱟ, ᱚᱱᱟ ᱠᱷᱟᱹᱛᱤᱨ ᱜᱮᱛᱚ ᱥᱟᱥᱟᱝ ᱠᱚ ᱮᱢᱟᱜ ᱠᱟᱱᱟ ᱥᱮ᱾ ᱵᱟᱠᱷᱟᱱ ᱫᱚ ᱞᱟᱦᱟ ᱛᱮᱨᱮᱱ ᱦᱚᱲ ᱫᱚ ᱨᱟᱯᱟᱜ ᱠᱟᱛᱮ ᱠᱚ ᱡᱚᱢᱮᱫ ᱛᱟᱦᱮᱸᱫ, ᱵᱩᱞᱩᱝ ᱦᱚᱸᱛᱚ ᱵᱟᱝ ᱟᱵᱤᱥᱠᱟᱨ ᱟᱠᱟᱱᱟ, ᱦᱮᱸ ᱥᱮ? ᱠᱟᱛᱷᱟ ᱫᱚ ᱚᱱᱟ ᱠᱟᱱᱟ, ᱢᱟᱱᱮ ᱵᱷᱤᱰᱤᱭᱳ ᱡᱟᱦᱟᱸ ᱵᱷᱤᱰᱤᱭᱳ ᱠᱟᱱᱟ, ᱨᱚ ᱯᱷᱩᱴᱮᱡᱽ ᱤᱧ ᱫᱚ ᱱᱚᱝᱠᱟ ᱦᱚᱸᱧ ᱮᱢ ᱫᱟᱲᱮᱭᱟᱜᱼᱟ, ᱢᱮᱱᱠᱷᱟᱱ ᱱᱚᱣᱟ ᱫᱚ ᱟᱫᱚ ᱪᱮᱫᱠᱟ ᱧᱮᱞᱚᱜᱼᱟ ᱢᱟᱥᱮ ᱞᱟᱹᱭ ᱯᱮᱥᱮ? ᱢᱟᱱᱮ ᱱᱮᱛᱟᱨ ᱟᱯᱰᱮᱴ ᱡᱩᱜᱽ ᱨᱮ ᱦᱮᱡ ᱠᱟᱛᱮ ᱱᱚᱝᱠᱟᱱ ᱵᱷᱤᱰᱤᱭᱳ ᱡᱩᱫᱤ ᱡᱟᱦᱟᱸ ᱞᱮᱠᱟᱱ ᱫᱟᱢᱯᱟ ᱫᱩᱲᱟᱹᱝ ᱢᱤᱫᱴᱟᱝ ᱵᱷᱤᱰᱤᱭᱳ ᱡᱩᱫᱤᱧ ᱮᱢᱟ, ᱯᱳᱥᱴ ᱟᱹᱧ, ᱟᱯᱮ ᱦᱚᱸ ᱞᱟᱹᱭᱟᱯᱮ ᱪᱮᱫᱠᱟᱱ ᱵᱷᱤᱰᱤᱭᱳ ᱱᱚᱣᱟ ᱫᱚ, ᱦᱮᱸ ᱥᱮ ᱵᱟᱝ? ᱚᱱᱟ ᱠᱷᱟᱹᱛᱤᱨ ᱜᱮ ᱱᱚᱜᱼᱚ ᱱᱚᱣᱟ ᱠᱚ ᱱᱚᱜᱼᱚᱭ ᱡᱮ SFX music, ᱚᱱᱟ ᱥᱟᱶᱛᱮ ᱢᱟᱱᱮ ᱚᱱᱟ ᱠᱟᱹᱴᱤᱡ ᱥᱚᱲᱚᱢ ᱧᱚᱜ ᱵᱩᱡᱷᱟᱹᱜᱼᱟ, ᱵᱷᱟᱜᱮ ᱧᱚᱜ ᱵᱩᱡᱷᱟᱹᱜᱼᱟ, ᱛᱚᱵᱮᱱᱟ ᱛᱚ ᱵᱷᱤᱰᱤᱭᱳ ᱮᱰᱤᱴᱟᱨ ᱠᱚ ᱢᱮᱛᱟᱢᱟ ᱥᱮ᱾ ᱚᱱᱮ ᱡᱮ ᱢᱩᱵᱷᱤ ᱠᱚᱨᱮ ᱯᱷᱟᱭᱤᱴ ᱦᱩᱭᱩᱜᱼᱟ, ᱯᱷᱟᱭᱤᱴ ᱥᱤᱱ ᱨᱮ ᱡᱩᱫᱤ ᱚᱱᱮ ᱡᱮ ᱯᱷᱟᱭᱤᱴ ᱴᱟᱭᱤᱢ ᱡᱟᱦᱟᱸ ᱢᱤᱭᱩᱡᱤᱠ ᱠᱚ ᱛᱟᱦᱮᱱᱟ, ᱚᱱᱟ ᱠᱚ ᱡᱩᱫᱤ ᱵᱟᱝ ᱛᱟᱦᱮᱱᱟ, ᱛᱟᱦᱚᱞᱮ ᱯᱷᱟᱭᱤᱴ ᱦᱩᱭᱩᱜ ᱠᱟᱱᱟ ᱥᱮ ᱪᱮᱫ ᱦᱩᱭᱩᱜ ᱠᱟᱱᱟ ᱵᱩᱡᱽ ᱜᱮ ᱵᱟᱢ ᱵᱩᱡᱽ ᱫᱟᱲᱮᱭᱟᱜᱼᱟ᱾ ᱟᱨ ᱚᱱᱠᱟ ᱚᱱᱠᱟ ᱛᱮᱠᱚ ᱮᱢᱚᱱ ᱠᱚ ᱦᱮᱣᱟ ᱟᱠᱟᱫ ᱵᱚᱱᱟ, ᱡᱟᱦᱟᱸ ᱢᱩᱵᱷᱤ ᱠᱚᱨᱮ ᱚᱱᱠᱟ ᱡᱩᱫᱤ ᱯᱷᱟᱭᱤᱴ ᱨᱮ ᱚᱱᱠᱟ ᱡᱩᱫᱤ ᱵᱟᱝ ᱥᱟᱰᱮᱭᱟ, ᱛᱟᱦᱚᱞᱮ ᱠᱷᱟᱱ ᱫᱚ ᱚᱱᱟ ᱫᱚ ᱞᱟᱹᱭᱟᱵᱚᱱ ᱚᱱᱟ ᱫᱚ ᱴᱷᱤᱠ ᱴᱷᱟᱠ ᱢᱩᱵᱷᱤ ᱜᱮ ᱵᱟᱝ ᱠᱟᱱᱟ, ᱦᱮᱸ ᱥᱮ ᱵᱟᱝ? ᱡᱟᱦᱟᱱᱟᱜ ᱜᱮᱵᱚᱱ ᱤᱭᱩᱡᱟ, ᱦᱮᱸ ᱥᱮ, ᱡᱟᱦᱟᱱᱟᱜ ᱜᱮ ᱱᱚᱰᱮ ᱡᱟᱦᱟᱱᱟᱜ ᱜᱮᱵᱚᱱ ᱮᱰᱟ, ᱢᱤᱫᱴᱟᱝ ᱮᱞᱤᱢᱮᱱᱴ ᱵᱚᱱ ᱮᱰ ᱮᱫᱟ, ᱦᱮᱸ᱾ ᱱᱚᱰᱮ ᱤᱧ ᱥᱟᱯᱳᱡᱽ ᱞᱟᱹᱭᱫᱟᱹᱧ ᱱᱚᱜᱼᱚᱭ ᱡᱮ ᱤᱧ ᱢᱤᱫᱴᱟᱝ ᱮᱞᱤᱢᱮᱱᱴ ᱤᱧ ᱤᱭᱩᱡᱽ ᱮᱫᱟ᱾ ᱟᱪᱪᱷᱟ, ᱵᱷᱤᱰᱤᱭᱳ ᱮᱠᱚᱨᱰᱤᱝ ᱜᱮ ᱡᱟᱦᱟᱸ ᱤᱧᱤᱧ ᱦᱮᱞᱯ ᱢᱮᱭᱟ ᱥᱟᱱᱟᱢᱟᱜ ᱜᱮ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱨᱮ ᱞᱟᱭᱤᱵᱷ ᱠᱞᱟᱥ ᱛᱟᱞᱟᱛᱮ᱾ ᱤᱧᱤᱧ ᱦᱮᱞᱯ ᱢᱮᱭᱟ, ᱤᱧᱤᱧ ᱦᱮᱞᱯ ᱢᱮᱭᱟ, ᱦᱮᱸ ᱥᱮ, ᱤᱧᱤᱧ ᱦᱮᱞᱯ ᱢᱮᱭᱟ, ᱱᱚᱣᱟ ᱠᱟᱛᱷᱟᱧ ᱞᱟᱹᱭ ᱠᱮᱫᱟ᱾ ᱤᱧ ᱱᱚᱰᱮ ᱦᱮᱞᱯ ᱨᱮᱱᱟᱜ ᱢᱤᱫᱴᱟᱝ ᱤᱭᱩᱡᱽ ᱫᱟᱹᱧ ᱱᱚᱰᱮ, ᱡᱮ ᱦᱮᱞᱯ, ᱤᱧᱤᱧ ᱦᱮᱞᱯ ᱢᱮᱭᱟ, ᱦᱮᱸ ᱥᱮ, ᱤᱧᱤᱧ ᱦᱮᱞᱯ ᱢᱮᱭᱟ, ᱥᱟᱱᱟᱢᱟᱜ ᱜᱤᱧ ᱦᱮᱞᱯ ᱢᱮᱭᱟ᱾ ᱟᱫᱚ ᱦᱮᱞᱯ ᱢᱟᱱᱮ ᱦᱚᱸᱜᱼᱚ ᱱᱚᱣᱟ ᱦᱚᱸ ᱢᱤᱫᱴᱟᱝ ᱵᱩᱡᱷᱟᱹᱜ ᱠᱟᱱᱟ ᱡᱮ ᱤᱧᱤᱧ ᱦᱮᱞᱯ ᱢᱮᱭᱟ, ᱦᱮᱸ ᱥᱮ, ᱱᱚᱣᱟ ᱢᱤᱫᱴᱟᱝ ᱮᱞᱤᱢᱮᱱᱴ ᱤᱧ ᱤᱭᱩᱡᱽ ᱠᱮᱫᱟ᱾ ᱟᱫᱚ ᱦᱚᱸᱜᱼᱚᱭ ᱞᱟᱛᱟᱨ ᱨᱮ ᱧᱮᱞ ᱯᱮ, ᱦᱚᱸᱜᱼᱚᱭ ᱡᱮ ᱯᱟᱨᱯᱮᱞ ᱠᱟᱞᱟᱨ ᱨᱮᱱᱟᱜ ᱦᱚᱸᱜᱼᱚ ᱱᱚᱣᱟᱴᱟᱜ ᱯᱳᱨᱥᱚᱱ, ᱚᱠᱟᱴᱟᱜ ᱯᱳᱨᱥᱚᱱᱮᱢ ᱮᱰᱤᱴ ᱮᱫᱟ, ᱚᱱᱟ ᱯᱳᱨᱥᱚᱱ ᱨᱮᱱᱟᱜ ᱪᱮᱛᱟᱱ ᱨᱮ ᱠᱚᱭᱚᱜ ᱯᱮ᱾ ᱦᱚᱸᱜᱼᱚᱭ ᱡᱮ ᱯᱟᱨᱯᱮᱞ ᱠᱟᱞᱟᱨ ᱨᱮᱱᱟᱜ ᱢᱤᱫᱴᱟᱝ ᱤᱭᱩᱡᱽ ᱠᱟᱫᱟ, ᱱᱚᱣᱟ ᱦᱚᱸᱜᱼᱚᱭ ᱡᱮ ᱱᱚᱣᱟ ᱮᱞᱤᱢᱮᱱᱴ ᱤᱧ ᱤᱭᱩᱡᱽ ᱠᱮᱫᱟ, ᱱᱚᱣᱟ ᱫᱚ ᱥᱩᱫᱷᱩ ᱱᱚᱣᱟ ᱱᱚᱰᱮ ᱜᱮ ᱱᱚᱰᱮ ᱫᱚ ᱮᱰ ᱟᱠᱟᱱᱟ, ᱱᱚᱣᱟ ᱫᱚ ᱮᱴᱟᱜ ᱯᱳᱨᱥᱚᱱ ᱨᱮᱫᱚ ᱵᱟᱝ ᱪᱟᱞᱟᱣ ᱠᱟᱱᱟ, ᱚᱱᱟ ᱠᱷᱟᱹᱛᱤᱨ ᱠᱟᱴ ᱤᱧ ᱢᱮᱱ ᱠᱟᱜ ᱯᱮᱭᱟ᱾ ᱟᱫᱚ ᱦᱚᱸᱜᱼᱚᱭ ᱧᱮᱞ ᱯᱮ, ᱟᱫᱚ ᱦᱚᱸᱜᱼᱚᱭ ᱡᱮ ᱤᱧᱤᱧ ᱦᱮᱞᱯ ᱢᱮᱭᱟ, ᱚᱱᱟ ᱠᱟᱛᱷᱟ ᱤᱧ ᱡᱩᱫᱤ ᱱᱚᱝᱠᱟ ᱪᱮᱫ ᱦᱚᱸ ᱵᱟᱹᱧ ᱪᱤᱠᱟᱹᱭᱟ, ᱧᱮᱞ ᱯᱮ᱾ ᱤᱧᱤᱧ ᱦᱮᱞᱯ ᱢᱮᱭᱟ ᱥᱟᱱᱟᱢᱟᱜ ᱜᱮ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱨᱮ ᱞᱟᱭᱤᱵᱷ ᱠᱞᱟᱥ᱾ ᱟᱫᱚ ᱚᱱᱟ ᱫᱚ ᱟᱹᱲᱤᱥ ᱜᱮ ᱧᱮᱞᱚᱜ ᱠᱟᱱᱟ ᱥᱮ, ᱯᱩᱨᱟᱹᱴᱟ ᱵᱷᱤᱰᱤᱭᱳ ᱡᱩᱫᱤ, ᱟᱫᱚ ᱤᱧᱤᱧ ᱦᱮᱞᱯ ᱢᱮᱭᱟ ᱚᱠᱟ ᱴᱷᱮᱱ ᱢᱮᱱᱟᱜᱼᱟ, ᱟᱫᱚ ᱦᱚᱸᱜᱼᱚᱭ ᱛᱷᱚᱲᱟ ᱜᱚᱦᱚᱲ ᱠᱟᱛᱮ ᱦᱩᱰᱤᱧ ᱠᱤᱫᱟᱹᱧ᱾ ᱟᱨ ᱠᱟᱹᱴᱤᱡ ᱧᱚᱜ ᱱᱚᱱᱛᱮ ᱞᱟᱦᱟ ᱥᱮᱫ ᱠᱷᱚᱱᱟᱜ ᱠᱟᱹᱴᱤᱡ ᱦᱩᱰᱤᱧ ᱢᱮ ᱟᱨ ᱱᱚᱱᱛᱮ ᱠᱷᱚᱱᱟᱜ ᱦᱩᱰᱤᱧ᱾ ᱟᱫᱚ ᱧᱮᱞ ᱯᱮ ᱱᱤᱛᱚᱜ, ᱦᱮᱸ, ᱱᱤᱛᱚᱜ ᱧᱮᱞ ᱯᱮ᱾ ᱤᱧᱤᱧ ᱦᱮᱞᱯ ᱢᱮᱭᱟ ᱥᱟᱱᱟᱢᱟᱜ ᱜᱮ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱨᱮ ᱞᱟᱭᱤᱵᱷ ᱠᱞᱟᱥ ᱛᱟᱞᱟᱛᱮ ᱡᱷᱚᱛᱚ᱾ ᱧᱮᱞ ᱠᱮᱫᱟ ᱯᱮ? ᱟᱫᱚ ᱱᱚᱣᱟ ᱠᱟᱹᱴᱤᱡ ᱥᱢᱩᱛᱷ ᱞᱟᱹᱜᱤᱫ ᱱᱚᱰᱮ ᱫᱚ ᱟᱫᱚ ᱮᱱᱤᱢᱮᱴ ᱡᱟᱦᱟᱸᱧ ᱢᱮᱱ ᱠᱟᱜ ᱯᱮᱭᱟ, ᱮᱱᱤᱢᱮᱴ ᱛᱟᱵᱚᱱ ᱯᱮ ᱱᱚᱣᱟ ᱫᱚ᱾ ᱦᱳᱭ᱾ ᱦᱮᱞᱯ ᱢᱮᱭᱟ ᱥᱟᱱᱟᱢᱟᱜ ᱜᱮ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱨᱮ ᱞᱟᱭᱤᱵᱷ ᱠᱞᱟᱥ ᱛᱟᱞᱟᱛᱮ᱾ ᱛᱟᱨᱯᱚᱨᱮ ᱱᱟᱜ ᱟᱫᱚ ᱪᱮᱫ ᱤᱧ ᱞᱟᱹᱭ ᱠᱮᱫᱟ, ᱚᱞ ᱤᱛᱩᱱ ᱥᱳᱥᱟᱞ ᱢᱤᱰᱤᱭᱟ ᱯᱨᱚᱡᱮᱠᱴ᱾ ᱟᱫᱚ ᱚᱱᱟ ᱠᱟᱛᱷᱟ, ᱟᱫᱚ ᱤᱧ ᱫᱚ ᱱᱚᱜᱼᱚᱭ ᱮᱰᱤᱴ ᱮᱰᱤᱴ ᱛᱤᱧ ᱯᱟᱹᱨᱠᱟᱹᱣ ᱠᱟᱱᱟ ᱥᱮ, ᱤᱧ ᱫᱩᱧ ᱵᱩᱡᱽ ᱫᱟᱲᱮᱭᱟᱜ ᱠᱟᱱᱟ ᱱᱚᱣᱟ ᱠᱟᱛᱷᱟ ᱫᱚ ᱚᱠᱟ ᱴᱷᱮᱱᱤᱧ ᱞᱟᱹᱭ ᱠᱟᱫᱟ᱾ ᱟᱫᱚ ᱤᱧ ᱫᱚ ᱢᱤᱫ ᱜᱷᱟᱹᱲᱤᱡ ᱛᱤᱧ ᱱᱚᱣᱟ ᱫᱚᱧ ᱥᱟᱵ ᱫᱟᱲᱮᱭᱟᱜ ᱠᱟᱱᱟ, ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱛᱟᱞᱟᱛᱮ, ᱥᱳᱥᱟᱞ ᱢᱤᱰᱤᱭᱟ ᱯᱨᱚᱡᱮᱠᱴ, ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱛᱟᱞᱟᱛᱮ ᱤᱧ ᱱᱚᱣᱟ ᱠᱚ ᱡᱚᱛᱚᱧ ᱦᱮᱞᱯ ᱢᱮᱭᱟ᱾ ᱪᱤᱠᱟᱹ ᱠᱟᱛᱮ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱚᱱᱟ ᱡᱚᱛᱚᱧ ᱦᱮᱞᱯ ᱢᱮᱭᱟ᱾ ᱟᱫᱚ ᱚᱱᱟᱧ ᱦᱩᱰᱤᱧ ᱠᱮᱫ ᱛᱮ ᱱᱚᱣᱟ ᱡᱟᱦᱟᱸ ᱠᱟᱱᱟ ᱚᱸᱰᱮᱧ ᱤᱫᱤ ᱠᱮᱫᱟ, ᱚᱱᱛᱮ ᱱᱚᱣᱟᱧ ᱱᱚᱝᱠᱟ ᱠᱮᱫᱟ᱾ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱛᱟᱞᱟᱛᱮ᱾ ᱟᱨ ᱱᱚᱣᱟ ᱦᱚᱸ ᱡᱩᱫᱤ ᱵᱟᱹᱧ ᱱᱚᱝᱠᱟᱭᱟ, ᱚᱱᱟ ᱧᱮᱞ ᱯᱮ, ᱤᱧ ᱫᱚ ᱪᱮᱫ ᱦᱚᱸ ᱵᱟᱹᱧ ᱜᱚᱦᱚᱲ, ᱵᱟᱹᱧ ᱦᱟᱱᱛᱮ ᱱᱟᱛᱮᱭᱟ, ᱧᱮᱞ ᱯᱮ, ᱦᱮᱸ᱾ ᱦᱮᱞᱯ ᱢᱮᱭᱟ ᱥᱟᱱᱟᱢᱟᱜ ᱜᱮ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱨᱮ ᱞᱟᱭᱤᱵᱷ ᱠᱞᱟᱥ ᱛᱟᱞᱟ᱾ ᱟᱫᱚ ᱦᱚᱸᱜᱼᱚᱭ ᱡᱮ ᱯᱩᱨᱟᱹ ᱚᱞ ᱧᱮᱧᱟᱢᱚᱜ ᱠᱟᱱᱟ, ᱚᱱᱟ ᱵᱟᱝ ᱠᱟᱱᱟ ᱥᱮ, ᱚᱱᱟ ᱫᱚ ᱟᱹᱲᱤᱥ ᱜᱮ᱾ ᱟᱫᱚ ᱱᱚᱰᱮ ᱡᱟᱦᱟᱸ ᱴᱷᱮᱱ ᱤᱧ ᱞᱟᱹᱭ ᱠᱟᱫᱟ, ᱚᱸᱰᱮ ᱜᱤᱧ ᱜᱚᱦᱚᱲ ᱤᱫᱤ ᱠᱮᱫᱟ, ᱤᱧᱤᱧ ᱦᱮᱞᱯ ᱢᱮᱭᱟ᱾ ᱚᱞ ᱤᱛᱩᱱ ᱧᱮᱞ ᱯᱮ, ᱱᱚᱰᱮ ᱜᱤᱧ ᱞᱟᱹᱭ ᱠᱟᱫᱟ ᱱᱚᱣᱟ ᱠᱟᱛᱷᱟᱴᱟᱜ, ᱱᱚᱣᱟ ᱯᱳᱨᱥᱚᱱ ᱨᱮᱜᱮ᱾ ᱥᱳᱥᱟᱞ ᱢᱤᱰᱤᱭᱟ ᱯᱨᱚᱡᱮᱠᱴ ᱨᱮ᱾ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱨᱮᱱᱟᱜ ᱤᱭᱟᱹ ᱛᱟᱞᱟᱛᱮ᱾ ᱟᱨ ᱱᱚᱛᱮ ᱦᱚᱸ ᱯᱩᱨᱟᱹ ᱱᱩᱱᱟᱹᱜ ᱫᱷᱟᱹᱵᱤᱡ, ᱦᱮᱸ ᱥᱮ, ᱱᱩᱱᱟᱹᱜ ᱫᱷᱟᱹᱵᱤᱡ ᱱᱚᱣᱟ ᱠᱟᱛᱷᱟᱧ ᱞᱟᱹᱭ ᱠᱟᱫᱟ᱾ ᱟᱫᱚ ᱱᱚᱣᱟ ᱫᱚ ᱟᱫᱚ ᱦᱟᱱᱮ ᱡᱟᱦᱟᱸᱧ ᱮᱱᱤᱢᱮᱴ ᱤᱧ ᱞᱟᱹᱭ ᱠᱮᱫᱟ, ᱴᱟᱭᱤᱯ ᱨᱟᱭᱴᱟᱨ᱾ ᱟᱫᱚ ᱱᱤᱛᱚᱜ ᱧᱮᱞ ᱯᱮ, ᱱᱚᱣᱟᱴᱟᱜ ᱯᱳᱨᱥᱚᱱ ᱯᱩᱨᱟᱹ ᱜᱮ ᱧᱮᱞ ᱯᱮ, ᱟᱸᱡᱚᱢ ᱯᱮ᱾ ᱤᱧ ᱦᱮᱞᱯ ᱢᱮᱭᱟ ᱥᱟᱱᱟᱢᱟᱜ ᱜᱮ᱾ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱨᱮ ᱞᱟᱭᱤᱵᱷ ᱠᱞᱟᱥ ᱛᱟᱞᱟᱛᱮ ᱡᱷᱚᱛᱚᱣᱟᱜ ᱤᱧ ᱥᱮᱬᱟ ᱟᱢᱟ᱾ ᱧᱮᱞ ᱠᱮᱫᱟ ᱯᱮ? ᱢᱟᱱᱮ ᱱᱩᱱᱟᱹᱜ ᱴᱩᱠᱩ ᱜᱮ ᱥᱟᱰᱮ ᱠᱟᱱᱟ, ᱢᱟᱱᱮ ᱥᱚᱨᱤ, ᱱᱩᱱᱟᱹᱜ ᱴᱩᱠᱩ ᱜᱮ ᱩᱰᱩᱠᱚᱜ ᱠᱟᱱᱟ᱾ ᱟᱫᱚ ᱤᱱᱟᱹ ᱛᱟᱭᱚᱢ ᱫᱚ ᱡᱟᱦᱟᱸᱧ ᱞᱟᱹᱭ ᱠᱟᱫᱟ, ᱟᱫᱚ SFX music ᱡᱟᱦᱟᱸ ᱠᱟᱱ ᱛᱟᱵᱚᱱᱟ, SFX music ᱤᱧ ᱫᱚ ᱱᱚᱰᱮ ᱠᱷᱚᱱᱟᱜ ᱤᱧ ᱠᱚᱯᱤ ᱠᱟᱛᱮ ᱱᱚᱰᱮ ᱜᱤᱧ ᱮᱢᱟᱫᱟ, ᱱᱚᱰᱮᱧ ᱯᱮᱥᱴ ᱠᱮᱫᱟ᱾ ᱟᱨ ᱤᱧᱤᱧ ᱦᱮᱞᱯ ᱢᱮᱭᱟ, ᱦᱮᱞᱯ ᱠᱟᱛᱷᱟ ᱫᱚ ᱦᱩᱭᱩᱜ ᱠᱟᱱᱟ, ᱤᱧ ᱫᱚ ᱚᱞᱨᱮᱰᱤ ᱤᱧᱟᱹᱜ ᱫᱚ ᱢᱮᱱᱟᱜ ᱛᱤᱧᱟᱹ ᱠᱤᱪᱷᱩ, ᱱᱚᱰᱮ ᱰᱟᱣᱩᱱᱞᱳᱰ ᱠᱟᱛᱮᱧ ᱫᱚᱦᱚ ᱟᱠᱟᱫᱟ, ᱤᱧ ᱚᱱᱟ ᱠᱚᱨᱮᱱᱟᱜ ᱞᱤᱥᱴ ᱤᱧ ᱠᱳᱞ ᱟᱯᱮᱭᱟ ᱟᱞᱟᱫᱟ ᱛᱮ᱾ ᱦᱚᱸ, ᱱᱚᱣᱟᱴᱟᱜ ᱧᱮᱞ ᱯᱮ, ᱱᱤᱛᱚᱜ ᱧᱮᱞ ᱯᱮ, ᱦᱮᱸ᱾ ᱵᱩᱡᱷᱟᱹᱣ ᱫᱟᱲᱮᱭᱟᱜ ᱠᱟᱱᱟ᱾ ᱤᱧᱤᱧ ᱦᱮᱞᱯ ᱢᱮᱭᱟ ᱥᱟᱱᱟᱢᱟᱜ ᱜᱮ᱾ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱨᱮ ᱞᱟᱭᱤᱵᱷ ᱠᱞᱟᱥ ᱛᱟᱞᱟᱛᱮ ᱡᱷᱚᱛᱚᱣᱟᱜ ᱤᱧ ᱥᱮᱬᱟ ᱟᱢᱟ᱾ ᱚᱱᱞᱤ 2 ᱢᱟᱱᱛᱷᱥ ᱨᱮᱱᱟᱜ ᱠᱞᱟᱥ ᱠᱟᱱᱟ, ᱢᱮᱱᱠᱷᱟᱱ ᱞᱟᱭᱤᱯᱷ ᱴᱟᱭᱤᱢ ᱠᱞᱟᱥ ᱨᱮᱱᱟᱜ ᱮᱠᱥᱮᱥ ᱫᱚᱢ ᱧᱟᱢᱟ᱾ ᱠᱳᱨᱥ ᱯᱷᱤ ᱫᱚ ᱚᱱᱞᱤ 1500 ᱴᱟᱠᱟ᱾ ᱟᱫᱚ ᱵᱟᱹᱠᱤ ᱫᱚ ᱚᱱᱛᱮ ᱫᱚ ᱟᱫᱚ ᱵᱟᱹᱧ ᱮᱰᱤᱴ ᱮᱫᱟ, ᱡᱟᱥᱴ ᱱᱩᱱᱟᱹᱜ ᱫᱷᱟᱹᱵᱤᱡ ᱫᱚ ᱵᱩᱡᱽ ᱠᱮᱫᱟ ᱛᱚ ᱪᱮᱫ ᱤᱧ ᱪᱤᱠᱟᱹ ᱠᱮᱫᱟ ᱵᱟᱹᱧ ᱪᱤᱠᱟᱹ ᱠᱮᱫᱟ᱾